ᱡᱚᱦᱟᱨ ᱜᱟᱛᱮ ᱠᱚ, ᱟᱨᱦᱚᱸ ᱢᱤᱫ ᱫᱷᱟᱣ ᱮᱞᱮᱢ ᱚᱯᱷᱤᱥᱤᱭᱟᱞ ᱨᱮ ᱟᱨ ᱢᱤᱫᱴᱟᱝ ᱵᱷᱤᱰᱤᱭᱳ ᱟᱛᱮ᱾ ᱢᱮᱱᱫᱚ ᱟᱵᱚ ᱵᱚᱱ ᱵᱟᱲᱟᱭ ᱜᱮᱭᱟ ᱡᱟᱦᱟᱸ ᱩᱛᱛᱚᱨ ᱫᱤᱱᱟᱡᱽᱯᱩᱨ ᱟᱢᱵᱟᱲᱤ ᱨᱮᱱᱟᱜ ᱜᱷᱚᱴᱚᱱ, ᱡᱟᱦᱟᱸ ᱪᱟ ᱵᱟᱜᱟᱱ ᱵᱟᱵᱚᱫ ᱛᱮ ᱩᱱᱟᱹᱜ ᱨᱟᱪᱟᱜ ᱨᱟᱯᱟᱪᱟᱜ, ᱱᱚᱣᱟ ᱪᱟ ᱵᱟᱜᱟᱱ ᱨᱮᱱᱟᱜ ᱡᱟᱦᱟᱸ ᱠᱚᱱᱴᱨᱳᱵᱷᱟᱨᱥᱤ, ᱚᱱᱟ ᱵᱟᱝ ᱢᱩᱪᱟᱹᱫᱚᱜ ᱠᱟᱱᱟ᱾ ᱢᱮᱱᱠᱷᱟᱱ ᱮᱱ ᱨᱮᱦᱚᱸ ᱚᱠᱟ ᱴᱷᱮᱱ ᱪᱚᱝ ᱢᱚᱱᱮ ᱦᱩᱭᱩᱜᱚᱜ ᱠᱟᱱ ᱜᱮᱭᱟ ᱡᱮ ᱚᱱᱟ ᱪᱟ ᱵᱟᱜᱟᱱ ᱵᱟᱵᱚᱫ ᱛᱮ ᱡᱟᱦᱟᱸ ᱨᱟᱭᱜᱚᱸᱡᱽ ᱨᱮᱱᱟᱜ ᱞᱚᱡᱽ ᱨᱮ ᱜᱟᱞᱢᱟᱨᱟᱣ ᱠᱚ ᱫᱩᱲᱩᱵ ᱞᱮᱱ, ᱱᱚᱣᱟ ᱠᱟᱛᱷᱟ ᱡᱟᱦᱟᱸ ᱟᱸᱡᱚᱢᱚᱜ ᱠᱟᱱ ᱛᱟᱦᱮᱸᱫ, ᱚᱸᱰᱮ ᱪᱮᱫ ᱜᱟᱞᱢᱟᱨᱟᱣ ᱦᱩᱭ ᱞᱮᱱᱟ, ᱱᱚᱣᱟ ᱵᱟᱵᱚᱫ ᱛᱮ ᱯᱟᱞᱮᱱ ᱵᱟᱲᱟᱭ ᱞᱮᱠᱷᱟᱱ ᱯᱩᱨᱟᱹᱯᱩᱨᱤ ᱯᱩᱥᱴᱟᱹᱣ ᱠᱚᱜᱼᱟ ᱡᱮ ᱜᱷᱚᱴᱚᱱ ᱪᱮᱫ ᱠᱟᱱᱟ᱾ ᱚᱸᱰᱮ ᱥᱟᱹᱨᱤᱜᱮ ᱫᱚᱨᱫᱟᱢ ᱠᱚ ᱦᱩᱭ ᱞᱮᱱᱟ, ᱚᱸᱰᱮ ᱥᱟᱹᱨᱤᱜᱮ ᱱᱚᱣᱟ ᱵᱟᱵᱚᱫ ᱛᱮ ᱡᱟᱦᱟᱱᱟᱜ ᱪᱟᱨᱪᱟ ᱦᱩᱭ ᱞᱮᱱ ᱛᱟᱠᱚᱣᱟ, ᱪᱮᱫ ᱨᱚᱯᱚᱲ ᱦᱩᱭ ᱞᱮᱱᱟ, ᱱᱚᱣᱟ ᱵᱟᱵᱚᱫ ᱛᱮ ᱟᱹᱰᱤ ᱢᱟᱨᱟᱝ ᱢᱤᱫᱴᱟᱝ ᱠᱩᱠᱞᱤ ᱟᱹᱰᱤ ᱫᱤᱱ ᱠᱷᱚᱱᱟᱜ ᱢᱚᱱᱮ ᱵᱷᱤᱛᱤᱨ ᱨᱮ ᱦᱤᱡᱩᱜ ᱠᱟᱱ ᱛᱟᱦᱮᱸᱫ, ᱯᱟᱞᱮᱱ ᱟᱯᱮᱭᱟᱜ ᱦᱚᱸ ᱦᱤᱡᱩᱜᱚᱜ ᱠᱟᱱ ᱛᱟᱦᱮᱸᱫ᱾ ᱟᱨ ᱚᱱᱟ ᱵᱟᱵᱚᱫ ᱛᱮᱜᱮ ᱚᱱᱟ ᱠᱷᱚᱡᱽ ᱛᱚᱞᱟᱥ ᱠᱟᱛᱮᱫ ᱜᱮ ᱟᱯᱮ ᱠᱚ ᱥᱟᱢᱟᱝ ᱨᱮ ᱤᱱᱟᱹ ᱦᱤᱞᱳᱜᱟᱜ ᱡᱟᱦᱟᱸ ᱨᱚᱯᱚᱲ ᱦᱩᱭ ᱟᱠᱟᱱᱟ ᱟᱠᱚ ᱠᱚ ᱛᱟᱞᱟᱨᱮ, ᱢᱮᱱᱫᱚ ᱢᱟᱹᱞᱤᱠ ᱯᱚᱠᱠᱷᱚ ᱥᱟᱞᱟᱜ ᱡᱚᱠᱷᱚᱱ ᱠᱚ ᱫᱩᱲᱩᱵᱼᱟ, ᱚᱱᱟ ᱢᱟᱲᱟᱝ ᱟᱠᱚ ᱛᱟᱞᱟᱨᱮ ᱢᱤᱫᱴᱟᱝ ᱢᱤᱴᱤᱝ ᱦᱩᱭ ᱞᱮᱱ ᱛᱟᱠᱚᱣᱟ, ᱟᱹᱫᱤᱵᱟᱹᱥᱤ ᱥᱮᱸᱜᱮᱞ ᱚᱵᱷᱤᱡᱟᱱᱟᱜ ᱢᱤᱫᱴᱟᱝ ᱢᱤᱴᱤᱝ ᱦᱩᱭ ᱞᱮᱱ ᱛᱟᱠᱚᱣᱟ᱾ ᱟᱨ ᱚᱱᱮ ᱚᱱᱟ ᱢᱤᱴᱤᱝ ᱨᱮ ᱪᱮᱫ ᱨᱚᱯᱚᱲ ᱠᱚ ᱦᱩᱭ ᱟᱠᱟᱱᱟ, ᱚᱱᱟ ᱠᱚ ᱵᱟᱵᱚᱫ ᱛᱮ ᱢᱤᱫᱴᱟᱝ ᱨᱮᱠᱚᱨᱰᱤᱝ ᱡᱟᱦᱟᱸ ᱧᱟᱢ ᱟᱠᱟᱱᱟ, ᱚᱱᱮ ᱚᱱᱟ ᱨᱮᱠᱚᱨᱰᱤᱝ ᱟᱯᱮ ᱠᱚ ᱥᱟᱢᱟᱝ ᱨᱤᱧ ᱟᱹᱜᱩᱭᱮᱫᱟ᱾ ᱟᱨ ᱱᱚᱣᱟ ᱟᱸᱡᱚᱢ ᱞᱮᱠᱷᱟᱱ ᱜᱮ ᱯᱩᱥᱴᱟᱹ ᱯᱩᱥᱴᱤ ᱩᱛᱟᱹᱨᱚᱜᱼᱟ ᱡᱮ ᱚᱸᱰᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱪᱮᱫ ᱵᱷᱩᱢᱤᱠᱟ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱪᱮᱫ ᱥᱟᱹᱨᱤ ᱠᱟᱱᱟ ᱥᱮ ᱪᱮᱫ ᱮᱲᱮ ᱠᱟᱱᱟ, ᱯᱩᱨᱟᱹᱴᱟ ᱜᱮ ᱞᱟᱹᱭ ᱜᱟᱱᱚᱜᱚᱜᱼᱟ ᱱᱚᱰᱮ ᱥᱟᱯᱷᱟ ᱥᱟᱹᱯᱷᱤ ᱮᱠᱫᱚᱢ ᱯᱷᱟᱨᱪᱟ ᱯᱷᱟᱹᱨᱪᱤ ᱵᱟᱲᱟᱭ ᱩᱛᱟᱹᱨᱚᱜᱼᱟ, ᱯᱩᱥᱴᱟᱹ ᱯᱩᱥᱴᱤ ᱵᱟᱲᱟᱭ ᱩᱛᱟᱹᱨᱚᱜᱼᱟ᱾ ᱮᱱᱛᱮ ᱠᱷᱟᱱ ᱚᱱᱟ ᱨᱮᱠᱚᱨᱰᱤᱝ ᱟᱯᱮ ᱠᱚ ᱥᱟᱢᱟᱝ ᱨᱤᱧ ᱟᱹᱜᱩᱭᱮᱫᱟ᱾ ᱟᱨ ᱢᱤᱫᱴᱟᱝ ᱠᱟᱛᱷᱟ ᱢᱮᱱ ᱨᱮᱱᱟᱜ, ᱚᱱᱟ ᱨᱮᱠᱚᱨᱰᱤᱝ ᱡᱟᱦᱟᱸ ᱧᱟᱢ ᱟᱠᱟᱱᱟ, ᱱᱚᱣᱟ ᱨᱮᱱᱟᱜ ᱥᱟᱹᱨᱤ ᱱᱟᱥᱮ ᱮᱞᱮᱢ ᱚᱯᱷᱤᱥᱤᱭᱟᱞ ᱵᱟᱭ ᱛᱩᱞᱟᱹ ᱡᱚᱠᱷᱟ ᱟᱠᱟᱫᱟ, ᱢᱮᱱᱠᱷᱟᱱ ᱟᱯᱮ ᱥᱟᱢᱟᱝ ᱨᱤᱧ ᱟᱹᱜᱩᱭᱮᱫᱟ᱾ ᱟᱨ ᱚᱱᱟ ᱟᱸᱡᱚᱢ ᱠᱟᱛᱮ ᱵᱟᱹᱠᱤ ᱵᱤᱪᱟᱹᱨ ᱨᱮᱱᱟᱜ ᱫᱟᱭᱵᱷᱟᱨ ᱫᱚ ᱟᱯᱮᱭᱟᱜ ᱠᱟᱱᱟ᱾ ᱵᱟᱝ ᱠᱟᱱᱟ ᱩᱛᱛᱚᱨ ᱫᱤᱱᱟᱡᱽᱯᱩᱨ ᱨᱮᱱ᱾ ᱦᱮᱸ᱾ ᱟᱢ ᱡᱩᱫᱤ ᱱᱚᱰᱮ ᱚᱱᱠᱟ ᱨᱮ ᱵᱮᱥ ᱜᱮᱭᱟ, ᱵᱟᱪᱷᱟᱣ, ᱵᱟᱪᱷᱟᱣ, ᱵᱟᱪᱷᱟᱣ ᱢᱮᱱᱟᱜᱼᱟ᱾ ᱥᱮᱸᱜᱮᱞ ᱨᱮᱱ ᱠᱟᱱᱟ᱾ ᱚᱸᱰᱮᱱᱟᱜ ᱢᱮᱱᱟᱜᱼᱟ, ᱪᱮᱫ ᱵᱟᱭ ᱵᱟᱲᱟᱭᱟ? ᱚᱸᱰᱮᱱᱟᱜ ᱪᱮᱫ ᱵᱟᱲᱟᱭᱟ? ᱟᱵᱮᱱ ᱡᱟ ᱠᱚ ᱞᱟᱹᱭ ᱵᱮᱱ, ᱚᱱᱟ ᱵᱮᱱ ᱵᱟᱲᱟᱭᱟ? ᱟᱵᱮᱱ ᱚᱸᱰᱮ ᱵᱚᱱ ᱛᱚ ᱵᱟᱵᱮᱱ ᱵᱟᱲᱟᱭᱟ? ᱩᱱᱤ ᱦᱚᱲ ᱜᱮᱛᱚ ᱟᱯᱮ ᱥᱚᱸᱜᱮ 2 ᱫᱤᱱ ᱞᱟᱦᱟ ᱨᱮ ᱛᱟᱦᱮᱸ ᱞᱮᱱᱟ ᱯᱩᱨᱟᱹ᱾ 2 ᱫᱤᱱᱮ ᱛᱟᱦᱮᱸ ᱠᱟᱱᱟ ᱛᱚ ᱡᱚᱛᱚ ᱵᱟᱲᱟᱭ ᱠᱮᱫᱟ? ᱟᱯᱮ ᱥᱚᱸᱜᱮ ᱛᱟᱦᱮᱸ ᱞᱮᱱᱟ? ᱦᱮᱸ, ᱛᱚ 2 ᱫᱤᱱᱮ ᱛᱟᱦᱮᱸ ᱛᱮ ᱡᱚᱛᱚ ᱵᱟᱲᱟᱭ ᱠᱮᱫᱟ, ᱪᱮᱫ ᱠᱮᱫᱟᱭ? ᱟᱨᱮ, ᱟᱯᱮ ᱴᱷᱮᱱ ᱫᱚᱱᱫᱚ ᱢᱮᱱᱟᱜ ᱵᱟᱝ, ᱵᱟᱝ᱾ ᱟᱞᱮ ᱴᱷᱮᱱ ᱠᱳᱱᱳ ᱫᱚᱱᱫᱚ ᱵᱟᱹᱱᱩᱜᱼᱟ᱾ ᱟᱯᱮ ᱴᱷᱮᱱ ᱫᱚᱱᱫᱚ ᱢᱮᱱᱟᱜ ᱵᱚᱱᱟ, ᱟᱯᱮᱭᱟᱜ ᱠᱟᱛᱷᱟ ᱞᱤᱠᱩᱜ ᱠᱟᱱᱟ᱾ ᱟᱯᱮ ᱚᱱᱟ ᱞᱤᱠ ᱪᱤᱠᱟᱹᱛᱮ? ᱟᱨᱮ, ᱟᱵᱚ ᱡᱟᱦᱟᱸᱭ ᱠᱚ ᱞᱤᱠ ᱠᱟᱫᱮᱭᱟ ᱩᱱᱤ, ᱟᱸᱡᱚᱢ ᱵᱮᱱ, ᱱᱤᱛᱚᱜ ᱱᱚᱰᱮ ᱫᱚ ᱢᱩᱥᱞᱟᱹ ᱫᱚ ᱯᱨᱚᱛᱮᱠ, ᱦᱟᱯᱳᱭ, ᱢᱩᱥᱞᱟᱹ ᱫᱚ ᱯᱨᱚᱛᱮᱠᱴᱤ ᱦᱚᱲ ᱞᱤᱠ ᱠᱚ ᱞᱟᱹᱜᱤᱫ ᱪᱷᱩᱨᱤ ᱠᱚ ᱟᱥᱮᱱ ᱵᱟᱲᱟᱭ ᱠᱟᱱᱟ ᱥᱮ? ᱡᱷᱚᱞᱟ ᱛᱮ ᱯᱚᱭᱥᱟ ᱠᱚ ᱟᱥᱮᱱ ᱢᱟᱱᱮ ᱫᱚ ᱪᱮᱫ? ᱯᱨᱚᱛᱮᱠᱴᱤ ᱦᱚᱲ ᱡᱷᱚᱞᱟ ᱫᱚ ᱪᱷᱩᱨᱤ ᱠᱟᱱᱟ᱾ ᱚᱱᱟ ᱡᱷᱚᱞᱟ ᱨᱮᱫᱚ ᱴᱟᱠᱟ ᱢᱮᱱᱟᱜᱼᱟ, ᱴᱟᱠᱟ ᱫᱚ ᱟᱹᱞᱤᱧ ᱪᱷᱩᱨᱤ ᱞᱤᱧ ᱢᱮᱛᱟᱜ ᱠᱟᱱᱟ᱾ ᱡᱚᱛᱚ ᱦᱚᱲ ᱴᱷᱮᱱ ᱡᱮᱦᱮᱛᱩ ᱤᱫᱤᱭᱮᱫᱟ, ᱚᱱᱟᱛᱮ ᱦᱚᱲ ᱠᱚ ᱞᱤᱠ ᱫᱟᱲᱮ ᱜᱮᱭᱟ᱾ ᱟᱨ ᱚᱱᱟ ᱞᱟᱹᱜᱤᱫ ᱛᱮ ᱡᱮ ᱟᱵᱮᱱ ᱵᱮᱱ ᱵᱮᱥᱛᱚᱜᱼᱟ, ᱚᱱᱟ ᱥᱟᱹᱨᱤ ᱠᱟᱱᱟ ᱥᱮ ᱱᱟᱥᱮ ᱟᱵᱮᱱ ᱡᱟᱪᱟᱭ ᱵᱮᱱ ᱥᱮ᱾ ᱤᱧ ᱨᱮᱱ ᱦᱚᱲ ᱠᱟᱱᱟᱭ᱾ ᱦᱮᱸ᱾ ᱮᱴᱟᱜ ᱫᱚ ᱵᱟᱝ ᱠᱟᱱᱟᱭ᱾ ᱛᱚ ᱩᱱᱤ ᱫᱚ ᱛᱤᱱᱟᱹᱜ ᱞᱟᱠᱷ ᱮ ᱮᱢ ᱠᱟᱣᱫᱮᱭᱟ, ᱚᱱᱟ ᱫᱚ ᱠᱩᱞᱤᱭᱮ ᱵᱮᱱ᱾ ᱥᱚᱝᱜᱚᱴᱷᱚᱱ ᱦᱚᱲ ᱠᱟᱱᱟᱭ ᱢᱟᱱᱮ ᱫᱚ ᱤᱧ ᱨᱮᱱ ᱠᱟᱱᱟᱭ᱾ ᱦᱮᱸ᱾ ᱤᱧ ᱨᱮᱱ ᱦᱚᱲ ᱡᱩᱫᱤ ᱤᱧᱮ ᱨᱤᱯᱳᱨᱴ ᱟᱹᱧᱟᱹ, ᱦᱮᱸ, ᱛᱚ ᱪᱮᱫᱟᱜ ᱤᱧ ᱛᱷᱤᱨᱚᱜᱼᱟ? ᱪᱮᱫ? ᱛᱟᱦᱞᱮ ᱚᱱᱟ ᱦᱟᱯᱳᱭ, ᱟᱵᱮᱱ ᱡᱚᱠᱷᱚᱱ ᱮ ᱨᱤᱯᱳᱨᱴ ᱟᱫ ᱵᱮᱱᱟ, ᱟᱞᱮ ᱱᱤᱭᱮ ᱛᱮ ᱱᱚᱣᱟ ᱪᱮᱫᱟᱜ ᱜᱟᱞᱢᱟᱨᱟᱣ ᱵᱟᱵᱮᱱ ᱫᱩᱲᱩᱵ ᱞᱮᱱᱟ? ᱦᱟᱯᱳᱭ, ᱦᱟᱯᱳᱭ, ᱱᱩᱭ ᱱᱚᱝᱠᱟᱭ ᱨᱤᱯᱳᱨᱴ ᱠᱮᱫᱟ, ᱥᱟᱹᱨᱤ ᱠᱟᱱᱟ ᱥᱮ ᱱᱟᱥᱮ? ᱩᱱᱤᱭᱟᱜ ᱠᱟᱛᱷᱟ ᱫᱚ ᱟᱵᱮᱱ ᱥᱤᱫᱽᱫᱷᱟᱱᱛᱚ ᱠᱮᱫᱟ ᱵᱮᱱ 14 ᱮᱠᱚᱨ ᱨᱮ? ᱩᱱᱤᱭᱟᱜ ᱠᱟᱛᱷᱟ ᱛᱮ? ᱟᱫᱚ ᱵᱟᱝ, ᱩᱱᱤ ᱫᱚ ᱟᱵᱮᱱ ᱨᱮᱱ ᱠᱟᱱᱟ, ᱱᱩᱭ ᱫᱚ ᱛᱟᱦᱞᱮ ᱩᱱᱤ ᱠᱟᱱ ᱜᱮᱭᱟ ᱟᱵᱮᱱ ᱨᱮᱱ ᱱᱮᱛᱟ, ᱟᱞᱮ ᱠᱚᱫᱚ ᱞᱮ ᱵᱟᱝ ᱠᱟᱱᱟ᱾ ᱱᱩᱭ ᱫᱚ ᱚᱠᱚᱭ ᱨᱮᱱ ᱱᱩᱭᱮ ᱞᱟᱹᱭᱟ ᱱᱚᱣᱟ ᱠᱟᱛᱷᱟ ᱫᱚ ᱱᱩᱭ ᱠᱟᱱ ᱜᱮᱭᱟ, ᱱᱩᱭ ᱫᱚ ᱴᱷᱤᱠ ᱜᱮ ᱞᱟᱹᱭ ᱠᱮᱫᱟ᱾ ᱩᱱᱤ ᱦᱚᱸ ᱠᱟᱱᱟᱭ ᱤᱧ ᱨᱮᱱ, ᱱᱩᱭ ᱦᱚᱸ ᱠᱟᱱᱟᱭ ᱤᱧ ᱨᱮᱱ, ᱟᱢ ᱦᱚᱸ ᱠᱟᱱᱟᱢ ᱤᱧ ᱨᱮᱱ᱾ ᱛᱟᱦᱞᱮ ᱟᱹᱞᱤᱧ ᱴᱷᱮᱱ ᱫᱚ ᱵᱟᱵᱮᱱ ᱠᱩᱞᱤ ᱞᱮᱫᱟ ᱛᱚ? ᱡᱟᱦᱟᱸᱭ ᱢᱮᱱᱟᱜ ᱠᱚ, ᱚᱲᱟᱜ ᱠᱟᱱᱟ ᱠᱚ, ᱡᱮᱦᱮᱛᱩ ᱮᱯᱞᱤᱠᱮᱥᱚᱱ ᱠᱚ ᱮᱢ ᱠᱟᱫᱟ, ᱢᱟᱱᱮ ᱩᱱᱠᱩ ᱦᱚᱸ ᱠᱟᱱᱟ ᱠᱚ ᱤᱧ ᱨᱮᱱ᱾ ᱛᱚ ᱤᱧ ᱚᱸᱰᱮ ᱪᱮᱫᱟᱜ ᱵᱷᱟᱭᱞᱮᱱᱥ ᱤᱧ ᱦᱚᱪᱚ? ᱛᱟᱦᱞᱮ ᱟᱹᱞᱤᱧ ᱫᱚ ᱵᱟᱵᱮᱱ ᱠᱩᱞᱤ ᱞᱮᱫ ᱞᱤᱧᱟ ᱪᱤᱠᱟᱹ ᱛᱟᱦᱞᱮ? ᱟᱹᱞᱤᱧ ᱫᱚ ᱪᱮᱫᱟᱜ ᱵᱮᱱ ᱠᱩᱞᱤ ᱞᱮᱫ ᱞᱤᱧᱟ? ᱵᱟᱱᱟ ᱦᱚᱲ ᱪᱮᱫᱟᱜ ᱵᱮᱱ ᱠᱩᱞᱤ ᱞᱮᱫ ᱞᱤᱧᱟ? ᱪᱮᱫᱟᱜ ᱵᱷᱟᱭᱞᱮᱱᱥ ᱤᱧ ᱦᱟᱛᱟᱣᱟ? ᱵᱟᱱᱟ ᱦᱚᱲ ᱴᱷᱮᱱ ᱵᱟᱰᱟᱭ ᱦᱩᱭ ᱠᱚᱜᱼᱟ ᱚᱱᱟ᱾ ᱟᱵᱮᱱ ᱫᱚ ᱩᱱᱤ ᱴᱷᱮᱱ ᱵᱮᱱ ᱟᱸᱡᱚᱢ ᱠᱮᱫᱟ ᱟᱨ ᱵᱮᱱ ᱥᱤᱫᱽᱫᱷᱟᱱᱛᱚ ᱠᱮᱫᱟ᱾ ᱛᱟᱦᱞᱮ ᱟᱹᱞᱤᱧᱟᱜ ᱠᱟᱛᱷᱟ ᱫᱚ ᱩᱱᱤ ᱴᱷᱮᱱ ᱠᱚ ᱜᱟᱞᱢᱟᱨᱟᱜ ᱠᱟᱱᱟ ᱢᱩᱥᱞᱟᱹ᱾ ᱩᱱᱤ ᱛᱤᱱᱟᱹᱜ ᱴᱟᱠᱟ ᱠᱚ ᱮᱢᱟ ᱠᱚ ᱢᱮᱱ ᱠᱟᱣᱫᱮᱭᱟ, ᱚᱱᱟ ᱫᱚ ᱩᱱᱤ ᱵᱟᱲᱟᱭᱟ ᱟᱨ ᱢᱩᱥᱞᱟᱹ ᱠᱚ ᱵᱟᱲᱟᱭᱟ᱾ ᱟᱨ ᱚᱱᱟ ᱠᱟᱨᱚᱱ ᱛᱮ ᱟᱵᱮᱱ ᱴᱷᱮᱱ ᱩᱱᱤ ᱴᱚᱯ ᱟᱯ ᱠᱮᱫᱟ ᱟᱵᱚᱣᱟᱜ ᱫᱚᱞ ᱵᱷᱟᱝᱜᱟᱣ ᱞᱟᱹᱜᱤᱫ᱾ ᱟᱨ ᱚᱱᱟ ᱵᱮᱱ ᱵᱤᱥᱥᱟᱹᱥ ᱮᱱᱟ, ᱢᱤᱫ ᱫᱚᱢ ᱵᱟᱵᱮᱱ ᱠᱩᱞᱤ ᱞᱮᱫᱮᱭᱟ, ᱥᱚᱨᱠᱟᱨ ᱟᱢ ᱢᱟᱢ ᱯᱨᱮᱥᱤᱰᱮᱱᱴ ᱠᱟᱱᱟ ᱚᱸᱰᱮ ᱱᱤᱭᱟ, ᱱᱚᱝᱠᱟᱱᱟᱜ ᱠᱷᱚᱵᱚᱨ ᱦᱮᱡ ᱠᱟᱱᱟ, ᱪᱮᱫ ᱠᱟᱱᱟ ᱥᱟᱹᱨᱤ ᱥᱮ ᱱᱟᱥᱮ? ᱥᱟᱹᱨᱤ ᱠᱟᱱᱟ ᱥᱮ ᱮᱲᱮ ᱠᱟᱱᱟ ᱵᱟᱰᱟᱭ᱾ ᱮᱭ ᱥᱟᱵ ᱰᱤᱵᱷᱤᱥᱚᱱᱟᱞ ᱵᱟᱵᱩᱨᱟᱢ, ᱟᱢᱟᱜ ᱥᱟᱵ ᱰᱤᱵᱷᱤᱥᱚᱱᱟᱞ ᱱᱚᱝᱠᱟᱱ ᱜᱷᱚᱴᱚᱱᱟ᱾ ᱛᱟᱦᱞᱮ ᱮᱴᱟ ᱫᱟᱨᱡᱤᱞᱤᱝ ᱨᱮᱱ ᱦᱚᱲ ᱟᱢᱮ ᱠᱚᱢᱯᱞᱮᱱ ᱟᱫ ᱢᱮᱭᱟ ᱟᱨ ᱟᱢ ᱱᱚᱰᱮᱢ ᱥᱤᱫᱽᱫᱷᱟᱱᱛᱚᱢ ᱦᱟᱛᱟᱣ ᱠᱮᱫᱟ? ᱜᱚᱝᱠᱮ, ᱥᱚᱸᱜᱮ ᱨᱚᱴᱮ ᱠᱚ ᱵᱟᱹᱨᱩᱰᱟᱝᱚᱜ ᱜᱮᱭᱟ᱾ ᱴᱷᱤᱠ ᱜᱮᱭᱟ, ᱠᱟᱨᱚᱱ ᱱᱚᱣᱟ ᱫᱚᱞᱤᱧ ᱞᱟᱹᱭ ᱮᱫᱟ, ᱱᱚᱣᱟ ᱫᱚ ᱴᱟᱠᱟ ᱠᱟᱱᱟ, ᱪᱮᱫ ᱦᱚᱸ ᱵᱟᱝ ᱠᱟᱱᱟ᱾ ᱢᱩᱥᱞᱟᱹ ᱴᱟᱠᱟ ᱠᱚ ᱮᱢᱚᱜ ᱠᱟᱱᱟ᱾ ᱦᱳᱭ᱾ ᱯᱚᱭᱥᱟ ᱠᱚ ᱮᱢᱚᱜ ᱠᱟᱱ ᱜᱚᱝᱠᱮ᱾ ᱜᱚᱝᱠᱮ, ᱜᱟᱯᱟ ᱡᱟ ᱵᱮᱱ ᱠᱚ ᱮᱢᱟᱢ ᱠᱟᱱ 20 ᱞᱟᱠᱷ ᱤᱧ ᱮᱢᱟᱢᱟ, ᱟᱞᱚᱢ ᱫᱟᱬᱟᱱᱟ ᱩᱱᱠᱩ ᱥᱚᱸᱜᱮ᱾ ᱟᱢ ᱦᱚᱸᱢ ᱜᱩᱱᱟᱹᱱᱚᱜᱼᱟ, ᱴᱷᱤᱠ ᱜᱮᱭᱟ᱾ ᱟᱢ ᱛᱮᱜᱮᱢ ᱢᱮᱱᱟ, ᱫᱷᱟᱹᱨᱤ ᱟᱞᱚᱢ ᱛᱟᱹᱧ ᱧᱟᱢᱟ, ᱦᱟᱱᱛᱮ ᱠᱷᱚᱱ᱾ ᱦᱮᱸ ᱛᱚ, ᱟᱫᱚ ᱚᱱᱠᱟ ᱠᱟᱛᱮ ᱜᱮ ᱥᱟᱭᱤᱰ ᱛᱮ ᱵᱟᱯᱮ ᱞᱚᱯᱥᱟ ᱚᱱᱠᱟ ᱞᱟᱹᱲᱦᱟᱹᱭᱟ᱾ ᱦᱮᱸ᱾ ᱛᱟᱦᱞᱮ ᱱᱚᱝᱠᱟ ᱛᱮ 20 ᱞᱟᱠᱷ ᱛᱤᱱᱟᱹᱜ ᱦᱚᱲ ᱯᱮ ᱧᱟᱢ ᱠᱮᱫᱟ? ᱛᱤᱱᱟᱹᱜ ᱦᱚᱲ ᱯᱮ ᱚᱪᱚᱜᱚᱜ ᱠᱟᱱᱟ? ᱵᱟᱫ ᱵᱟᱹᱠᱤ ᱞᱮ ᱞᱮᱠᱷᱟᱜᱼᱟ, ᱟᱞᱮ ᱦᱚᱸ 20 ᱞᱟᱠᱷ ᱠᱟᱛᱮ ᱞᱮ ᱦᱟᱛᱟᱣᱟ᱾ ᱛᱤᱦᱤᱧ ᱟᱞᱮ ᱴᱷᱮᱡ ᱦᱚᱸ ᱨᱤᱯᱳᱨᱴ ᱪᱟᱞᱟᱣ ᱠᱟᱱᱟ, ᱱᱩᱭ ᱢᱚᱛᱚᱡ ᱠᱚ ᱮᱢᱟᱭᱟ, 40 ᱞᱟᱠᱷ ᱠᱚ ᱮᱢᱟᱭᱟ᱾ ᱦᱮᱸ᱾ ᱱᱚᱝᱠᱟᱱᱟᱜ ᱠᱷᱚᱵᱚᱨ ᱪᱟᱞᱟᱣ ᱠᱟᱱᱟ᱾ ᱱᱩᱭ ᱟᱵᱮᱱ ᱴᱷᱮᱱ ᱱᱚᱝᱠᱟᱱᱟᱜ ᱪᱟᱞᱟᱣ ᱠᱟᱱᱟ᱾ ᱩᱱᱠᱩ ᱢᱤᱫ ᱫᱷᱟᱣ ᱜᱮ ᱦᱟᱸᱰᱮ ᱠᱚ ᱟᱵᱮᱱ ᱴᱷᱮᱱ 30 ᱛᱟᱹᱨᱤᱠᱷ ᱞᱟᱦᱟ ᱠᱚ ᱪᱟᱞᱟᱣᱟ ᱩᱱᱠᱩ᱾ ᱟᱞᱮ ᱴᱷᱮᱱ ᱥᱮᱛᱟᱜ ᱨᱮ ᱞᱟᱦᱟ ᱦᱤᱞᱳᱜ ᱠᱚ ᱪᱟᱞᱟᱣᱟ᱾ ᱠᱟᱞᱠᱮ ᱥᱚᱠᱟᱞᱮ ᱢᱳᱦᱚᱱ ᱫᱟ ᱪᱮᱫ 30 ᱛᱟᱹᱨᱤᱠᱷ ᱯᱨᱳᱜᱨᱟᱢ ᱢᱮᱱᱟᱜᱼᱟ, ᱴᱟᱠᱟ ᱫᱤᱛᱮ ᱦᱚᱵᱮ᱾ 30 তারিখে প্রোগ্রাম। 30 তারিখের জন্য টাকা প্রোগ্রাম দিতে হবে। আমি দিব কিনা, কাজলে ডাকছে। আর তাও বলেছে, কাউকে নিয়ে যাবি না। আচ্ছা। হ্যাঁ? তাহলে মোহন ᱵᱟᱠᱷᱟᱱ ᱱᱚᱝᱠᱟ᱾ ᱟᱨᱮ ᱢᱳᱦᱚᱱ ᱠᱮ ᱫᱤᱵᱤ ᱱᱟ ᱠᱟᱠᱮ ᱫᱤᱵᱤ ᱛᱳᱨ ᱵᱮᱯᱟᱨ᱾ ᱟᱪᱪᱷᱟ, ᱟᱨ ᱢᱤᱫᱴᱮᱡ ᱠᱟᱛᱷᱟ ᱜᱷᱚᱴᱚᱱᱟ ᱟᱵᱚ ᱛᱟᱞᱟ ᱠᱷᱚᱡ ᱜᱮ ᱱᱟᱦᱟᱜ ᱱᱚᱣᱟ ᱟᱪᱪᱷᱟ, ᱟᱞᱮ ᱪᱷᱟᱛᱨᱚ ᱟᱞᱮᱭᱟ᱾ ᱟᱢ ᱚᱪᱚᱜᱚᱜ ᱢᱮ᱾ ᱛᱩᱭ ᱵᱮᱵᱥᱟᱨ ᱥᱚᱝ ᱪᱷᱮᱲᱮ ᱫᱮ, ᱛᱩᱭ ᱪᱚᱞᱮ ᱡᱟ ঝাড়খণ্ড, না হয় দিল্লি। ব্যাস, তুই সরে যা। কত টাকা নিবি? হ্যাঁ। তোকে ছাদ বাড়ি করে দেবো, গ্যারান্টি দিলাম। হ্যাঁ, তারপর আগে বাড়ি করে দে। না, তুই আগে ছেড়ে দে। এই তো। বুঝলি? আগে ছেড়ে দে, আগে বাড়ি করে দে। এই তো। ᱟᱪᱪᱷᱟ, ᱡᱟᱭ ᱦᱳᱠ, ᱟᱵᱚ ᱴᱷᱤᱠ ᱜᱮᱭᱟ, ᱢᱟ, ᱵᱩᱡᱷᱞᱮ? ᱦᱚᱸ, ᱚᱱᱟ ᱠᱟᱱᱟ ᱟᱥᱚᱞ ᱵᱮᱯᱟᱨ᱾ ᱪᱮᱫ ᱦᱚᱸ ᱵᱟᱝ᱾ ᱢᱩᱥᱞᱟᱹ ᱠᱚ ᱞᱟᱹᱲᱦᱟᱹᱭ ᱦᱚᱪᱚ ᱵᱚᱱᱟ, ᱢᱩᱥᱞᱟᱹ ᱠᱚ ᱫᱟᱞ ᱦᱚᱪᱚ ᱵᱚᱱᱟ, ᱱᱚᱣᱟ ᱥᱚᱝᱜᱚᱴᱷᱚᱱ ᱠᱚ ᱪᱟᱵᱟ ᱦᱚᱪᱚᱭ ᱛᱟᱵᱚᱱᱟ᱾ ᱥᱮᱸᱜᱮᱞ ᱚᱵᱷᱤᱡᱟᱱ ᱨᱮ ᱛᱟᱦᱮᱱᱟ, ᱱᱩᱠᱩ ᱫᱟᱞᱟᱞᱤ ᱪᱚᱠᱨᱚ ᱫᱚ ᱵᱟᱝ ᱪᱟᱞᱟᱜ ᱛᱟᱞᱟ ᱠᱷᱚᱡ ᱜᱮ ᱮᱲᱮ ᱨᱚᱲ ᱦᱚᱲ ᱢᱮᱱᱟᱜ ᱠᱚᱣᱟ, ᱡᱮᱦᱮᱛᱩ ᱢᱤᱫᱴᱮᱡ ᱟᱵᱚ ᱛᱟᱞᱟ ᱠᱷᱚᱡ ᱜᱮ᱾ ᱵᱟᱝ, ᱵᱟᱝ, ᱱᱚᱜᱼᱚᱭ ᱡᱮ ᱟᱸᱡᱚᱢ ᱞᱮᱵᱮᱱ, ᱟᱹᱞᱤᱧᱟᱜ ᱟᱸᱡᱚᱢ ᱞᱮᱵᱮᱱ ᱱᱟᱥᱮᱱᱟᱜ᱾ ᱟᱸᱡᱚᱢ ᱞᱮᱵᱮᱱ᱾ ᱨᱳᱦᱤᱛ ᱠᱟᱱᱟ ᱵᱟᱫ ᱨᱚᱵᱤ, ᱨᱚᱧᱡᱤᱛ ᱠᱟᱱᱟ ᱵᱟᱫ ᱨᱚᱵᱤ, ᱫᱩᱠᱷᱩ ᱠᱟᱱᱟ ᱵᱟᱫ ᱨᱚᱵᱤ, ᱵᱚᱨᱚᱱ ᱠᱟᱱᱟ ᱵᱟᱫ ᱨᱚᱵᱤ᱾ ᱥᱚᱵᱟᱜ ᱜᱮ ᱚᱡᱚ ᱯᱟᱛᱟ᱾ ᱠᱷᱟᱹᱞᱤ ᱢᱚᱪᱟᱛᱮ᱾ ᱠᱷᱟᱹᱞᱤ ᱢᱚᱪᱟᱛᱮ᱾ ᱚᱠᱚᱭ ᱦᱚᱸ ᱵᱟᱠᱚ ᱮᱢᱚᱜᱼᱟ᱾ ᱢᱚᱪᱟᱛᱮ᱾ ᱱᱩᱠᱩ ᱰᱟᱭᱨᱮᱠᱴ ᱠᱚ ᱢᱮᱱ, ᱱᱩᱠᱩᱣᱟᱜ ᱢᱮᱱ ᱠᱟᱱᱟ, ᱥᱟᱞᱟ ᱫᱤᱵᱚ ᱟᱨ ᱫᱤᱵᱚ, ᱠᱷᱟᱭᱛᱮ ᱫᱤᱵᱚ᱾ ᱠᱷᱟᱭᱛᱮ ᱫᱤᱵᱚ᱾ ᱢᱟᱱᱮ ᱱᱚᱝᱠᱟ ᱚᱱᱟ ᱛᱮᱜᱮ ᱱᱩᱠᱩ ᱟᱹᱞᱤᱧ ᱴᱷᱮᱱ ᱠᱚ ᱢᱮᱱ ᱠᱟᱱᱟ, ᱟᱵᱮᱱ ᱠᱚ ᱯᱷᱳᱱᱟᱜ ᱵᱮᱱᱟ᱾ ᱟᱵᱮᱱ ᱴᱷᱮᱱ ᱠᱚ ᱪᱟᱞᱟᱜ ᱠᱟᱱᱟ, ᱟᱹᱞᱤᱧ ᱴᱷᱮᱱ ᱠᱚ ᱞᱟᱹᱭ ᱦᱚᱴᱚ ᱠᱟᱜ ᱠᱟᱱᱟ᱾ ᱦᱮᱸ, ᱞᱟᱹᱭ ᱦᱚᱴᱚ ᱠᱟᱜ ᱠᱟᱱᱟ ᱠᱚ᱾ ᱚᱱᱟ ᱜᱮ ᱢᱤᱫᱴᱮᱱ ᱥᱤᱫᱽᱫᱷᱟᱱᱛᱚ ᱵᱮᱱ ᱮᱢ ᱞᱮᱫ, ᱡᱟᱦᱟᱸ ᱥᱤᱫᱽᱫᱷᱟᱱᱛᱚ ᱵᱮᱱ ᱮᱢ ᱞᱮᱫ, ᱦᱚᱲ ᱟᱹᱣᱨᱤ ᱚᱪᱚᱜ ᱨᱮ ᱴᱟᱠᱟ ᱠᱚ ᱮᱢᱚᱜᱼᱟ ᱥᱮ ᱵᱟᱝ? ᱦᱳᱭ᱾ ᱱᱚᱣᱟᱴᱟᱜ ᱡᱟᱭᱜᱟ ᱨᱮ ᱵᱚᱱ ᱦᱳᱭ᱾ ᱢᱟ ᱟᱹᱜᱩ ᱠᱚᱵᱮᱱ, ᱢᱟ ᱵᱚᱱ ᱱᱚᱣᱟ ᱪᱟᱵᱟᱭ ᱜᱮ ᱦᱩᱭᱩᱜᱼᱟ᱾ ᱥᱟᱦᱮᱵᱟᱜ ᱡᱮ ᱦᱳᱭ, ᱟᱨ ᱢᱤᱫᱴᱮᱡ ᱠᱟᱛᱷᱟ ᱜᱚᱢᱠᱮ, ᱱᱚᱜᱼᱚᱭ ᱡᱮ ᱢᱤᱫᱴᱮᱡ ᱵᱟᱹᱲᱤᱡ ᱠᱟᱛᱷᱟ ᱟᱵᱚ ᱛᱟᱞᱟᱨᱮ ᱥᱤᱨᱡᱟᱹᱜ ᱠᱟᱱ, ᱠᱤᱪᱷᱩ ᱜᱟᱱ ᱦᱚᱲ ᱢᱮᱱᱟᱜ ᱠᱚᱣᱟ᱾ ᱟᱸᱡᱚᱢ ᱵᱮᱱ ᱦᱟᱸᱜ᱾ ᱟᱵᱚ ᱛᱟᱞᱟᱨᱮ ᱢᱤᱫ ᱦᱚᱲ ᱜᱚᱢᱠᱮ, ᱨᱚᱲ ᱦᱚᱪᱚ ᱞᱤᱧ ᱵᱮᱱ᱾ ᱢᱤᱫ ᱦᱚᱲ ᱠᱟᱛᱮ ᱞᱟᱹᱭ ᱯᱮ᱾ ᱟᱵᱚ ᱛᱟᱞᱟᱨᱮ ᱢᱤᱫ ᱦᱚᱲ ᱪᱮᱫ ᱠᱟᱛᱷᱟ ᱫᱚ ᱱᱚᱣᱟ ᱠᱟᱱᱟ, ᱢᱤᱫ ᱦᱚᱲ ᱢᱤᱫ ᱦᱚᱲ ᱨᱚᱲ ᱛᱟᱵᱚᱱ ᱯᱮᱥᱮ, ᱢᱤᱫ ᱦᱚᱲ ᱠᱟᱹᱣᱰᱟᱹᱣ ᱞᱮᱠᱷᱟᱱ ᱯᱞᱤᱡ ᱥᱟᱨ᱾ ᱱᱚᱣᱟ ᱫᱚ ᱪᱮᱫ ᱢᱮᱛᱟᱭᱟ ᱩᱱᱤ? ᱫᱩᱱᱤᱭᱟ ᱠᱷᱟᱴᱟᱣ ᱜᱮᱭᱟ ᱥᱮ ᱵᱟᱝ? ᱥᱟᱨ, ᱢᱤᱫ ᱟᱨ ᱟᱡᱟᱜ ᱵᱟᱹᱱᱫᱩᱠ ᱠᱚ ᱤᱫᱤᱭᱟᱭ ᱵᱟᱝ ᱠᱟᱱᱟ, ᱯᱚᱭᱥᱟ ᱤᱫᱤᱭᱟ, ᱯᱚᱭᱥᱟ ᱱᱩᱭ ᱴᱟᱠᱟᱢ ᱦᱟᱛᱟᱣᱟ ᱥᱮ ᱯᱤᱥᱛᱚᱞᱮᱢ ᱦᱟᱛᱟᱣᱟ, ᱩᱱᱤ ᱠᱚ ᱤᱫᱤᱭᱟ᱾ ᱴᱟᱠᱟ ᱟᱨ ᱯᱤᱥᱛᱚᱞ ᱠᱚ ᱩᱫᱩᱜ ᱠᱮᱫᱟ᱾ ᱦᱳᱭ, ᱴᱟᱠᱟ ᱵᱷᱤᱛᱤᱨ ᱨᱮ ᱟᱨ ᱢᱤᱫᱴᱮᱱ ᱯᱤᱥᱛᱚᱞ, ᱚᱠᱟᱴᱟᱜ ᱦᱟᱛᱟᱣᱟ? ᱴᱟᱠᱟ ᱞᱮ ᱫᱚ ᱞᱟᱹᱭ ᱫᱚ ᱯᱤᱥᱛᱚᱞ ᱞᱮ᱾ ᱠᱟᱛᱷᱟ ᱫᱚ ᱪᱮᱫ ᱞᱮᱠᱟᱱᱟ? ᱱᱚᱜᱼᱚᱭ ᱡᱮ ᱱᱚᱜᱼᱚᱭ ᱵᱚ ᱚᱸᱰᱮ ᱠᱷᱚᱱ ᱪᱮᱫ ᱠᱟᱛᱷᱟ ᱩᱰᱩᱠᱚᱜ ᱦᱩᱭᱩᱜᱼᱟ? ᱟᱫᱚ ᱨᱟᱯᱟᱪᱟᱜ ᱫᱟ᱾ ᱟᱫᱚ ᱜᱚᱢᱠᱮ, ᱱᱚᱣᱟ ᱫᱚ ᱱᱚᱝᱠᱟ ᱠᱟᱱᱟ, ᱡᱮᱢᱚᱱ ᱦᱟᱭ ᱯᱨᱮᱥᱟᱨ ᱦᱚᱲ ᱠᱟᱱᱟᱢ, ᱧᱮᱞ ᱴᱷᱤᱠᱮᱫ ᱢᱮᱭᱟ, ᱯᱨᱮᱥᱟᱨ ᱪᱷᱟᱲᱟᱢ ᱠᱟᱱᱟ᱾ ᱥᱚᱢ ᱜᱚᱢᱠᱮ ᱪᱮᱫ ᱠᱚᱪᱚᱭ ᱞᱟᱹᱭ ᱠᱮᱫᱟ᱾ ᱟᱸᱡᱚᱢ ᱵᱮᱱ, ᱪᱮᱫ ᱠᱚᱪᱚ ᱥᱚᱢ ᱜᱚᱢᱠᱮᱭ ᱞᱟᱹᱭ ᱠᱮᱫᱟ᱾ ᱟᱨ ᱛᱤᱱᱟᱹᱜ ᱠᱚ ᱫᱟᱞ ᱠᱚᱣᱟ ᱦᱚᱲ, ᱩᱱᱟᱹᱜ ᱠᱚ ᱨᱤᱡᱚᱜᱼᱟ᱾ ᱢᱤᱫ ᱫᱷᱟᱣ ᱠᱚ ᱫᱟᱞ ᱠᱚᱣᱟ, 28 ᱵᱤᱜᱷᱟᱹ ᱟᱠᱚ ᱛᱮᱠᱚ ᱨᱚᱲᱟ, 28 ᱮᱠᱚᱨ ᱠᱚ ᱨᱚᱲᱟ᱾ ᱢᱟ ᱫᱟᱞ ᱠᱚ ᱦᱚᱪᱚ ᱠᱚᱯᱮ᱾ ᱢᱤᱫ ᱫᱷᱟᱣ ᱠᱚ ᱫᱟᱞ ᱠᱚᱣᱟ, 28 ᱮᱠᱚᱨ ᱠᱚ ᱨᱚᱲᱟ᱾ ᱮᱨ ᱯᱚᱨᱮ ᱟᱨ ᱢᱤᱫ ᱫᱷᱟᱣ ᱠᱚ ᱫᱟᱞ ᱠᱚᱣᱟ, 54 ᱮᱠᱚᱨ ᱠᱚ ᱨᱚᱲᱟ᱾ ᱛᱤᱱᱟᱹᱜ ᱠᱚ ᱫᱟᱞ ᱤᱫᱤ ᱠᱚᱣᱟ, ᱩᱱᱟᱹᱜ ᱦᱚᱲᱟᱜ ᱡᱚᱢᱤ ᱰᱷᱮᱨ ᱪᱟᱞᱟᱜᱼᱟ᱾ ᱟᱞᱮ ᱦᱚᱸ ᱚᱨᱫᱷᱮᱠ ᱞᱮ ᱮᱢᱟ ᱠᱚᱣᱟ, ᱪᱚᱞᱚ᱾ ᱟᱨ ᱤᱱᱟᱹᱜ ᱜᱮ ᱩᱱᱠᱩᱣᱟᱜ ᱴᱷᱮᱸᱜᱟ ᱠᱮᱴᱮᱡᱚᱜᱼᱟ ᱟᱨ ᱩᱱᱠᱩᱣᱟᱜ ᱴᱷᱮᱸᱜᱟ ᱤᱭᱟᱹᱜᱼᱟ᱾ ᱠᱮᱴᱮᱡᱚᱜᱼᱟ᱾ ᱦᱳᱭ᱾ ᱟᱪᱪᱷᱟ, ᱢᱟᱥᱮ ᱪᱮᱫ ᱨᱤᱯᱳᱨᱴᱤᱝ ᱥᱮᱱᱴᱟᱨ? ᱦᱳᱭ, ᱨᱤᱯᱳᱨᱴᱤᱝ ᱫᱚ ᱱᱚᱣᱟ ᱞᱟᱹᱭ ᱞᱟᱹᱭ ᱠᱟᱛᱮ ᱞᱤᱧ ᱛᱷᱤᱨ ᱮᱱᱟ᱾ ᱱᱚᱜᱼᱚᱭ ᱡᱮ ᱟᱵᱚᱨᱮᱱ ᱥᱚᱢ ᱜᱚᱢᱠᱮ ᱪᱮᱫ ᱠᱚᱪᱚᱭ ᱞᱟᱹᱭ ᱠᱮᱫᱟ, ᱚᱱᱠᱟ ᱜᱮ ᱟᱨ ᱢᱤᱫᱴᱮᱡ ᱜᱚᱢᱠᱮ, ᱩᱱᱤ ᱦᱚᱸ ᱨᱟᱡᱽᱡᱚ ᱦᱟᱹᱵᱤᱡ ᱞᱟᱹᱭ ᱮᱫᱟ᱾ ᱠᱟᱱᱟ ᱥᱟᱵ ᱰᱤᱵᱷᱤᱡᱚᱱᱟᱞ ᱵᱟᱲᱟᱭ ᱜᱮᱭᱟ ᱵᱮᱱ? ᱵᱟᱵᱩᱨᱟᱢ᱾ ᱩᱱᱤ ᱚᱞ ᱠᱟᱛᱮ ᱳᱭ, ᱤᱭᱟᱹ, ᱨᱚᱲ ᱟᱵᱚᱭ᱾ ᱟᱹᱰᱤ ᱟᱸᱴᱮᱢ ᱨᱚᱲ ᱫᱟ᱾ ᱳᱭ, ᱤᱭᱟᱹ, ᱪᱮᱫ ᱠᱚ ᱢᱮᱛᱟᱜ ᱠᱟᱱᱟ, ᱵᱟᱵᱩᱨᱟᱢ, ᱟᱢ ᱢᱟᱥᱮ ᱨᱚᱲ ᱢᱮ᱾ ᱱᱤᱭᱟᱹ ᱨᱮᱱᱟᱜ ᱪᱮᱫ ᱥᱚᱢᱟᱫᱷᱟᱱ ᱢᱮᱱᱟᱜᱼᱟ? ᱢᱮᱱᱟᱜᱼᱟ ᱥᱮ ᱵᱟᱹᱱᱩᱜᱼᱟ? ᱢᱟᱱᱮ, ᱚᱱᱟᱜᱮ ᱟᱵᱚ ᱵᱚᱱ ᱨᱤᱯᱳᱨᱴ ᱫᱟᱲᱮᱭᱟᱜᱼᱟ ᱟᱨᱠᱤ᱾ ᱱᱚᱜᱼᱚᱭ ᱟᱯᱮ ᱥᱮᱫ ᱦᱳᱭ᱾ ᱦᱤᱡᱩᱜ ᱢᱮ, ᱦᱤᱡᱩᱜ ᱢᱮ᱾ ᱞᱟᱹᱭ ᱢᱮ ᱢᱟ᱾ ᱥᱚᱢᱟᱫᱷᱟᱱ ᱫᱚ ᱢᱮᱫ ᱦᱟᱨᱤᱧ ᱠᱮᱫᱟ᱾ ᱡᱚᱛᱚ ᱯᱚᱠᱠᱷᱚ ᱜᱮ ᱢᱤᱫᱴᱮᱱ ᱥᱚᱢᱟᱫᱷᱟᱱ ᱵᱚᱱ ᱢᱮᱱ ᱮᱫᱟ, ᱱᱤᱛᱚᱜ ᱢᱤᱫᱴᱮᱱ ᱥᱚᱢᱚᱭ ᱯᱚᱨᱤᱥᱛᱷᱤᱛᱤ ᱴᱷᱤᱠ ᱢᱟᱱᱮ ᱵᱟᱝ ᱠᱚ ᱵᱩᱡᱽ ᱫᱟᱲᱮᱭᱟᱜ ᱠᱟᱱ ᱛᱮ ᱥᱮ, ᱢᱟᱱᱮ ᱱᱚᱣᱟ ᱥᱤᱫᱽᱫᱷᱟᱱᱛᱚ ᱯᱷᱟᱭᱱᱟᱞ ᱮᱢ ᱨᱮᱭᱟᱜ ᱵᱟᱝ ᱠᱚ ᱨᱮᱵᱮᱱ ᱠᱟᱱᱟ ᱡᱮ ᱩᱱᱠᱩ ᱥᱟᱢᱱᱮ ᱨᱮ ᱱᱚᱣᱟ ᱟᱢᱟᱜ ᱥᱟᱵ ᱰᱤᱵᱷᱤᱡᱚᱱᱟᱞ ᱯᱨᱮᱥᱤᱰᱮᱱᱴ ᱠᱟᱱ ᱛᱟᱵᱚᱱᱟᱢ, ᱱᱤᱭᱟᱹ ᱨᱮᱱᱟᱜ ᱥᱚᱢᱟᱫᱷᱟᱱ ᱪᱮᱫ ᱢᱮᱱᱟᱜᱼᱟ ᱚᱱᱟ ᱞᱟᱹᱭ ᱛᱟᱵᱚᱱ ᱢᱮ᱾ ᱢᱮᱱᱟᱜᱼᱟ ᱥᱮ ᱵᱟᱹᱱᱩᱜᱼᱟ ᱚᱱᱟ ᱞᱟᱹᱭ ᱢᱮ᱾ ᱮᱴᱟᱜ ᱠᱟᱛᱷᱟ ᱵᱮᱱ ᱞᱟᱹᱭᱟ, ᱟᱵᱮᱱᱟᱜ ᱢᱤᱢᱤᱫ ᱨᱮ ᱪᱮᱫ ᱢᱮᱱᱟᱜᱼᱟ? ᱪᱮᱫ ᱥᱚᱢᱟᱫᱷᱟᱱ ᱞᱟᱹᱭ ᱢᱮ, ᱪᱮᱫ ᱮ ᱢᱮᱱᱮᱫ ᱛᱟᱢᱟ? ᱵᱚᱱ ᱥᱚᱢᱟᱫᱷᱟᱱᱟ ᱥᱮ ᱵᱟᱢ ᱥᱚᱢᱟᱫᱷᱟᱱᱟ? ᱥᱮ ᱪᱮᱫ ᱞᱮᱠᱟᱭ ᱥᱚᱢᱟᱫᱷᱟᱱ ᱫᱚ ᱞᱟᱹᱠᱛᱤ ᱠᱟᱱ ᱜᱮᱭᱟ᱾ ᱱᱤᱭᱟᱹ ᱡᱚᱵ ᱡᱚᱵ ᱟᱹᱰᱤ ᱫᱤᱱ ᱫᱚᱦᱚ ᱫᱚ ᱵᱟᱝ ᱦᱩᱭᱩᱜᱼᱟ᱾ ᱥᱚᱢᱟᱫᱷᱟᱱ ᱫᱚ ᱚᱸᱰᱮ ᱡᱟᱦᱟᱸ ᱟᱵᱚ ᱛᱮᱦᱮᱧ ᱨᱟᱡᱽᱡᱚ ᱟᱨ ᱟᱵᱚ ᱡᱟᱦᱟᱸ ᱚᱸᱰᱮ ᱞᱳᱠᱟᱞ ᱱᱮᱛᱨᱤᱛᱛᱚ ᱢᱮᱱᱟᱜ ᱠᱚᱣᱟ, ᱱᱩᱠᱩ ᱥᱚᱸᱜᱮ ᱠᱟᱛᱷᱟ ᱡᱩᱨᱤ ᱠᱟᱛᱮ ᱜᱮ ᱥᱚᱢᱟᱫᱷᱟᱱ ᱫᱚ ᱠᱚᱨᱟᱣ ᱦᱩᱭᱩᱜ ᱛᱟᱵᱚᱱᱟ᱾ ᱢᱤᱫ ᱪᱤᱴᱷᱤ ᱡᱟᱦᱟᱸᱭ ᱠᱳᱱᱳ ᱱᱤᱨᱫᱮᱥ ᱮᱢ ᱠᱟᱛᱮ ᱟᱵᱚ ᱯᱷᱟᱭᱱᱟᱞᱟ ᱱᱚᱣᱟ ᱦᱟᱸᱜ ᱡᱩᱫᱤ ᱵᱟᱠᱚ ᱢᱟᱱᱟᱣ ᱠᱷᱟᱱ ᱪᱮᱫ ᱪᱤᱠᱟᱹ ᱨᱮ ᱦᱮᱱᱟᱜ ᱛᱟᱵᱚᱱᱟ? ᱠᱚᱨᱟᱣ ᱨᱮᱭᱟᱜ ᱪᱮᱫ ᱦᱚᱸ ᱵᱟᱹᱱᱩᱜ ᱛᱟᱵᱚᱱᱟ᱾ ᱞᱳᱠᱟᱞ ᱡᱟᱦᱟᱸᱭ ᱞᱤᱰᱟᱨ ᱠᱟᱱᱟ ᱠᱚ, ᱩᱱᱠᱩᱣᱟᱜ ᱪᱮᱫ ᱞᱮᱠᱟ ᱠᱟᱱᱟ ᱟᱨ ᱩᱱᱠᱩ ᱯᱟᱨᱴᱤ ᱪᱮᱫ ᱞᱮᱠᱟ ᱢᱮᱱᱟᱜ ᱠᱚᱣᱟ, ᱩᱱᱠᱩ ᱠᱚ ᱥᱚᱸᱜᱮ ᱢᱤᱞᱟᱹᱣ ᱠᱟᱛᱮ ᱪᱮᱫ ᱞᱮᱠᱟ ᱨᱮ ᱟᱵᱚ ᱥᱚᱢᱟᱫᱷᱟᱱ ᱦᱩᱭᱩᱜᱼᱟ, ᱟᱨ ᱱᱚᱣᱟ ᱪᱮᱛᱟᱱ ᱨᱮᱜᱮ ᱱᱤᱨᱵᱷᱚᱨᱚᱜ ᱠᱟᱱᱟ᱾ ᱡᱮᱜᱩᱞᱟ ᱠᱟᱛᱷᱟ ᱛᱩᱫ ᱮᱱᱟ ᱫᱮᱱᱮ ᱯᱚᱠᱠᱷᱚ ᱠᱷᱚᱡ, ᱡᱮ ᱥᱚᱝᱜᱚᱴᱷᱚᱱ ᱟᱨ ᱩᱱᱠᱩ ᱦᱚᱲ, ᱛᱟᱦᱞᱮ ᱟᱹᱰᱤᱜᱟᱱ ᱡᱩᱠᱛᱤ ᱛᱚᱨᱠᱚ ᱡᱚᱵᱟᱵ ᱫᱮᱣᱟ ᱦᱮᱡ ᱮᱱᱟ᱾ ᱢᱤᱫ ᱦᱚᱲᱮᱢ ᱩᱯᱚᱠᱟᱨ ᱠᱮᱫᱮ ᱛᱮ ᱵᱚᱞᱮ ᱟᱢ ᱟᱢᱟᱜ ᱠᱟᱛᱷᱟ ᱛᱮ ᱪᱟᱞᱟᱜᱼᱟ, ᱚᱱᱠᱟᱱᱟᱜ ᱦᱚᱸ ᱵᱟᱝ ᱧᱮᱞᱚᱜᱚᱜ ᱠᱟᱱᱟ᱾ ᱟᱵᱚ ᱩᱯᱚᱠᱟᱨᱤ ᱦᱚᱲ ᱠᱟᱱᱟ ᱵᱚᱱ, ᱩᱯᱚᱠᱟᱨ ᱠᱮᱫᱮᱭᱟ ᱵᱚᱱ᱾ ᱟᱵᱟᱨ ᱛᱤᱱᱟᱹᱜ ᱜᱟᱱᱛᱮ ᱚᱱᱟ ᱩᱯᱚᱠᱟᱨᱤ ᱟᱵᱚ ᱥᱚᱸᱜᱮ ᱥᱚᱢᱯᱚᱨᱠᱚᱭ ᱫᱚᱦᱚ ᱫᱟᱲᱮᱭᱟᱜᱼᱟ? ᱟᱵᱚᱣᱟᱜ ᱠᱟᱛᱷᱟ ᱢᱟᱱᱟᱣ ᱨᱮᱭᱟᱜ ᱦᱚᱸ ᱩᱱᱤᱭᱟᱜ ᱢᱮᱱᱟᱜ ᱛᱟᱭᱟ, ᱢᱮᱱᱠᱷᱟᱱ ᱩᱱᱤ ᱠᱩᱥᱤ ᱦᱚᱪᱚ ᱞᱮᱠᱟ ᱛᱤᱱᱟᱹᱜ ᱵᱚᱱ ᱫᱟᱲᱮᱭᱟᱜ ᱠᱟᱱᱟ, ᱟᱨ ᱵᱤᱨᱳᱫᱷᱤ ᱯᱟᱨᱴᱤ ᱢᱮᱱᱟᱜ ᱠᱚᱣᱟ, ᱛᱤᱱᱟᱹᱜ ᱵᱚᱱ ᱠᱟᱵᱽᱡᱟ ᱫᱟᱲᱮᱭᱟᱠᱚᱣᱟ, ᱱᱚᱣᱟ ᱠᱚ ᱠᱟᱛᱷᱟ ᱪᱮᱛᱟᱱ ᱨᱮᱜᱮ ᱢᱟᱱᱮ ᱟᱵᱚ ᱱᱤᱨᱵᱷᱚᱨ ᱥᱚᱢᱟᱫᱷᱟᱱ ᱨᱮᱵᱚᱱ ᱦᱮᱡ ᱫᱟᱲᱮᱭᱟᱜᱼᱟ᱾ ᱟᱨ ᱵᱟᱠᱷᱟᱡ ᱠᱷᱟᱱ ᱧᱮᱞᱚᱜ ᱠᱟᱱᱟ, ᱡᱩᱫᱤ ᱟᱵᱚ ᱢᱤᱫᱴᱮᱱ ᱱᱤᱨᱫᱮᱥ ᱵᱚᱱ ᱮᱢ ᱮᱫᱟ, ᱞᱳᱠᱟᱞ ᱱᱮᱛᱨᱤᱛᱛᱚ ᱵᱟᱠᱚ ᱨᱮᱵᱮᱱ ᱠᱟᱱᱟ, ᱥᱮ ᱚᱠᱚᱭ ᱫᱩᱲᱩᱵ ᱠᱟᱱᱟ ᱩᱱᱠᱩ ᱦᱚᱸ ᱵᱟᱠᱚ ᱨᱮᱵᱮᱱ ᱠᱟᱱᱟ, ᱟᱨ ᱟᱵᱚ ᱚᱱᱟ ᱱᱤᱨᱫᱮᱥ ᱫᱮᱣᱟ ᱦᱚᱸ ᱵᱮᱠᱟᱨ ᱮᱱ ᱛᱟᱵᱚᱱᱟ᱾ ᱢᱟᱱᱮ ᱱᱤᱭᱟᱹ ᱫᱚ ᱚᱱᱠᱟ ᱥᱤᱪᱩᱭᱮᱥᱚᱱ ᱨᱮ ᱦᱮᱡ ᱮᱱᱟ, ᱥᱮᱱᱴᱨᱟᱞ ᱥᱮ ᱨᱟᱡᱽᱡᱚ ᱥᱮᱫ ᱨᱮᱭᱟᱜ ᱫᱚ ᱚᱱᱟ ᱥᱚᱝᱠᱳᱪ ᱠᱚ ᱵᱩᱡᱷᱟᱹᱣ ᱮᱫᱟ, ᱯᱟᱥᱮᱡ ᱫᱩᱨᱜᱷᱚᱴᱚᱱᱟ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱯᱨᱮᱥᱟᱨ ᱠᱚ ᱮᱢᱟ ᱫᱟ ᱡᱮ ᱟᱵᱚ ᱱᱚᱰᱮ ᱡᱟᱛᱮ ᱟᱞᱚ ᱫᱩᱨᱜᱷᱚᱴᱚᱱᱟ ᱠᱚ ᱠᱚᱵᱚᱞ ᱠᱚ᱾ ᱮ ᱨᱚᱵᱤᱱ, ᱨᱚᱵᱤᱱ ᱫᱟ, ᱤᱧᱟᱹᱜ ᱵᱚᱠᱛᱚᱵᱵᱚ ᱟᱸᱡᱚᱢ ᱢᱮ᱾ ᱤᱱᱟᱹ ᱜᱮ ᱛᱟᱢᱟ? ᱦᱮᱸ, ᱤᱱᱟᱹ ᱜᱮ ᱢᱮᱱᱫᱟ, ᱤᱱᱟᱹ ᱜᱮ ᱢᱮᱱᱫᱟ᱾ ᱟᱪᱪᱷᱟ, ᱞᱚᱠᱥᱟ, ᱤᱭᱟᱹ, ᱪᱮᱫ ᱠᱚ ᱢᱮᱛᱟᱜ ᱠᱟᱱᱟ? ᱚᱱᱟ ᱪᱚᱯᱨᱟ ᱵᱞᱚᱠ ᱨᱮᱱ ᱯᱨᱮᱥᱤᱰᱮᱱᱴ ᱠᱟᱱᱟ ᱵᱚᱱ᱾ ᱟᱢ ᱜᱮ ᱪᱮᱫ ᱢᱮᱱᱟᱢᱟ? ᱥᱚᱢᱟᱫᱷᱟᱱ ᱨᱮᱱᱟᱜ ᱪᱮᱫ ᱢᱮᱱᱟᱜᱼᱟ ᱟᱨ ᱵᱟᱝ ᱥᱚᱢᱟᱫᱷᱟᱱ ᱨᱮᱱᱟᱜ ᱪᱮᱫ ᱢᱮᱱᱟᱜᱼᱟ? ᱞᱟᱹᱭ ᱢᱮ᱾ ᱱᱚᱰᱮ ᱫᱚ ᱥᱚᱢᱟᱫᱷᱟᱱ ᱞᱮᱠᱟ ᱥᱤᱪᱩᱭᱮᱥᱚᱱ ᱫᱚ ᱵᱟᱹᱱᱩᱜᱼᱟ, ᱡᱮᱦᱮᱛᱩ ᱩᱱᱠᱩ ᱦᱚᱲ ᱥᱚᱝᱜᱚᱴᱷᱚᱱ ᱪᱮᱛᱟᱱ ᱨᱮ ᱟᱵᱚ ᱵᱚᱱ ᱥᱚᱢᱟᱡᱽ ᱥᱮᱵᱟ ᱦᱚᱲ ᱠᱟᱱᱟ, ᱫᱟᱨᱚᱥᱛᱷᱚ ᱢᱮᱱᱟᱜ ᱠᱚᱣᱟ᱾ ᱡᱚᱛᱚ ᱴᱩᱠᱩ ᱵᱚᱱ ᱜᱚᱲᱚ ᱟᱠᱚᱣᱟ, ᱜᱚᱲᱚ ᱟᱠᱚᱣᱟ ᱵᱚᱱ᱾ ᱩᱱᱠᱩ ᱦᱚᱸ ᱟᱵᱚ ᱡᱚᱛᱚ ᱴᱩᱠᱩ ᱜᱚᱲᱚ ᱠᱟᱛᱮ ᱡᱚᱛᱚ ᱴᱩᱠᱩ ᱵᱚᱱ ᱞᱟᱹᱭᱟᱫ ᱠᱚᱣᱟ, ᱥᱮ ᱴᱩᱠᱩ ᱵᱚᱱ ᱞᱟᱹᱭ ᱠᱮᱫᱟ᱾ ᱩᱱᱠᱩ ᱦᱚᱸ ᱟᱠᱚᱣᱟᱜ ᱠᱟᱹᱢᱤ ᱥᱤᱫᱽᱫᱷᱤ ᱞᱟᱵᱷ ᱞᱟᱹᱜᱤᱫ ᱛᱮ ᱡᱚᱛᱷᱮᱥᱴᱚ ᱢᱚᱛᱚ ᱠᱚ ᱵᱮᱵᱚᱦᱟᱨ ᱮᱫᱟ᱾ ᱱᱤᱛ ᱫᱷᱟᱹᱨᱤᱡ ᱛᱮ ᱥᱚᱝᱜᱚᱴᱷᱚᱱ ᱦᱚᱸ ᱵᱟᱠᱚ ᱚᱯᱚᱢᱟᱱ ᱟᱠᱟᱫᱮᱭᱟ, ᱟᱨ ᱟᱵᱚ ᱦᱚᱸ ᱵᱟᱵᱚ ᱩᱱᱠᱩ ᱟᱲᱟᱜ ᱜᱤᱰᱤ ᱟᱠᱟᱫ ᱠᱚᱣᱟ᱾ ᱡᱮᱵᱷᱟᱵᱮ ᱯᱚᱨᱤᱥᱛᱷᱤᱛᱤ ᱪᱟᱞᱟᱜ ᱠᱟᱱᱟ, ᱛᱟᱛᱮ ᱠᱳᱱᱳ ᱠᱷᱟᱨᱟᱯ ᱚᱵᱚᱥᱛᱷᱟ ᱫᱚ ᱵᱟᱹᱱᱩᱜᱼᱟ᱾ ᱱᱚᱰᱮ ᱟᱵᱚ ᱱᱤᱭᱩᱴᱨᱟᱞ ᱵᱷᱟᱵᱮ ᱛᱟᱦᱮᱱ ᱜᱮ ᱡᱚᱨᱩᱨ ᱦᱮᱱᱟᱜᱼᱟ᱾ ᱱᱚᱰᱮ ᱠᱳᱱᱳ ᱪᱩᱲᱟᱱᱛᱚ ᱥᱤᱫᱽᱫᱷᱟᱱᱛᱚ ᱨᱮ ᱟᱵᱚ ᱩᱱᱠᱩ ᱦᱚᱸ ᱵᱟᱝ ᱫᱚᱨᱠᱟᱨ ᱠᱟᱱᱟ, ᱟᱵᱚ ᱥᱚᱝᱜᱚᱴᱷᱚᱱ ᱦᱚᱸ ᱵᱟᱝ ᱫᱚᱨᱠᱟᱨ ᱠᱟᱱᱟ᱾ ᱢᱟᱱᱮ ᱚᱸᱰᱮ ᱥᱚᱝᱜᱚᱴᱷᱚᱱ ᱵᱟᱝ ᱡᱟᱹᱨᱩᱲᱟ ᱱᱤᱛᱚᱜ? ᱱᱚᱰᱮ ᱠᱳᱱᱳ ᱱᱤᱛᱚᱜ ᱱᱤᱛ ᱯᱚᱨᱡᱚᱱᱛᱚ ᱡᱟᱦᱟᱸ ᱚᱵᱚᱥᱛᱷᱟ ᱢᱮᱱᱟᱜᱼᱟ, ᱪᱮᱫ ᱠᱳᱱᱳ ᱯᱚᱫᱚᱠᱷᱮᱯ ᱦᱟᱛᱟᱣ ᱨᱮᱭᱟᱜ ᱠᱳᱱᱳ ᱥᱤᱪᱩᱭᱮᱥᱚᱱ ᱫᱚ ᱵᱟᱹᱱᱩᱜᱼᱟ᱾ ᱚᱱᱟᱛᱮ ᱠᱞᱤᱭᱟᱨ ᱟᱢ ᱚᱱᱟ ᱞᱟᱹᱭ ᱢᱮ᱾ ᱠᱞᱤᱭᱟᱨ ᱜᱮ ᱵᱟᱹᱧ ᱞᱟᱹᱭ ᱠᱟᱱᱟ᱾ ᱪᱮᱫ ᱢᱮᱱᱟᱜᱼᱟ? ᱯᱚᱫᱚᱠᱷᱮᱯ ᱦᱟᱛᱟᱣ ᱨᱮᱭᱟᱜ ᱠᱳᱱᱳ ᱫᱚᱨᱠᱟᱨ ᱢᱟᱱᱮ ᱟᱵᱚ ᱪᱮᱫ ᱯᱚᱫᱚᱠᱷᱮᱯ ᱦᱟᱛᱟᱣ ᱨᱮᱭᱟᱜ ᱡᱟᱭᱜᱟ ᱫᱚ ᱵᱟᱹᱱᱩᱜᱼᱟ ᱚᱸᱰᱮ ᱫᱚ᱾ ᱢᱟᱱᱮ ᱩᱱᱠᱩ ᱟᱵᱚ ᱵᱚᱱ ᱜᱚᱲᱚᱣᱟᱜ ᱠᱚᱣᱟ ᱫᱟᱭᱟ ᱧᱮᱞᱛᱮ᱾ ᱢᱮᱱᱟᱜ ᱠᱚᱣᱟ, ᱟᱨ ᱱᱤᱛᱚᱜ ᱫᱚ ᱟᱵᱚ ᱥᱚᱝᱜᱚᱴᱷᱚᱱ ᱫᱚ ᱩᱱᱠᱩ ᱪᱮᱛᱟᱱ ᱨᱮ ᱵᱟᱵᱚᱱ ᱪᱟᱞᱟᱜᱼᱟ ᱥᱮ ᱵᱟᱵᱚᱱ ᱦᱚᱥᱛᱚᱠᱠᱷᱮᱯᱟ᱾ ᱵᱟᱝ, ᱚᱱᱠᱟᱱᱟᱜ ᱫᱚ ᱵᱟᱠᱚ ᱢᱮᱱᱫᱟ, ᱩᱱᱠᱩ ᱦᱚᱸ ᱵᱟᱠᱚ ᱢᱮᱱ ᱠᱟᱫᱟ, ᱥᱮ ᱟᱵᱚ ᱦᱚᱸ ᱚᱱᱠᱟᱱᱟᱜ ᱠᱟᱛᱷᱟ ᱫᱚ ᱵᱟᱹᱱᱩᱜ ᱟᱠᱟᱫᱟ᱾ ᱵᱟᱝ, ᱩᱱᱠᱩ ᱯᱟᱦᱴᱟ ᱥᱮᱫ ᱠᱷᱚᱱ ᱱᱤᱛᱚᱜ ᱪᱮᱫ ᱛᱟᱦᱞᱮ ᱟᱵᱚᱣᱟᱜ ᱠᱟᱛᱷᱟ ᱵᱟᱠᱚ ᱢᱟᱱᱟᱣ ᱵᱟᱛᱟᱣ ᱥᱮ ᱵᱟᱠᱚ ᱟᱸᱡᱚᱢ ᱠᱚ? ᱟᱯᱮ ᱯᱮ ᱜᱚᱲᱚ ᱠᱟᱣᱟᱫ ᱞᱮᱭᱟ, ᱡᱮᱴᱩᱠᱩ ᱯᱮ ᱜᱚᱲᱚ ᱠᱟᱣᱟᱫ ᱞᱮᱭᱟ, ᱟᱞᱮ ᱥᱟᱨᱦᱟᱣ ᱞᱮ ᱮᱢᱟ ᱯᱮᱭᱟ᱾ ᱟᱪᱪᱷᱟ, ᱤᱱᱟᱹ ᱜᱮ ᱥᱩᱢᱩᱝ᱾ ᱟᱨ ᱵᱟᱹᱠᱤ ᱫᱚ ᱵᱟᱹᱱᱩᱜ ᱩᱱᱠᱩ ᱥᱟᱞᱟᱜ ᱫᱚ ᱵᱟᱝ? ᱵᱟᱹᱠᱤ ᱫᱚ ᱟᱨ ᱪᱮᱫ ᱠᱟᱛᱷᱟ? ᱱᱤᱛᱚᱜ ᱠᱟᱛᱷᱟ ᱚᱱᱠᱟᱱᱟᱜ ᱵᱟᱹᱱᱩᱜ ᱠᱚᱣᱟ ᱛᱚ᱾ ᱛᱟᱨ ᱢᱟᱱᱮ ᱟᱨᱦᱚᱸ ᱠᱚ ᱟᱞᱮ ᱠᱚ ᱩᱨᱩᱢ ᱠᱚᱣᱟ, ᱩᱱᱠᱩ ᱟᱨ ᱠᱚ ᱦᱤᱡᱩᱜᱼᱟ, ᱟᱨᱦᱚᱸ ᱩᱨᱩᱢ ᱠᱚᱣᱟ᱾ ᱟᱨᱦᱚᱸ ᱪᱟᱵᱟᱭᱟ᱾ ᱵᱟᱝ, ᱵᱟᱝ, ᱱᱚᱰᱮ ᱟᱫᱚ ᱵᱟᱝ, ᱵᱟᱝ, ᱱᱤᱛᱚᱜ ᱡᱟᱦᱟᱸ ᱠᱚᱱᱰᱤᱥᱚᱱ ᱢᱮᱱᱟᱜᱼᱟ, ᱚᱸᱰᱮ ᱫᱚ ᱱᱤᱛᱚᱜ ᱫᱚ ᱡᱟᱦᱟᱱ ᱫᱚᱨᱠᱟᱨ ᱦᱮᱱᱟᱜ ᱛᱟᱠᱚᱣᱟ? ᱟᱫᱚ ᱩᱱᱠᱩ ᱦᱚᱲ ᱱᱤᱛᱚᱜ ᱥᱚᱝᱜᱚᱴᱷᱚᱱ ᱨᱮᱠᱚ ᱜᱚᱲᱚᱜ ᱠᱟᱱ ᱜᱮᱭᱟ, ᱵᱷᱮᱡᱟ ᱠᱚᱦᱚᱸ ᱠᱚ ᱮᱢᱚᱜ ᱠᱟᱱ ᱜᱮᱭᱟ, ᱥᱚᱝᱜᱚᱴᱷᱚᱱ ᱨᱮ ᱢᱤᱴᱤᱝ ᱦᱚᱸ ᱪᱟᱞᱟᱜ ᱠᱟᱱ ᱜᱮᱭᱟ᱾ ᱟᱫᱚ ᱱᱚᱰᱮ ᱪᱮᱫ ᱞᱮᱠᱟᱛᱮ ᱩᱱᱠᱩ ᱫᱚᱞᱮ ᱱᱤᱛᱚᱜ ᱞᱮ ᱡᱟᱦᱟᱱ ᱞᱮ ᱢᱮᱱ ᱫᱟᱲᱮᱭᱟᱠᱚᱣᱟ ᱡᱟᱦᱟᱱ ᱵᱟᱭ ᱯᱮᱥᱟᱨ ᱠᱟᱛᱷᱟ? ᱟᱨᱮ ᱵᱷᱟᱭ, ᱚᱱᱟ ᱫᱚ ᱵᱟᱵᱚᱱ ᱵᱟᱭ ᱯᱮᱥᱟᱨ᱾ ᱟᱫᱚ ᱪᱮᱫ ᱵᱚᱱ ᱥᱚᱢᱟᱫᱷᱟᱱᱟ ᱱᱚᱰᱮ? ᱢᱟᱱᱮ ᱩᱱᱠᱩ ᱦᱚᱸ ᱱᱤᱭᱩᱴᱨᱟᱞ ᱵᱷᱟᱵᱮ ᱫᱩᱲᱩᱵ ᱠᱟᱛᱮ ᱢᱮᱱᱟᱜ ᱠᱚᱣᱟ, ᱪᱩᱯᱪᱟᱯ ᱜᱮ ᱢᱮᱱᱟᱜ ᱠᱚᱣᱟ᱾ ᱟᱫᱚ ᱚᱥᱩᱵᱤᱫᱷᱟ ᱦᱩᱭᱩᱜ ᱠᱟᱱᱟ ᱚᱠᱚᱭᱟᱜ ᱱᱚᱰᱮ? ᱦᱚᱲ ᱠᱚ ᱨᱚᱲᱟ, ᱛᱚ ᱥᱮ ᱟᱞᱮ ᱞᱮ ᱢᱮᱛᱟ ᱠᱚᱣᱟ, ᱡᱮᱦᱮᱛᱩ ᱦᱚᱲ ᱠᱚ ᱫᱟᱞᱮᱫ ᱯᱮᱭᱟ ᱥᱮ ᱠᱚ ᱜᱚᱡ ᱮᱫ ᱯᱮᱭᱟ, ᱱᱚᱜᱼᱚᱭ ᱵᱟᱯᱮ ᱛᱟᱦᱮᱸ ᱫᱟᱲᱮᱭᱟᱜ ᱠᱟᱱᱟ, ᱛᱚ ᱚᱱᱠᱟ ᱫᱚ ᱵᱟᱝ ᱠᱟᱱᱟ, ᱢᱩᱥᱞᱟᱹ ᱥᱟᱛᱮ ᱢᱤᱫᱴᱤᱡ ᱠᱚᱱᱥᱟᱞᱴ ᱛᱮᱵᱚᱱ ᱵᱟᱹᱜᱤᱭᱟ᱾ ᱛᱚ ᱥᱮ ᱛᱚ ᱵᱟᱝ ᱦᱩᱭᱩᱜ ᱠᱟᱱᱟ, ᱴᱷᱤᱠ ᱜᱮᱭᱟ? ᱟᱫᱚ ᱱᱚᱰᱮ ᱪᱮᱫ ᱵᱚᱱ ᱞᱟᱹᱭ ᱫᱟᱲᱮᱭᱟᱜᱼᱟ? ᱩᱱᱠᱩ ᱢᱟᱱᱮ ᱱᱤᱛ ᱦᱟᱹᱵᱤᱡ ᱛᱮ ᱡᱟᱦᱟᱱ ᱫᱚᱨᱠᱟᱨ ᱵᱟᱹᱱᱩᱜᱼᱟ᱾ ᱟᱢᱟᱜ ᱠᱟᱛᱷᱟ ᱞᱟᱹᱭ ᱟᱸᱡᱚᱢ ᱛᱮ ᱯᱚᱨᱤᱥᱠᱟᱨ ᱵᱟᱰᱟᱭᱚᱜ ᱠᱟᱱᱟ, ᱢᱟᱱᱮ ᱥᱚᱝᱜᱚᱴᱷᱚᱱ ᱫᱚ ᱚᱱᱮ ᱛᱟᱨ ᱠᱟᱴᱟ, ᱛᱟᱨ ᱠᱟᱴᱟ᱾ ᱢᱮᱱᱟᱜ ᱢᱮᱭᱟ, ᱵᱟᱹᱱᱩᱜ ᱢᱮᱭᱟ, ᱢᱮᱱᱟᱜ ᱞᱮᱭᱟ, ᱵᱟᱹᱱᱩᱜ ᱞᱮᱭᱟ, ᱦᱚᱸ ᱪᱚ ᱢᱮᱱᱟᱜ ᱞᱮᱭᱟ, ᱵᱟᱝ? ᱢᱟᱱᱮ ᱠᱞᱤᱭᱟᱨ ᱥᱟᱺᱦᱤᱡ ᱫᱚ᱾ ᱛᱟᱨ ᱢᱟᱱᱮ ᱚᱸᱰᱮ ᱢᱟᱱᱮ ᱞᱟᱹᱭ ᱞᱮᱠᱟᱛᱮ ᱟᱢ ᱪᱚᱯᱲᱟᱣ ᱵᱚᱞᱚᱜ ᱠᱟᱱ ᱛᱟᱵᱚᱱᱟ᱾ ᱟᱢᱟᱜ ᱪᱤᱱᱛᱟᱹ ᱵᱷᱟᱵᱽᱱᱟ ᱦᱚᱸ ᱠᱟᱱᱟ ᱡᱮ ᱱᱚᱸᱰᱮ ᱫᱚ ᱥᱚᱢᱟᱫᱷᱟᱱ ᱨᱮᱱᱟᱜ ᱠᱳᱭ ᱢᱟᱱᱮ ᱯᱨᱚᱭᱳᱡᱚᱱ ᱵᱟᱹᱱᱩᱜᱼᱟ, ᱚᱯᱥᱚᱱ ᱵᱟᱹᱱᱩᱜᱼᱟ᱾ ᱢᱟᱱᱮ ᱟᱵᱚᱣᱟᱜ ᱮᱠᱛᱤᱭᱟᱨ ᱵᱟᱹᱱᱩᱜᱼᱟ᱾ ᱮᱠᱛᱤᱭᱟᱨ ᱵᱟᱹᱱᱩᱜᱼᱟ᱾ ᱵᱟᱝ, ᱚᱸᱰᱮ ᱫᱚ ᱪᱮᱫ ᱵᱚᱱ, ᱦᱮᱸ, ᱚᱸᱰᱮ ᱫᱚ ᱤᱧ ᱦᱚᱸᱧ ᱧᱮᱞ ᱫᱟ, ᱤᱧ ᱦᱚᱸᱧ ᱧᱮᱞ ᱫᱟ᱾ ᱵᱤᱜᱚᱛ, ᱦᱟᱯᱮ, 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 ᱞᱟᱹᱭ ᱢᱮ᱾ ᱚᱱᱟ ᱡᱟᱭᱜᱟ, ᱚᱸᱰᱮᱱᱟᱜ ᱡᱟᱦᱟᱸ ᱵᱷᱳᱜᱳᱞᱤᱠ ᱚᱵᱚᱥᱛᱷᱟᱱ, ᱚᱱᱟ ᱡᱟᱭᱜᱟ ᱨᱮ ᱚᱸᱰᱮ ᱡᱟᱦᱟᱸ ᱢᱩᱥᱞᱟᱹ ᱠᱚ ᱦᱤᱡᱩᱜ ᱠᱟᱱ, ᱢᱩᱥᱞᱟᱹ ᱡᱩᱫᱤ ᱠᱚ ᱦᱮᱡ ᱞᱮᱱᱠᱷᱟᱱ ᱟᱜᱟᱢᱤ ᱫᱤᱱ ᱨᱮ ᱚᱱᱟ ᱵᱟᱨᱭᱟ ᱴᱚᱞᱟ ᱡᱟᱦᱟᱸ ᱢᱮᱱᱟᱜᱼᱟ, ᱚᱸᱰᱮ ᱫᱚ ᱱᱚᱣᱟ ᱟᱛᱳ ᱫᱚ ᱫᱷᱤᱨᱮ ᱫᱷᱤᱨᱮ ᱪᱟᱵᱟᱜᱼᱟ, ᱱᱚᱣᱟ ᱫᱚ ᱟᱜᱟᱢ ᱫᱤᱱ ᱨᱮ ᱠᱟᱹᱢᱤ᱾ ᱟᱨ ᱱᱤᱛᱚᱜ ᱡᱟᱦᱟᱸ ᱥᱤᱪᱩᱭᱮᱥᱚᱱ ᱢᱮᱱᱟᱜ, ᱩᱱᱠᱩ ᱦᱚᱲ ᱠᱚ ᱴᱤᱠᱟᱹᱣ ᱛᱟᱦᱮᱸ ᱞᱮᱱᱠᱷᱟᱱ ᱡᱟᱦᱟᱸ ᱞᱮᱠᱟ ᱛᱮᱜᱮ ᱵᱷᱟᱜᱮ ᱦᱳᱠ, ᱛᱚ ᱟᱜᱟᱢᱤ ᱫᱤᱱ ᱨᱮ ᱚᱱᱟ ᱵᱟᱱᱟᱨ ᱴᱚᱞᱟ ᱦᱚᱸ ᱛᱟᱦᱮᱱᱟ ᱢᱤᱫᱴᱮᱡ ᱟᱜᱟᱢᱤ ᱫᱤᱱ ᱨᱮ ᱵᱷᱚᱨᱥᱟ ᱢᱮᱱᱟᱜᱼᱟ᱾ ᱟᱫᱚ ᱱᱤᱛᱚᱜ ᱡᱩᱫᱤ ᱱᱚᱰᱮ ᱡᱟᱦᱟᱸ ᱰᱤᱥᱤᱥᱚᱱ ᱵᱚᱱ ᱦᱩᱭᱩᱜ ᱠᱟᱱᱟ, ᱱᱚᱣᱟ ᱰᱤᱥᱤᱥᱚᱱ ᱫᱚ ᱚᱠᱚᱭ? ᱩᱱᱠᱩ ᱦᱚᱲ ᱥᱮᱫ ᱠᱷᱚᱡ ᱥᱮ ᱥᱚᱝᱜᱚᱴᱷᱚᱱ ᱨᱮᱱᱟᱜ ᱵᱚᱛᱚᱨ ᱛᱮ? ᱟᱵᱚ ᱡᱟᱦᱟᱸ ᱰᱤᱥᱤᱥᱚᱱ ᱵᱚᱱ ᱦᱟᱛᱟᱣ ᱵᱚᱱ ᱪᱟᱞᱟᱜ ᱠᱟᱱᱟ, ᱟᱨᱮ ᱡᱟᱦᱟᱸᱴᱟᱜ ᱜᱮ ᱰᱤᱥᱤᱥᱚᱱ ᱠᱟᱱ ᱜᱮ, ᱚᱸᱰᱮ ᱪᱮᱫ ᱰᱤᱥᱤᱥᱚᱱ ᱵᱟᱝ ᱫᱚᱨᱠᱟᱨ, ᱡᱟ ᱚᱵᱚᱥᱛᱷᱟ ᱨᱮᱱᱟᱜ ᱵᱷᱟᱜᱮ ᱦᱮᱱᱟᱜ ᱠᱚᱣᱟ᱾ ᱚᱱᱟ ᱞᱟᱹᱭ᱾ ᱦᱳᱭ᱾ ᱮᱴᱟᱜ ᱫᱚ ᱟᱨ ᱵᱟᱝ ᱟᱸᱡᱚᱢ ᱥᱟᱱᱟ ᱠᱟᱱᱟ᱾ ᱪᱮᱫ ᱰᱤᱥᱤᱥᱚᱱ ᱵᱟᱝ ᱫᱚᱨᱠᱟᱨ? ᱡᱚᱠᱷᱚᱱ ᱚᱵᱚᱥᱛᱷᱟ ᱦᱩᱭᱩᱜ ᱛᱚᱠᱷᱚᱱ ᱫᱮᱠᱷᱟ ᱡᱟᱵᱮ᱾ ᱥᱮ ᱪᱮᱫ? ᱵᱩᱡᱷᱟᱹᱣ ᱠᱮᱫᱟ᱾ ᱟᱪᱪᱷᱟ, ᱛᱚᱵᱮ ᱱᱚᱰᱮ ᱡᱮᱞᱟ ᱯᱨᱮᱥᱤᱰᱮᱱᱴ ᱢᱮᱱᱟᱜ, ᱩᱱᱤ ᱠᱚᱨᱮ ᱵᱚᱱ ᱠᱩᱞᱤ ᱠᱟᱛᱮ ᱟᱨ ᱢᱤᱫ ᱫᱷᱟᱣ ᱱᱤᱭᱟᱹ ᱟᱨ ᱵᱟᱵᱚᱱ ᱨᱤᱯᱤᱴᱟ᱾ ᱛᱚᱵᱮ ᱟᱸᱡᱚᱢ ᱠᱮᱫᱟ, ᱚᱸᱰᱮ ᱱᱩᱭᱟᱜ ᱥᱚᱨᱠᱟᱨᱟᱜ ᱵᱚᱠᱛᱚᱵᱵᱚ ᱚᱱᱩᱯᱟᱛ ᱛᱮ ᱤᱱᱟᱹ ᱠᱷᱚᱱᱟᱜ ᱟᱵᱚ ᱥᱚᱝᱜᱚᱴᱷᱚᱱ ᱵᱚᱱ ᱜᱚᱲᱚ ᱟᱠᱚᱣᱟ᱾ ᱴᱷᱤᱠ ᱜᱮᱭᱟ, ᱟᱠᱚ ᱟᱠᱚ ᱞᱮᱠᱟ ᱟᱠᱚᱣᱟᱜ ᱵᱮᱠᱛᱤᱜᱚᱛᱚ ᱥᱟᱫᱷᱤᱱᱚᱛᱟ ᱞᱮᱠᱟ ᱠᱚ ᱛᱟᱦᱮᱱᱟ, ᱟᱨ ᱟᱵᱚ ᱱᱚᱣᱟ ᱥᱚᱝᱜᱚᱴᱷᱚᱱ ᱨᱮᱱᱟᱜ ᱢᱟᱱᱮ ᱯᱨᱚᱭᱳᱡᱚᱱ ᱵᱟᱹᱱᱩᱜ ᱞᱮᱠᱟ ᱜᱮ ᱱᱩᱭᱟᱜ ᱵᱚᱠᱛᱚᱵᱵᱚ ᱛᱮ ᱵᱟᱰᱟᱭ᱾ ᱵᱟᱝ, ᱯᱨᱚᱭᱳᱡᱚᱱ ᱵᱟᱹᱱᱩᱜ ᱛᱟᱠᱚᱣᱟ, ᱱᱚᱣᱟ ᱠᱟᱛᱷᱟ ᱫᱚ ᱚᱠᱚᱭ ᱦᱚᱸ ᱵᱟᱹᱱᱩᱜ ᱠᱟᱫᱟ᱾ ᱟᱢᱟᱜ ᱞᱟᱹᱭ ᱛᱮᱜᱮ ᱵᱟᱝ, ᱵᱟᱝ᱾ ᱩᱱᱠᱩ ᱦᱚᱸᱠᱚ ᱜᱚᱲᱚ ᱟᱠᱟᱫ ᱠᱚᱣᱟ, ᱟᱞᱮ ᱦᱚᱸ, ᱩᱱᱠᱩ ᱦᱚᱸᱠᱚ ᱢᱮᱱᱫᱟ ᱟᱞᱮ ᱞᱮ ᱜᱚᱲᱚ ᱟᱯᱮ ᱜᱮᱭᱟ᱾ ᱟᱨᱮ ᱜᱚᱲᱚᱣᱟᱜ ᱠᱚᱣᱟ ᱵᱚᱱ᱾ ᱦᱮᱸ᱾ ᱟᱫᱚ ᱱᱤᱛᱚᱜ ᱪᱮᱫ ᱪᱤᱠᱟᱹ ᱠᱟᱱ ᱛᱮ ᱱᱤᱛᱚᱜ ᱵᱚᱱ ᱜᱚᱲᱚ ᱠᱚᱣᱟ? ᱱᱤᱛᱚᱜ ᱪᱮᱫ ᱪᱤᱠᱟᱹ ᱠᱟᱱᱟ? ᱱᱤᱛᱚᱜ ᱠᱳᱱᱳ ᱥᱚᱢᱚᱥᱥᱟ ᱵᱟᱹᱱᱩᱜᱼᱟ ᱛᱚ᱾ ᱦᱮᱸ᱾ ᱜᱷᱟᱣ ᱵᱟᱹᱱᱩᱜ ᱛᱟᱢᱟ, ᱢᱚᱦᱞᱚᱢ ᱞᱟᱜᱟᱣ ᱤᱧᱟ? ᱡᱚᱠᱷᱚᱱ ᱦᱟᱸᱜ ᱪᱤᱠᱟᱹᱜᱼᱟ, ᱟᱵᱟᱨ ᱩᱱ ᱥᱚᱢᱚᱭ ᱵᱚᱱ ᱜᱚᱲᱚ ᱟᱫᱚ ᱢᱚᱦᱞᱚᱢ ᱵᱚᱫᱚᱞ ᱨᱟᱱᱤᱧ ᱮᱢᱟᱢ ᱠᱟᱱᱟ, ᱯᱚᱭᱥᱟᱧ ᱮᱢᱟᱢ ᱠᱟᱱᱟ ᱥᱮ ᱦᱳ? ᱢᱟᱝᱱᱟ ᱫᱚᱧ ᱦᱟᱛᱟᱣ ᱛᱟᱢᱟ ᱥᱮ? ᱵᱟᱵᱟ, ᱚᱱᱟ ᱜᱮ ᱢᱟ ᱠᱟᱛᱷᱟ ᱨᱚᱲ ᱦᱚᱪᱚ ᱠᱮᱫᱟ ᱥᱮ? ᱛᱟᱦᱞᱮ ᱪᱮᱫ ᱢᱮᱱ ᱠᱮᱫᱟ ᱥᱮ ᱵᱟᱝ? ᱚᱱᱟ ᱜᱮ ᱢᱟ ᱨᱮᱞᱤ ᱢᱤᱴᱤᱝ ᱡᱚᱛᱚ ᱠᱚ ᱜᱚᱲᱚᱜ ᱠᱟᱱᱟ, ᱵᱷᱮᱡᱟ ᱵᱤᱨ ᱡᱚᱛᱚ ᱠᱚ ᱜᱚᱲᱚᱜ ᱠᱟᱱᱟ᱾ ᱟᱵᱚ ᱦᱚᱸᱠᱚ ᱜᱚᱫᱟ ᱞᱮᱠᱷᱟᱱ ᱟᱵᱚ ᱦᱚᱸ ᱜᱚᱲᱚ ᱟᱠᱚ ᱠᱟᱱᱟ᱾ ᱪᱮᱫ ᱠᱟᱱᱟ ᱚᱥᱩᱵᱤᱫᱷᱟ ᱱᱚᱰᱮ? ᱟᱫᱚ ᱱᱚᱰᱮ ᱡᱟᱦᱟᱱ ᱟᱨ ᱴᱷᱤᱠ ᱜᱮᱭᱟ, ᱪᱮᱫ ᱦᱚᱸ ᱚᱥᱩᱵᱤᱫᱷᱟ, ᱚᱱᱟᱜᱤᱧ ᱵᱟᱰᱟᱭ ᱠᱮᱫᱟ᱾ ᱪᱮᱫ ᱦᱚᱸ ᱚᱥᱩᱵᱤᱫᱷᱟ ᱵᱟᱹᱱᱩᱜᱼᱟ, ᱜᱚᱲᱚᱣᱟᱜ ᱠᱚᱣᱟ ᱵᱚᱱ, ᱟᱨ ᱠᱚ ᱫᱟᱞ ᱠᱚᱣᱟ, ᱜᱚᱲᱚ ᱟᱠᱚᱣᱟ ᱵᱚᱱ᱾ ᱦᱮᱸ᱾ ᱟᱨ ᱠᱚ ᱦᱤᱡᱩᱜᱼᱟ, ᱟᱨ ᱵᱚᱱ ᱜᱚᱲᱚ ᱟᱠᱚᱣᱟ, ᱟᱵᱚ ᱥᱟᱞᱟᱜ ᱢᱟ ᱢᱮᱱᱟᱜ ᱠᱚᱜᱮ᱾ ᱢᱮᱱᱟᱜ ᱠᱚᱜᱮ᱾ ᱱᱤᱭᱟᱹ ᱜᱮᱛᱚ ᱢᱟᱱᱮ ᱦᱮᱸ᱾ ᱥᱟᱹᱜᱟᱹᱭ ᱫᱚ᱾ ᱴᱷᱤᱠ ᱜᱮᱭᱟ᱾ ᱵᱚᱨᱚᱝ ᱟᱨᱦᱚᱸ ᱟᱜᱟᱢᱤ ᱫᱤᱱ ᱨᱮ ᱥᱚᱝᱜᱚᱴᱷᱚᱱ ᱟᱨᱦᱚᱸ ᱵᱚᱨᱫᱷᱤᱛᱚᱜᱼᱟ᱾ ᱴᱷᱤᱠ ᱜᱮᱭᱟ, ᱵᱩᱡᱷᱟᱹᱣ ᱠᱮᱫ ᱜᱮᱭᱟ᱾ ᱦᱮᱸ᱾ ᱟᱪᱪᱷᱟ, ᱟᱢ ᱢᱟᱥᱮ ᱟᱢ ᱞᱟᱹᱭ ᱢᱮ᱾ ᱫᱩᱨᱜᱟᱯᱩᱨ ᱢᱩᱪᱟᱹᱫ ᱠᱟᱛᱷᱟ ᱱᱤᱭᱟᱹ, ᱟᱨ ᱵᱟᱵᱚᱱ ᱜᱟᱞᱢᱟᱨᱟᱣᱟ᱾ ᱱᱤᱭᱟᱹ ᱢᱩᱪᱟᱹᱫ ᱱᱤᱭᱟᱹ ᱞᱟᱹᱭ ᱦᱩᱭᱩᱜᱼᱟ ᱛᱚ ᱱᱤᱭᱟᱹ᱾ ᱟᱯᱟᱨ ᱥᱚᱝᱜᱚᱴᱷᱚᱱ ᱪᱮᱫ ᱥᱤᱫᱽᱫᱷᱟᱱᱛᱚ ᱦᱟᱛᱟᱣ ᱠᱟᱫᱟ ᱵᱚᱱ? ᱴᱷᱤᱠ ᱥᱮ ᱵᱟᱝ? ᱢᱩᱪᱟᱹᱫ ᱫᱚ ᱟᱸᱡᱚᱢ ᱡᱟᱹᱨᱩᱲ ᱠᱟᱱᱟ᱾ ᱢᱟ ᱞᱟᱹᱭ ᱢᱮ, ᱪᱮᱫ ᱠᱚ ᱞᱟᱹᱭ ᱜᱮᱭᱟ, ᱟᱨ ᱪᱮᱫ ᱵᱚᱱ ᱞᱟᱹᱭᱟ? ᱥᱚᱨᱴ ᱛᱮᱯᱮ ᱞᱟᱹᱭᱟ᱾ ᱠᱟᱛᱷᱟ ᱦᱩᱭᱩᱜ ᱠᱟᱱᱟ, ᱥᱚᱝᱜᱚᱴᱷᱚᱱ ᱠᱮᱱᱫᱨᱚ ᱦᱳᱠ, ᱨᱟᱡᱽᱡᱚ ᱦᱳᱠ, ᱱᱩᱠᱩᱣᱟᱜ ᱱᱤᱨᱫᱮᱥ ᱛᱮ ᱥᱚᱝᱜᱚᱴᱷᱚᱱ ᱪᱟᱞᱟᱜ ᱠᱟᱱᱟ᱾ ᱟᱫᱚ ᱱᱩᱠᱩᱣᱟᱜ ᱱᱤᱨᱫᱮᱥ ᱛᱮᱜᱮ ᱟᱱᱫᱳᱞᱚᱱ ᱱᱚᱰᱮ ᱫᱟᱱᱟ ᱵᱟᱫᱷᱟᱣ ᱦᱚᱪᱚ ᱠᱮᱫᱟ ᱵᱚᱱ᱾ ᱟᱫᱚ ᱠᱮᱱᱫᱨᱚ ᱵᱟ ᱨᱟᱡᱽᱡᱚᱣᱟᱜ ᱥᱤᱫᱽᱫᱷᱟᱱᱛᱚ ᱢᱟᱱᱟᱣ ᱫᱚ ᱫᱚᱨᱠᱟᱨ ᱠᱟᱱᱟ᱾ ᱟᱫᱚ ᱱᱤᱛᱚᱜ ᱚᱱᱟ ᱪᱮᱫ ᱞᱮᱠᱟ ᱪᱤᱠᱟᱹ ᱦᱩᱭᱩᱜᱼᱟ, ᱤᱧᱟᱹᱜ ᱢᱮᱱᱟ ᱢᱟᱱᱟᱣ ᱫᱚᱨᱠᱟᱨ ᱠᱟᱱᱟ᱾ ᱪᱮᱫ ᱞᱮᱠᱟ ᱢᱟᱱᱟᱣ ᱫᱚᱨᱠᱟᱨ ᱠᱟᱱᱟ? 14 ᱵᱤᱜᱷᱟᱹ ᱨᱮ ᱟᱲᱟᱜ ᱫᱚᱨᱠᱟᱨ, ᱯᱚᱨᱤᱥᱠᱟᱨ ᱥᱟᱯᱷᱟ᱾ ᱪᱮᱫ ᱞᱮᱠᱟ ᱨᱮ ᱢᱟᱱᱟᱣ ᱫᱚᱨᱠᱟᱨ ᱠᱟᱛᱮ ᱠᱮᱱᱫᱨᱚ ᱨᱟᱡᱽᱡᱚ ᱡᱮᱨᱚᱠᱚᱢ ᱟᱵᱚ ᱫᱚ ᱵᱞᱚᱠ ᱵᱟᱞᱟ ᱡᱮᱞᱟ ᱯᱮ ᱟᱹᱜᱩᱭᱮᱫᱟ, ᱡᱮᱞᱟ ᱵᱟᱞᱟ ᱡᱳᱱᱟᱞ ᱟᱹᱜᱩᱭᱮᱫᱟ, ᱡᱳᱱᱟᱞ ᱵᱟᱞᱟ ᱨᱟᱡᱽᱡᱚ ᱠᱮᱱᱫᱨᱚ ᱚᱠᱟ ᱥᱮᱫ ᱠᱚ ᱪᱟᱞᱟᱣ ᱮᱫᱟ? ᱵᱚᱱ ᱜᱟᱞᱢᱟᱨᱟᱜᱼᱟ᱾ ᱟᱫᱚ ᱚᱱᱟ ᱞᱮᱠᱟᱛᱮ ᱱᱚᱰᱮ ᱦᱩᱭ ᱠᱟᱱᱟ ᱮᱥᱤᱥᱴᱮᱱᱴ ᱦᱮᱰ, ᱥᱟᱶᱛᱮ ᱥᱮᱸᱜᱮᱞ ᱵᱷᱟᱭᱤᱥ ᱯᱨᱮᱥᱤᱰᱮᱱᱴ ᱤᱧ ᱫᱚ, ᱟᱨ ᱵᱟᱹᱠᱤ ᱥᱟᱱᱟᱢ ᱠᱚ ᱟᱯᱮ ᱠᱚ ᱢᱮᱱᱟᱜ ᱯᱮ ᱛᱟᱵᱚᱱᱟ, ᱡᱮᱞᱟ ᱯᱟᱨᱜᱟᱱᱟ ᱠᱚ ᱥᱮᱸᱜᱮᱞ ᱠᱚᱨᱮᱱ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱚᱱᱟ ᱞᱮᱠᱟᱛᱮ ᱛᱮᱦᱮᱧᱟᱜ ᱪᱟ ᱵᱟᱜᱟᱱ ᱤᱫᱤ ᱠᱟᱛᱮ ᱡᱟᱦᱟᱸ ᱜᱟᱞᱢᱟᱨᱟᱣ ᱟᱵᱚ ᱵᱚᱱ ᱜᱟᱞᱢᱟᱨᱟᱜᱼᱟ, ᱟᱨ ᱱᱤᱭᱟᱹ ᱜᱟᱞᱢᱟᱨᱟᱣ ᱨᱮᱜᱮ ᱛᱮᱦᱮᱧ ᱟᱵᱚ ᱵᱚᱱ ᱥᱟᱞᱟ ᱜᱚᱴᱟᱭ ᱢᱟ, ᱡᱟᱛᱮ ᱤᱧᱟᱹᱜ ᱠᱞᱤᱭᱟᱨᱚᱜ ᱢᱟ, ᱱᱚᱝᱠᱟ ᱟᱸᱥ ᱠᱟᱛᱮ ᱜᱮ ᱛᱮᱦᱮᱧᱟᱜ ᱜᱟᱞᱢᱟᱨᱟᱣ ᱮᱦᱚᱵ᱾ ᱟᱨ ᱥᱟᱱᱟᱢ ᱦᱚᱲᱟᱜ ᱢᱚᱱᱮ ᱨᱮ ᱱᱤᱭᱟᱹ ᱠᱩᱠᱞᱤ ᱛᱟᱦᱮᱱ ᱢᱟ, ᱚᱱᱟ ᱫᱚ ᱵᱮᱠᱛᱤᱜᱚᱛᱚ ᱚᱠᱚᱭ ᱦᱚᱸ ᱟᱞᱚᱭ ᱫᱚᱥᱚᱜ ᱢᱟ, ᱴᱷᱤᱠ ᱜᱮᱭᱟ? ᱟᱨ ᱵᱟᱠᱷᱟᱡ ᱱᱚᱝᱠᱟᱜ ᱠᱟᱱᱟ, ᱠᱤᱪᱷᱩ ᱠᱤᱪᱷᱩ ᱚᱱᱟ ᱥᱛᱷᱟᱱᱤᱭᱚ ᱠᱚ ᱞᱳᱠᱟᱞ ᱠᱷᱚᱱ ᱜᱮ ᱨᱤᱯᱳᱨᱴ ᱪᱟᱞᱟᱜ ᱠᱟᱱᱟ ᱠᱮᱱᱫᱨᱚ ᱛᱮ, ᱴᱷᱤᱠ ᱜᱮᱭᱟ? ᱟᱨ ᱚᱱᱛᱮ ᱠᱷᱚᱱ ᱯᱮᱥᱟᱨ ᱦᱤᱡᱩᱜ ᱠᱟᱱᱟ ᱟᱯᱱᱟᱨ ᱴᱷᱮᱱ, ᱴᱷᱤᱠ ᱜᱮᱭᱟ? ᱟᱫᱚ ᱟᱵᱚ ᱠᱚᱨᱮᱱ ᱞᱤᱰᱟᱨ ᱜᱮ ᱚᱠᱚᱭ ᱠᱚᱪᱚ ᱠᱚ ᱚᱵᱡᱮᱠᱥᱚᱱ ᱮᱫᱟ, ᱴᱷᱤᱠ ᱜᱮᱭᱟ? ᱡᱟᱦᱟᱸ ᱞᱮᱠᱟ ᱞᱟᱦᱟ ᱛᱟᱦᱮᱸ ᱠᱟᱱᱟ ᱚᱱᱠᱟᱱᱟᱜ ᱯᱚᱨᱤᱥᱛᱷᱤᱛᱤ ᱱᱤᱛᱚᱜ ᱟᱯᱮᱭᱟᱜ ᱪᱟ ᱵᱟᱜᱟᱱ ᱚᱸᱰᱮ ᱟᱵᱚ ᱵᱟᱹᱱᱩᱜ ᱛᱟᱵᱚᱱᱟ᱾ ᱛᱚ ᱚᱱᱟ ᱪᱤᱱᱛᱟᱹ ᱵᱷᱟᱵᱽᱱᱟ ᱠᱟᱛᱮ ᱜᱮ ᱵᱟᱨ ᱵᱟᱨ ᱠᱮᱱᱫᱨᱚ ᱠᱷᱚᱱ ᱯᱮᱥᱟᱨ ᱟᱹᱞᱤᱧ ᱛᱟᱞᱟᱨᱮ ᱦᱤᱡᱩᱜ ᱠᱟᱱᱟ, ᱟᱨᱠᱤ ᱤᱧ ᱛᱟᱞᱟᱨᱮ ᱦᱤᱡᱩᱜ ᱠᱟᱱᱟ, ᱢᱟᱱᱮ ᱚᱸᱰᱮ ᱟᱢ ᱪᱮᱫᱟᱜ ᱱᱚᱣᱟ ᱵᱟᱢ ᱥᱚᱢᱟᱫᱷᱟᱱ ᱮᱫᱟ? ᱱᱤᱛ ᱦᱚᱸ ᱚᱱᱠᱟᱱᱟᱜ ᱢᱤᱫᱴᱮᱱ ᱵᱷᱟᱭᱞᱮᱱᱥ ᱪᱟᱞᱟᱜ ᱠᱟᱱᱟ, ᱚᱱᱠᱟᱱᱟᱜ ᱨᱤᱯᱳᱨᱴ ᱦᱤᱡᱩᱜ ᱠᱟᱱᱟ᱾ ᱛᱚ ᱚᱱᱟ ᱞᱮᱠᱟᱛᱮ ᱤᱧᱦᱚᱸ ᱴᱷᱤᱠ ᱜᱮᱭᱟ, ᱡᱟᱛᱮ ᱟᱞᱚ ᱵᱷᱟᱭᱞᱮᱱᱥᱚᱜ ᱢᱟ ᱱᱤᱛᱚᱜ᱾ ᱚᱱᱟ ᱞᱮᱠᱟᱛᱮ ᱛᱮᱦᱮᱧᱟᱜ ᱱᱚᱣᱟ ᱜᱟᱞᱢᱟᱨᱟᱣ ᱟᱨ ᱥᱟᱱᱟᱢ ᱠᱚ ᱦᱚᱦᱚ ᱦᱩᱭ ᱠᱟᱱᱟ, ᱥᱟᱱᱟᱢ ᱞᱤᱰᱟᱨ ᱠᱟᱱᱟ ᱯᱮ, ᱥᱟᱱᱟᱢ ᱦᱚᱲ ᱠᱟᱱᱟ ᱵᱚᱱ ᱞᱤᱰᱟᱨ᱾ ᱟᱨ ᱵᱟᱠᱷᱟᱡ ᱱᱚᱝᱠᱟᱜᱼᱟ ᱵᱟᱹᱭ ᱵᱟᱹᱭ ᱛᱮ, ᱵᱟᱹᱭ ᱵᱟᱹᱭ ᱛᱮ ᱚᱸᱰᱮᱱᱟᱜ ᱢᱤᱫᱴᱤᱡ ᱠᱚᱱᱮᱠᱥᱚᱱ ᱠᱷᱟᱨᱟᱯ ᱞᱮᱱᱠᱷᱟᱱ ᱢᱩᱪᱟᱹᱫ ᱨᱮ ᱦᱚᱭᱛᱳ ᱚᱠᱚᱭ ᱠᱚ ᱞᱟᱦᱟᱛᱮ ᱱᱮᱛᱨᱤᱛᱮ ᱛᱟᱦᱮᱱᱟ, ᱢᱤᱫ ᱵᱟᱨ ᱦᱚᱲ ᱯᱮ ᱫᱚᱥᱚᱜᱼᱟ᱾ ᱛᱚ ᱢᱤᱫ ᱦᱚᱲ ᱠᱷᱟᱹᱛᱤᱨ ᱛᱮ ᱟᱢ ᱪᱮᱫᱟᱜ ᱥᱟᱱᱟᱢ ᱦᱚᱲᱟᱜ ᱫᱟᱭᱤᱛᱛᱚᱢ ᱟᱛᱟᱝ ᱠᱟᱫᱟ, ᱥᱮ ᱡᱚᱛᱚ ᱦᱚᱲᱟᱜ ᱫᱟᱭᱤᱛᱛᱚ ᱵᱚᱱ ᱟᱛᱟᱝ ᱠᱟᱫᱟ, ᱮᱱᱠᱷᱟᱱ ᱡᱩᱫᱤ ᱵᱷᱟᱭᱞᱮᱱᱥ ᱞᱮᱱᱠᱷᱟᱱ ᱢᱤᱫ ᱦᱚᱲ ᱪᱮᱫᱟᱜ ᱮ ᱫᱚᱥᱚᱜᱼᱟ? ᱚᱱᱟ ᱵᱟᱫ ᱠᱟᱛᱮ ᱟᱵᱚᱣᱟᱜ ᱥᱚᱢᱟᱫᱷᱟᱱ ᱜᱮ ᱵᱮᱥ ᱠᱟᱱᱟ, ᱴᱷᱤᱠ ᱜᱮᱭᱟ? ᱛᱚ ᱚᱱᱟ ᱞᱟᱹᱜᱤᱫ ᱛᱮᱜᱮ ᱛᱮᱦᱮᱧ ᱱᱤᱭᱟᱹ ᱫᱩᱲᱩᱵ ᱫᱚ᱾ ᱟᱫᱚ ᱛᱮᱦᱮᱧ ᱟᱵᱚ ᱠᱚ ᱛᱟᱞᱟᱨᱮ ᱱᱚᱰᱮ ᱦᱩᱜᱽᱞᱤ ᱡᱳᱱᱟᱞ ᱦᱮᱰ ᱮ ᱦᱮᱡ ᱟᱠᱟᱱᱟ᱾ ᱟᱫᱚ ᱩᱱᱤᱭᱟᱜ ᱯᱨᱚᱛᱤᱱᱤᱫᱷᱤᱛᱛᱚ ᱨᱮᱜᱮ ᱛᱮᱦᱮᱧᱟᱜ ᱜᱟᱞᱢᱟᱨᱟᱣ ᱱᱚᱰᱮ ᱟᱵᱚ ᱵᱚᱱ ᱥᱟᱞᱟ ᱜᱚᱴᱟᱭᱟ, ᱟᱨ ᱪᱮᱫ ᱠᱚ ᱜᱟᱞᱢᱟᱨᱟᱣ ᱤᱫᱤ ᱟᱠᱟᱱᱟ, ᱥᱮ ᱪᱮᱫ ᱠᱚ ᱜᱟᱞᱢᱟᱨᱟᱣ ᱞᱟᱦᱟ ᱤᱫᱤ ᱠᱟᱱᱟ, ᱚᱱᱟ ᱠᱚ ᱟᱵᱚ ᱵᱚᱱ ᱥᱟᱞᱟ ᱜᱚᱴᱟᱭᱟ ᱥᱮ ᱵᱚᱱ ᱜᱟᱞᱢᱟᱨᱟᱣ ᱵᱚᱱ ᱞᱟᱹᱭᱟ᱾ ᱟᱫᱚ ᱢᱟᱥᱮ ᱯᱟᱨᱜᱟᱱᱟ, ᱦᱮᱸ, ᱟᱢᱟᱜ ᱥᱚᱵᱷᱟᱯᱚᱛᱤ ᱤᱭᱟᱹ ᱨᱮ ᱟᱨᱠᱤ, ᱛᱟᱹᱨᱤ ᱨᱮᱜᱮ ᱟᱵᱚᱣᱟᱜ ᱜᱟᱞᱢᱟᱨᱟᱣ ᱪᱟᱞᱟᱜᱼᱟ᱾ ᱟᱫᱚ ᱛᱮᱦᱮᱧᱟᱜ ᱡᱟᱦᱟᱸ ᱜᱟᱞᱢᱟᱨᱟᱣ ᱨᱮ ᱟᱵᱚ ᱵᱚᱱ ᱦᱮᱡ ᱥᱮᱴᱮᱨ ᱠᱟᱱᱟ, ᱥᱟᱱᱟᱢ ᱠᱚ ᱟᱹᱰᱤ ᱟᱹᱰᱤ ᱥᱟᱨᱦᱟᱣ ᱟᱨ ᱡᱚᱦᱟᱨ ᱪᱟᱞ ᱠᱟᱛᱮ ᱛᱮᱦᱮᱧᱟᱜ ᱡᱟᱦᱟᱸ ᱜᱟᱞᱢᱟᱨᱟᱣ ᱠᱟᱹᱢᱤ ᱦᱚᱨᱟ ᱚᱱᱟ ᱵᱚᱱ ᱞᱟᱦᱟ ᱤᱫᱤᱭᱟ᱾ ᱟᱫᱚ ᱤᱧ ᱢᱟ ᱥᱚᱵᱷᱟᱯᱚᱛᱤᱛᱛᱚ ᱞᱮᱠᱟ ᱢᱮᱱᱟᱹᱧ ᱜᱮ, ᱚᱱᱟ ᱢᱟᱲᱟᱝ ᱨᱮ ᱢᱟᱱᱮ ᱱᱤᱛ ᱦᱟᱹᱵᱤᱡ ᱛᱮ ᱟᱵᱚ ᱡᱟᱦᱟᱸ ᱠᱚᱵᱚ ᱜᱟᱞᱢᱟᱨᱟᱣ ᱜᱚᱴᱟ ᱫᱟᱲᱮ ᱠᱟᱣᱫᱟ ᱟᱨ ᱚᱠᱟ ᱨᱮᱵᱚ ᱥᱮᱴᱮᱨ ᱫᱟᱲᱮ ᱠᱟᱣᱫᱟ, ᱚᱱᱟ ᱛᱷᱚᱲᱟ ᱵᱚ ᱞᱟᱹᱭ ᱯᱟᱥᱱᱟᱣ ᱧᱚᱜ ᱞᱮᱠᱷᱟᱱ ᱵᱮᱥ ᱦᱩᱭᱩᱜᱼᱟ᱾ ᱟᱵᱚᱣᱟᱜ ᱱᱚᱣᱟ ᱜᱟᱞᱢᱟᱨᱟᱣ ᱞᱟᱦᱟ ᱤᱫᱤ ᱦᱩᱭᱩᱜᱼᱟ᱾ ᱤᱧ ᱟᱨ ᱢᱤᱫ ᱫᱚᱢ ᱤᱧ ᱞᱟᱹᱭ ᱫᱚᱦᱲᱟᱭᱮᱫᱟ, ᱟᱵᱚᱭᱤᱡ ᱯᱟᱨᱜᱟᱱᱤᱭᱟᱜ ᱚᱱᱩᱢᱚᱛᱤ ᱠᱟᱛᱮ ᱪᱟ ᱵᱟᱜᱟᱱ ᱤᱫᱤ ᱠᱟᱛᱮ ᱱᱟᱥᱮ ᱤᱧ ᱰᱤᱴᱮᱞ ᱱᱟᱥᱮᱭᱟᱜ ᱵᱟᱰᱟᱭ ᱥᱟᱱᱟ ᱠᱤᱫᱤᱧᱟ, ᱤᱱᱟᱹ ᱵᱟᱫ ᱦᱟᱸᱜ ᱡᱟᱦᱟᱸ ᱜᱟᱞᱢᱟᱨᱟᱣ ᱚᱱᱟ ᱵᱚᱱ ᱪᱟᱞᱟᱜᱼᱟ᱾ ᱪᱟ ᱵᱟᱜᱟᱱ ᱨᱮ ᱱᱤᱛᱚᱜ ᱪᱮᱫ ᱠᱚᱱᱰᱤᱥᱚᱱ ᱢᱮᱱᱟᱜᱼᱟ? ᱴᱷᱤᱠ ᱴᱷᱟᱠ ᱜᱮᱭᱟ᱾ ᱪᱮᱫ ᱞᱮᱠᱟ ᱴᱷᱤᱠ ᱴᱷᱟᱠ? ᱢᱮᱱᱟᱜ ᱜᱮᱭᱟ᱾ ᱦᱮᱸ? ᱢᱮᱱᱟᱜ ᱜᱮᱭᱟ᱾ ᱛᱤᱱᱟᱹᱜ ᱜᱟᱱ ᱢᱮᱱᱟᱜᱼᱟ? ᱛᱤᱱᱟᱹᱜ ᱜᱟᱱ, 140᱾ ᱚᱱᱟ ᱢᱟ ᱞᱟᱦᱟ ᱞᱮᱠᱟ᱾ ᱱᱤᱛᱚᱜ ᱢᱟᱱᱮ ᱠᱞᱤᱭᱟᱨ ᱢᱚᱡᱽ ᱛᱮ ᱞᱟᱹᱭ ᱢᱮ, ᱛᱤᱱᱟᱹᱜ ᱢᱮᱱᱟᱜᱼᱟ? ᱟᱹᱛᱷᱟᱹᱲᱤ ᱜᱩᱞᱮᱢ ᱢᱟᱨᱟᱣ ᱠᱟᱜ ᱠᱷᱟᱡ ᱫᱚ ᱵᱟᱭ ᱦᱩᱭᱩᱜᱼᱟ ᱥᱮ᱾ ᱟᱵᱚ ᱞᱤᱰᱟᱨ ᱠᱟᱱᱟ ᱵᱚᱱ, ᱞᱤᱰᱟᱨ ᱛᱮᱫᱚ ᱱᱚᱣᱟ ᱫᱚ ᱩᱠᱩ ᱪᱩᱠᱩ ᱠᱟᱛᱷᱟ ᱟᱞᱚᱯᱮ ᱞᱟᱹᱭᱟ᱾ ᱡᱟᱦᱟᱸ ᱢᱮᱱᱟᱜ ᱤᱱᱟᱹ ᱜᱮ ᱞᱟᱹᱭ ᱢᱮ᱾ ᱟᱫᱚ ᱤᱱᱟᱹᱜ ᱢᱟ ᱮᱱᱛᱮᱫ ᱛᱟᱦᱮᱸ ᱠᱟᱱᱟ ᱠᱚ ᱞᱤᱥᱴ ᱨᱮ, ᱟᱨ ᱡᱟᱦᱟᱸᱭ ᱠᱚ ᱪᱟᱞᱟᱣ ᱠᱟᱱᱟ ᱥᱮ ᱡᱟᱦᱟᱸᱭ ᱠᱚ ᱵᱚᱞᱚ ᱠᱟᱱᱟ ᱩᱱᱠᱩ ᱢᱟ ᱵᱟᱹᱱᱩᱜ ᱠᱚ ᱡᱟᱦᱟᱸ ᱨᱮ᱾ ᱪᱟᱞᱟᱜ ᱠᱟᱱᱟ, ᱞᱟᱹᱭ ᱦᱚᱴᱚ ᱠᱟᱜ ᱛᱤᱧ ᱵᱟᱹᱧ ᱛᱟᱦᱮᱱᱟ᱾ ᱟᱫᱚ ᱵᱟᱭ ᱞᱟᱹᱭ ᱦᱚᱴᱚ ᱠᱟᱜ ᱪᱮᱫ, ᱩᱱᱤ ᱫᱚ ᱞᱤᱥᱴ ᱨᱮ ᱛᱟᱦᱮᱱ ᱜᱮᱭᱟ ᱛᱚ᱾ ᱛᱤᱱᱟᱹᱜ ᱜᱟᱱ ᱢᱮᱱᱟᱜ ᱠᱚᱣᱟ? ᱫᱟᱹᱲ ᱥᱟᱨᱮᱡ ᱠᱮ ᱵᱟᱫ 40 ᱴᱤ ᱜᱮ ᱢᱮᱱᱟᱜ ᱠᱚᱣᱟ᱾ ᱛᱤᱱᱟᱹᱜ? 40 ᱴᱤ ᱜᱮ᱾ 40 ᱴᱤ᱾ 140, ᱦᱮᱸ᱾ 140 ᱢᱮᱱᱟᱜᱼᱟ᱾ ᱱᱤᱛᱚᱜ ᱢᱮᱱᱟᱜ ᱠᱚᱣᱟ᱾ ᱟᱨ ᱯᱨᱚᱛᱷᱚᱢ ᱫᱚ ᱛᱤᱱᱟᱹᱜ ᱠᱚ ᱛᱟᱦᱮᱸ ᱠᱟᱱᱟ? 200᱾ ᱯᱨᱚᱛᱷᱚᱢ ᱨᱮᱜᱮ ᱢᱟ 140 ᱤᱧ ᱟᱸᱡᱚᱢ ᱞᱮᱫ᱾ ᱵᱟᱝ, ᱚᱱᱟ ᱵᱷᱤᱛᱨᱤ ᱨᱮ ᱵᱟᱲᱦᱟᱣ ᱞᱮᱱᱟ᱾ ᱛᱚ ᱵᱟᱰᱟᱭ ᱥᱟᱱᱟᱭᱮᱫᱤᱧ ᱠᱟᱱᱟ, ᱟᱵᱚᱱ ᱵᱚᱱ ᱢᱮᱱᱟ 140, ᱴᱷᱤᱠ ᱜᱮᱭᱟ᱾ ᱱᱤᱛᱚᱜ ᱡᱚᱢ ᱧᱩ ᱫᱚ ᱚᱠᱟ ᱠᱚᱠᱚ ᱡᱚᱢ ᱮᱫᱟ? ᱡᱟᱦᱟᱸ ᱱᱚᱝᱠᱟ ᱢᱮᱥ ᱞᱮᱠᱟ ᱵᱮᱱ ᱪᱟᱞᱟᱜ ᱠᱟᱱᱟ, ᱚᱱᱟ ᱜᱮ ᱪᱟᱞᱟᱜ ᱠᱟᱱᱟ ᱥᱮ ᱱᱤᱛᱚᱜ ᱚᱱᱟ ᱵᱚᱱᱫᱚ ᱟᱠᱟᱱᱟ? ᱱᱤᱛᱚᱜ ᱫᱚ ᱵᱚᱱᱫᱚ ᱦᱩᱭ ᱟᱠᱟᱱᱟ᱾ ᱵᱚᱱᱫᱚ᱾ ᱵᱚᱱᱫᱚ ᱟᱠᱟᱱ ᱠᱷᱟᱱ ᱩᱱᱠᱩ ᱚᱠᱟ ᱠᱚᱨᱮ ᱠᱚ ᱠᱟᱹᱢᱤᱭᱮᱫᱟ? ᱟᱨ ᱥᱮ ᱚᱱᱟ ᱟᱥᱮ ᱯᱟᱥᱮ ᱵᱟᱜᱟᱱ ᱠᱚᱨᱮ᱾ ᱟᱥᱯᱟᱥ ᱵᱟᱜᱟᱱ᱾ ᱟᱨ ᱩᱱᱠᱩ ᱡᱟᱦᱟᱸᱭ ᱚᱸᱰᱮ ᱢᱮᱱᱟᱜ ᱠᱚ ᱛᱟᱵᱚᱱ, ᱢᱟᱱᱮ ᱚᱠᱟ ᱠᱚᱨᱮᱱ ᱦᱚᱲ ᱠᱟᱱᱟ ᱠᱚ? ᱪᱚᱯᱲᱟ᱾ ᱚᱱᱮ ᱩᱱᱠᱩ ᱠᱚ ᱦᱩᱭᱱᱟ ᱩᱱᱠᱩ᱾ ᱚᱱᱟ ᱟᱥᱯᱟᱥ ᱨᱮ᱾ ᱵᱟᱝ, ᱵᱟᱝ᱾ ᱚᱱᱟ ᱫᱚ ᱡᱚᱛᱚ ᱠᱚ ᱦᱮᱡ ᱟᱠᱟᱱᱟ ᱥᱩᱨ ᱨᱮ᱾ ᱵᱟᱝ ᱠᱚ ᱴᱨᱟᱱᱥᱯᱷᱟᱨ ᱦᱩᱭ ᱥᱟᱹᱛ ᱮᱱᱟ ᱚᱸᱰᱮᱱ ᱠᱚ᱾ ᱚᱱᱟ ᱴᱨᱟᱱᱥᱯᱷᱟᱨ ᱫᱚ ᱴᱷᱤᱠ ᱠᱟᱛᱷᱟ ᱠᱟᱱᱟ᱾ ᱢᱟᱲᱟᱝ ᱚᱠᱟ ᱠᱷᱚᱱ ᱠᱚ ᱦᱮᱡ ᱞᱮᱱᱟ, ᱛᱤᱱᱟᱹᱜ ᱜᱟᱱ ᱦᱚᱲ ᱢᱟᱲᱟᱝ ᱚᱸᱰᱮ ᱠᱚ ᱵᱚᱞᱚ ᱛᱟᱵᱚᱱᱟ ᱟᱨ ᱛᱤᱱᱟᱹᱜ ᱜᱟᱱ ᱚᱸᱰᱮ ᱥᱛᱷᱟᱱᱤᱭᱚ ᱦᱚᱲ ᱢᱮᱱᱟᱜ ᱠᱚᱣᱟ? ᱱᱤᱛᱚᱜ ᱡᱚᱛᱚ ᱠᱟᱱᱟ ᱠᱚ ᱥᱛᱷᱟᱱᱤᱭᱚ᱾ ᱱᱤᱛᱚᱜ ᱢᱟ ᱡᱚᱛᱚ ᱠᱚ ᱥᱛᱷᱟᱱᱤᱭᱚ ᱱᱟᱦᱟᱜ᱾ ᱮᱠᱫᱚᱢ ᱪᱤᱱᱦᱟᱹᱣ᱾ ᱩᱱᱤᱭᱟᱜ ᱦᱚᱸ ᱯᱷᱳᱴᱳ ᱚᱸᱰᱮᱱᱟᱜ ᱠᱟᱱᱟ, ᱩᱱᱤᱭᱟᱜ ᱦᱚᱸ ᱚᱸᱰᱮᱱᱟᱜ ᱠᱟᱱᱟ, ᱪᱤᱠᱟᱹᱛᱮᱢ ᱪᱤᱱᱦᱟᱹᱣ ᱮᱱᱟ? ᱦᱚᱲ ᱠᱚ ᱴᱨᱟᱱᱥᱯᱷᱟᱨ ᱠᱟᱫᱟ? ᱦᱮᱸ, ᱴᱨᱟᱱᱥᱯᱷᱟᱨ ᱡᱚᱛᱚ ᱦᱚᱲ᱾ ᱛᱟᱨ ᱢᱟᱱᱮ ᱟᱯᱮ ᱠᱚᱣᱟᱜ ᱞᱟᱹᱭ ᱛᱟᱵᱚᱱ ᱡᱮ ᱡᱚᱛᱚ ᱚᱸᱰᱮᱱ ᱠᱚ ᱱᱤᱛᱚᱜ ᱥᱛᱷᱟᱱᱤᱭᱚ ᱠᱟᱱᱟ᱾ ᱥᱛᱷᱟᱱᱤᱭᱚ᱾ ᱟᱪᱪᱷᱟ, ᱴᱷᱤᱠ᱾ ᱛᱟᱦᱞᱮ ᱡᱚᱢ ᱧᱩ ᱫᱚ ᱟᱠᱚ ᱛᱮᱜᱮ ᱠᱚ ᱠᱚᱨᱟᱣᱟ᱾ ᱟᱨ ᱱᱚᱝᱠᱟ ᱡᱟᱦᱟᱸᱭ ᱰᱚᱱᱮᱴ ᱮᱫ ᱛᱟᱵᱚᱱ ᱛᱟᱦᱮᱱᱟ ᱚᱠᱚᱭᱴᱟᱜ ᱪᱚᱝ, ᱛᱚ ᱩᱱᱤ ᱫᱚ ᱟᱨ ᱵᱟᱭ ᱰᱚᱱᱮᱴ ᱮᱫᱟ ᱵᱟᱝ? ᱱᱤᱛᱚᱜ ᱫᱚ ᱦᱚᱭᱛᱳ ᱵᱟᱹᱜᱤ ᱠᱮᱫᱟᱭ᱾ ᱩᱱᱤ ᱛᱷᱤᱨ ᱜᱮ ᱛᱚ ᱟᱯᱟᱱ ᱟᱹᱯᱤᱱ ᱦᱩᱭᱱᱟ᱾ ᱴᱷᱤᱠ ᱜᱮᱭᱟ, ᱟᱫᱚ ᱡᱟᱦᱟᱱᱟᱜ ᱚᱱᱠᱟᱱᱟᱜ ᱵᱷᱟᱭᱞᱮᱱᱥ ᱞᱤᱰᱟᱨ ᱠᱚ ᱛᱟᱞᱟᱨᱮ ᱚᱸᱰᱮ ᱡᱟᱦᱟᱸ ᱯᱮ ᱱᱮᱛᱨᱤᱛᱵ ᱛᱟᱦᱮᱱᱚᱜᱼᱟ, ᱡᱟᱦᱟᱸᱭ ᱞᱤᱰᱟᱨ ᱠᱚ, ᱚᱱᱠᱟᱱᱟᱜ ᱵᱷᱟᱭᱞᱮᱱᱥ ᱦᱩᱭ ᱟᱠᱟᱱᱟ ᱥᱮ ᱵᱟᱝ? ᱵᱟᱝ᱾ ᱟᱯᱮ ᱠᱚ ᱛᱟᱞᱟ ᱢᱚᱛᱚᱵᱤᱨᱳᱫᱷ? ᱦᱮᱸ᱾ ᱟᱫᱚ ᱥᱟᱹᱨᱤ ᱠᱟᱛᱷᱟ ᱞᱟᱹᱭ ᱢᱮ, ᱟᱵᱮᱜᱽ ᱛᱮ ᱵᱚᱦᱚᱜ ᱟᱞᱚᱢ ᱦᱩᱛᱠᱟᱹᱭᱟ᱾ ᱪᱮᱫ ᱠᱟᱨᱚᱱ ᱜᱮᱭᱟ ᱤᱱᱟᱹ ᱠᱷᱚᱡ? ᱚᱱᱠᱟᱱᱟᱜ ᱢᱚᱛᱚᱵᱤᱨᱳᱫᱷ ᱦᱩᱭ ᱟᱠᱟᱱ ᱛᱮᱜᱮ ᱢᱟ ᱨᱤᱯᱳᱨᱴ ᱠᱟᱛᱮ ᱢᱟ ᱱᱚᱜᱼᱚᱭ ᱛᱮᱦᱮᱧ ᱱᱚᱜᱼᱚᱭ ᱵᱚᱱ ᱫᱩᱲᱩᱵ ᱨᱩᱣᱟᱹᱲ ᱮᱱᱟ᱾ ᱟᱫᱚ ᱵᱟᱞᱮ ᱵᱟᱲᱟᱭᱟ᱾ ᱟᱨ ᱵᱟᱠᱷᱟᱱ ᱱᱩᱱᱟᱹᱜ ᱮᱠᱥᱮᱱ ᱜᱮ ᱵᱟᱝ ᱦᱟᱛᱟᱣ ᱦᱩᱭ ᱠᱚᱜᱼᱟ᱾ ᱟᱞᱮ ᱴᱷᱮᱱ ᱵᱟᱲᱟᱭ ᱜᱮ ᱵᱟᱹᱱᱩᱜᱼᱟ᱾ ᱵᱟᱝ, ᱱᱤᱛᱚᱜ ᱟᱯᱮ ᱴᱷᱮᱱ ᱚᱵᱷᱤᱡᱳᱜᱽ ᱪᱮᱫ ᱢᱮᱱᱟᱜᱼᱟ? ᱚᱱᱟ ᱵᱟᱝ ᱵᱟᱲᱟᱭ᱾ ᱟᱨ ᱵᱟᱵᱩᱨᱟᱢ, ᱢᱟᱥᱮ ᱞᱟᱹᱭ ᱢᱮ, ᱟᱢ ᱪᱮᱫ ᱠᱚᱢ ᱵᱟᱲᱟᱭᱟ ᱱᱚᱝᱠᱟᱱᱟᱜ? ᱢᱟᱱᱟᱣ ᱜᱟᱱᱚᱜᱼᱟ ᱡᱮ ᱱᱚᱝᱠᱟᱱᱟᱜ? ᱱᱚᱝᱠᱟᱱᱟᱜ ᱰᱤᱥᱯᱩᱴ ᱞᱮᱠᱟᱱ ᱠᱟᱛᱷᱟ ᱢᱟ ᱤᱧ ᱥᱟᱢᱟᱝ ᱨᱮ ᱵᱟᱝ ᱥᱚᱫᱚᱨ ᱠᱟᱱᱟ᱾ ᱡᱮᱵᱷᱟᱵᱮ ᱪᱟᱞᱟᱜ ᱠᱟᱱ ᱛᱟᱦᱮᱱᱟ ᱚᱱᱠᱟ ᱜᱮ ᱢᱮᱱᱟᱜᱼᱟ᱾ ᱡᱟᱦᱟᱸᱭ ᱠᱚᱴᱷᱮᱱ, ᱚᱠᱚᱭ ᱴᱷᱮᱱ ᱚᱱᱠᱟᱱᱟᱜ ᱵᱟᱰᱟᱭ ᱢᱮᱱᱟᱜᱼᱟ? ᱨᱚᱧᱡᱤᱛ ᱟᱢ ᱴᱷᱮᱱ? ᱵᱟᱝ, ᱟᱹᱞᱤᱧ ᱴᱷᱮᱱ ᱫᱚ ᱵᱟᱹᱱᱩᱜᱼᱟ ᱜᱚᱢᱠᱮ᱾ ᱟᱫᱚ ᱱᱤᱭᱟᱹ ᱟᱭᱰᱤᱭᱟ ᱞᱤᱧ ᱢᱮᱱᱫᱟ, ᱡᱩᱫᱤ ᱟᱵᱮᱱ ᱴᱷᱮᱱ ᱡᱩᱫᱤ ᱚᱵᱷᱤᱡᱳᱜᱽ ᱥᱮᱱ ᱠᱟᱱ ᱠᱷᱟᱡ, ᱛᱚ ᱱᱤᱥᱪᱚᱭ ᱞᱟᱛᱟᱨ ᱱᱩᱠᱩ ᱞᱤᱰᱟᱨ ᱠᱚᱫᱚ ᱵᱮᱜᱚᱨ ᱵᱟᱲᱟᱭ ᱛᱮᱜᱮ ᱰᱟᱭᱨᱮᱠᱴ ᱵᱟᱭᱯᱟᱥ ᱦᱩᱭ ᱦᱚᱭᱛᱳ ᱥᱮᱱ ᱠᱟᱱᱟ᱾ ᱛᱟᱦᱞᱮ ᱱᱤᱥᱪᱚᱭ ᱩᱱᱠᱩ ᱫᱚ ᱵᱟᱠᱚ ᱵᱟᱲᱟᱭᱟ ᱛᱟᱦᱞᱮ ᱫᱚ᱾ ᱛᱟᱦᱞᱮ ᱫᱚ ᱟᱵᱮᱱ ᱜᱮᱵᱮᱱ ᱞᱟᱹᱭ ᱫᱟᱲᱮᱭᱟᱜᱼᱟ ᱡᱮ ᱪᱮᱫ ᱚᱵᱷᱤᱡᱳᱜᱽ ᱦᱩᱭ ᱠᱟᱱᱟ᱾ ᱢᱤᱫ ᱵᱟᱨ ᱠᱟᱛᱷᱟ ᱞᱤᱧ ᱞᱟᱹᱭ ᱛᱟᱵᱚᱱᱟ ᱥᱟᱱᱟᱢ ᱠᱚ᱾ ᱱᱚᱣᱟ ᱡᱟᱦᱟᱸ ᱵᱚᱱ ᱞᱟᱹᱭ ᱠᱮᱫ, ᱱᱚᱣᱟ ᱡᱮ ᱠᱟᱛᱷᱟ ᱩᱰᱩᱠ ᱦᱮᱡ ᱟᱠᱟᱱᱟ ᱵᱟᱨᱦᱮ, ᱢᱟᱱᱮ ᱟᱵᱚ ᱡᱮᱞᱟ ᱠᱷᱚᱡ ᱡᱳᱱᱟᱞ, ᱡᱳᱱᱟᱞ ᱠᱷᱚᱡ ᱨᱟᱡᱽᱡᱚ, ᱨᱟᱡᱽᱡᱚ ᱠᱷᱚᱡ ᱮᱠᱫᱚᱢ ᱠᱮᱱᱫᱨᱚ ᱪᱟᱞᱟᱣ ᱠᱟᱱᱟ᱾ ᱛᱚ ᱱᱚᱜᱼᱚ ᱱᱚᱣᱟ ᱡᱤᱱᱤᱥ ᱜᱮ ᱠᱤᱱᱛᱩ ᱡᱟᱦᱟᱸᱭ ᱫᱚ ᱚᱸᱰᱮ ᱱᱮᱛᱨᱤᱛᱛᱚ ᱮᱢ ᱫᱟ, ᱩᱱᱠᱩ ᱠᱚᱜᱮ ᱵᱟᱝ ᱠᱚ ᱵᱟᱲᱟᱭ ᱠᱷᱟᱱ, ᱛᱟᱦᱞᱮ ᱫᱚ ᱪᱤᱠᱟᱹ ᱛᱮᱵᱚᱱ ᱞᱟᱹᱭ ᱠᱮᱭᱟ ᱚᱠᱚᱭ ᱮᱢ ᱫᱟ ᱠᱟᱛᱷᱟ? ᱛᱟᱦᱞᱮ ᱱᱚᱣᱟ ᱫᱚ ᱡᱟᱦᱟᱸᱭ ᱵᱚᱱ ᱵᱟᱰᱟᱭᱟ, ᱡᱮᱦᱮᱛᱩ ᱟᱯᱮ ᱡᱳᱱᱟᱞ ᱢᱮᱱᱟᱜ ᱵᱚᱱᱟ, ᱨᱟᱡᱽᱡᱚ, ᱯᱮ ᱞᱟᱹᱭ ᱫᱟᱲᱮ ᱛᱟᱵᱚᱱᱟ ᱡᱮ ᱚᱠᱚᱭ ᱞᱟᱹᱭ ᱫᱟ ᱱᱚᱝᱠᱟᱱ ᱠᱟᱛᱷᱟ᱾ ᱵᱟᱠᱚ ᱩᱰᱩᱠᱚᱜ ᱠᱟᱱᱟ᱾ ᱚᱱᱠᱟ ᱫᱚ ᱪᱤᱠᱟᱹ ᱛᱮᱵᱚᱱ ᱵᱩᱡᱷᱟᱹᱣ ᱧᱟᱢᱟ ᱡᱮ ᱪᱮᱫ ᱠᱟᱱᱟ ᱠᱟᱛᱷᱟ? ᱟᱸᱡᱚᱢ, ᱟᱸᱡᱚᱢ ᱢᱮ, ᱚᱱᱠᱟ ᱦᱩᱭ ᱫᱟᱲᱮᱭᱟᱜᱼᱟ, ᱦᱩᱭ ᱫᱟᱲᱮᱭᱟᱜᱼᱟ, ᱳᱭ ᱮᱭᱥᱮ ᱜᱮ ᱨᱚᱲ ᱠᱟᱫᱟ, ᱚᱠᱚᱭ ᱡᱮ ᱵᱟᱝ ᱠᱟᱱᱟ, ᱟᱵᱚ ᱢᱤᱫᱴᱮᱡ ᱵᱟᱹᱭᱨᱤ ᱠᱟᱱᱟᱭ, ᱟᱨᱮ ᱞᱟᱹᱭᱟ ᱥᱮᱸᱜᱮᱞ ᱠᱟᱹᱱᱟᱹᱧ, ᱱᱚᱝᱠᱟ ᱠᱟᱛᱷᱟ ᱛᱟᱞᱟᱛᱮ ᱜᱩᱞᱤ ᱢᱟᱨᱟᱣ ᱠᱮᱫᱟ ᱟᱨ ᱱᱟᱜ ᱢᱮᱱᱟᱜ ᱴᱷᱤᱠ ᱴᱷᱟᱠ ᱠᱚ᱾ ᱵᱟᱝ, ᱵᱟᱝ᱾ ᱟᱭᱰᱮᱱᱴᱤ ᱠᱟᱛᱮ ᱫᱚ ᱵᱟᱝ ᱞᱟᱹᱭᱚᱜᱼᱟ᱾ ᱵᱟᱝ ᱞᱟᱹᱭᱚᱜᱼᱟ ᱚᱱᱟ ᱫᱚ᱾ ᱢᱟᱱᱮ ᱪᱮᱫ ᱚᱵᱷᱤᱡᱳᱜᱽ ᱥᱮᱱ ᱠᱟᱱᱟ ᱚᱱᱟ᱾ ᱦᱮᱸ, ᱵᱟᱝ, ᱦᱚᱲ ᱫᱚ ᱪᱤᱱᱦᱤᱛ ᱫᱚ ᱫᱚᱨᱠᱟᱨ ᱵᱟᱹᱱᱩᱜᱼᱟ᱾ ᱞᱤᱰᱟᱨᱥᱤᱯ ᱦᱚᱲ ᱠᱟᱱ ᱛᱟᱵᱚᱱᱟ ᱠᱚ, ᱚᱱᱠᱟᱱ ᱦᱚᱲ ᱜᱮ ᱠᱟᱛᱷᱟ ᱠᱚ ᱥᱟᱢᱟᱝ ᱠᱟᱜ ᱛᱟᱵᱚᱱᱟ᱾ ᱴᱷᱤᱠ ᱜᱮᱭᱟ? ᱦᱩᱭ ᱫᱟᱲᱮᱭᱟᱜᱼᱟ ᱵᱟᱠᱚ ᱵᱷᱤᱛᱟᱹᱨ ᱢᱮᱱᱟᱜ ᱠᱚᱣᱟ᱾ ᱤᱧ ᱫᱚ ᱱᱚᱣᱟ ᱫᱚ ᱵᱟᱹᱧ ᱞᱟᱹᱭᱟ᱾ ᱥᱮᱱ ᱫᱟᱲᱮᱭᱟᱜᱼᱟ, ᱠᱳᱱᱳ ᱜᱳᱯᱚᱱ ᱵᱟᱨᱛᱟ ᱥᱮᱱ ᱫᱟᱲᱮᱭᱟᱜᱼᱟ᱾ ᱦᱮᱸ, ᱦᱩᱭ ᱫᱟᱲᱮᱭᱟᱜᱼᱟ᱾ ᱥᱮᱱᱚᱜ ᱠᱷᱟᱡ ᱫᱚ ᱱᱤᱥᱪᱚᱭ ᱵᱟᱭ ᱚᱱᱟ ᱞᱮᱠᱟᱛᱮ ᱵᱟᱜᱟᱱ ᱨᱮᱱᱟᱜ ᱠᱚᱱᱰᱤᱥᱚᱱ ᱴᱷᱤᱠ ᱵᱟᱹᱱᱩᱜᱼᱟ᱾ ᱴᱷᱤᱠ ᱜᱮᱭᱟ? ᱟᱯᱮ ᱦᱚᱭᱛᱳ ᱦᱩᱭ ᱫᱟᱲᱮᱭᱟᱜᱼᱟ, ᱢᱤᱫᱴᱮᱡ ᱫᱟᱭᱟ ᱢᱟᱭᱟ ᱵᱟᱹᱭᱥᱟᱹᱣ ᱞᱮᱱᱠᱷᱟᱱ, ᱟᱵᱮᱜᱽ ᱢᱤᱫᱴᱮᱡ ᱵᱟᱹᱭᱥᱟᱹᱣ ᱞᱮᱱᱠᱷᱟᱱ ᱫᱚ ᱠᱤᱪᱷᱩ ᱜᱳᱯᱚᱱ ᱠᱟᱛᱷᱟ ᱦᱚᱸ ᱵᱟᱝ ᱞᱟᱹᱭᱚᱜᱼᱟ᱾ ᱴᱷᱤᱠ ᱜᱮᱭᱟ? ᱟᱫᱚ ᱚᱱᱟ ᱫᱚᱵᱚᱱ ᱵᱟᱰᱟᱭ᱾ ᱦᱳᱭ, ᱟᱫᱚ ᱚᱱᱟ ᱦᱤᱥᱟᱹᱵ ᱛᱮ ᱵᱟᱜᱟᱱ ᱨᱮᱱᱟᱜ ᱠᱚᱱᱰᱤᱥᱚᱱ ᱴᱷᱤᱠ ᱵᱟᱹᱱᱩᱜᱼᱟ᱾ ᱴᱷᱤᱠ ᱜᱮᱭᱟ? ᱟᱨ ᱚᱱᱟ ᱞᱮᱠᱟᱛᱮ ᱥᱴᱮᱴ, ᱢᱟᱱᱮ ᱥᱮᱱᱴᱨᱟᱞ ᱞᱮᱵᱮᱞ ᱠᱷᱚᱱ ᱱᱤᱭᱟᱹ ᱫᱷᱟᱣ ᱦᱚᱸ ᱢᱮᱰᱟᱢ ᱯᱨᱟᱭ ᱟᱯᱮ ᱚᱠᱚᱭ ᱠᱚ ᱥᱟᱞᱟᱜ, ᱟᱢ ᱥᱟᱞᱟᱜ ᱦᱚᱸᱭ ᱨᱚᱲ ᱞᱮᱫᱟ, ᱵᱟᱵᱩᱨᱟᱢ? ᱟᱵᱚ ᱞᱚᱥᱟ ᱜᱚᱢᱠᱮ ᱥᱟᱞᱟᱜ ᱦᱚᱸᱭ ᱨᱚᱲ ᱞᱮᱫᱟ, ᱥᱚᱨᱠᱟᱨ ᱟᱢ ᱥᱟᱞᱟᱜ ᱮ ᱨᱚᱲ ᱞᱮᱫᱟ, ᱢᱮᱰᱟᱢ ᱟᱢ ᱥᱟᱞᱟᱜ ᱦᱚᱸᱭ ᱨᱚᱲ ᱞᱮᱫᱟ, ᱜᱚᱢᱠᱮ ᱥᱟᱞᱟᱜ ᱮ ᱨᱚᱲ ᱞᱮᱫᱟ, ᱡᱚᱛᱚ ᱦᱚᱲ ᱥᱟᱞᱟᱜ ᱮ ᱞᱟᱹᱭ ᱠᱮᱫᱟ᱾ ᱡᱮ ᱱᱤᱭᱟᱹ ᱥᱟᱯᱷᱟ ᱛᱮ ᱞᱟᱹᱭ ᱠᱟᱫᱟ ᱡᱮ ᱱᱤᱭᱟᱹ ᱟᱯᱮ ᱢᱤᱭᱩᱪᱩᱣᱟᱞ ᱜᱤᱰᱤ ᱠᱟᱜ ᱯᱮ᱾ ᱴᱷᱤᱠ ᱜᱮᱭᱟ? ᱡᱟᱦᱟᱸ ᱞᱮᱠᱟ ᱛᱮᱜᱮ ᱱᱤᱭᱟᱹ ᱟᱯᱮ ᱢᱤᱭᱩᱪᱩᱣᱟᱞ ᱜᱤᱰᱤ ᱠᱟᱜ ᱯᱮ, ᱡᱟᱦᱟᱸ ᱛᱤᱱᱟᱹᱜ ᱜᱮ ᱡᱟᱦᱟᱸ ᱞᱮᱠᱟ ᱧᱟᱢᱚᱜ᱾ ᱴᱷᱤᱠ ᱜᱮᱭᱟ? ᱟᱯᱮ ᱢᱟᱲᱟᱝ ᱢᱤᱭᱩᱪᱩᱣᱟᱞ ᱞᱮᱯᱮ, ᱢᱤᱭᱩᱪᱩᱣᱟᱞ ᱠᱮ ᱵᱟᱫ ᱯᱚᱨᱮ ᱡᱟᱦᱟᱸ ᱞᱮᱠᱟ ᱯᱮ ᱤᱭᱟᱹ ᱠᱟᱱᱟ, ᱟᱯᱮ ᱞᱟᱦᱟ ᱠᱮᱴᱮᱡ ᱞᱮᱱ ᱯᱮ, ᱤᱥᱠᱮ ᱵᱟᱫ ᱟᱵᱚ᱾ ᱥᱟᱦᱮᱵ ᱦᱚᱸ ᱠᱳᱞᱠᱟᱛᱟ ᱨᱮ ᱚᱱᱟ ᱜᱮ ᱞᱟᱹᱭ ᱠᱟᱫᱟ, ᱦᱮᱸ ᱥᱮ ᱵᱟᱝ? ᱠᱷᱚᱱᱫᱚᱠᱟᱨ ᱟᱨ ᱢᱮᱰᱟᱢ ᱫᱚ ᱚᱱᱟ ᱫᱚ ᱵᱟᱭ ᱞᱟᱹᱭ ᱞᱮᱫᱟ ᱡᱮ ᱱᱚᱣᱟ ᱫᱚ ᱡᱳᱱᱟᱞ ᱨᱮ ᱦᱟᱸᱜ ᱜᱟᱞᱢᱟᱨᱟᱣ ᱯᱮ, ᱩᱱᱤ ᱟᱢ ᱰᱟᱭᱨᱟ ᱚᱠᱚᱭ ᱟᱸᱡᱚᱢ ᱢᱟ, ᱡᱳᱱᱟᱞ ᱢᱟ ᱴᱷᱤᱠ ᱜᱮᱭᱟ, ᱟᱢ ᱠᱷᱟᱹᱛᱤᱨ ᱛᱮᱜᱮ ᱱᱤᱭᱟᱹ ᱟᱨᱚ ᱡᱮ ᱵᱟᱹᱲᱛᱤ ᱟᱠᱟᱱᱟ, ᱵᱩᱡᱷᱟᱹᱣ ᱫᱟᱢ? ᱟᱢ ᱠᱷᱟᱹᱛᱤᱨ ᱛᱮᱜᱮ ᱵᱟᱹᱲᱛᱤ ᱟᱠᱟᱱᱟ ᱱᱤᱭᱟᱹ, ᱟᱨ ᱵᱟᱠᱷᱟᱡ ᱫᱚ ᱴᱷᱤᱠ ᱜᱮ ᱛᱟᱦᱮᱸ ᱠᱟᱱᱟ᱾ ᱟᱢ ᱠᱷᱳᱡᱽ ᱠᱟᱛᱮ ᱟᱢ ᱥᱮᱱᱴᱨᱟᱞ ᱨᱮᱢ ᱨᱤᱯᱳᱨᱴ ᱠᱮᱫᱟ, ᱪᱮᱫᱟᱜ ᱮᱢ ᱨᱤᱯᱳᱨᱴᱟ? ᱟᱞᱮ ᱱᱚᱰᱮ ᱪᱟᱯᱟ ᱪᱩᱯᱤ ᱞᱮ ᱫᱚᱦᱚ ᱟᱠᱟᱫ ᱛᱟᱦᱮᱱᱟ᱾ ᱤᱧ ᱢᱮᱛᱟᱜ ᱯᱮ ᱠᱟᱱᱟ, ᱚᱠᱚᱭ ᱦᱚᱸ, ᱤᱧ ᱢᱤᱱᱟᱹᱧᱟ, ᱚᱠᱚᱭ ᱦᱚᱸ ᱟᱯᱮ ᱵᱷᱚᱨᱥᱟ ᱫᱚᱦᱚᱭ ᱯᱮ, ᱟᱵᱚ ᱦᱟᱸᱜ ᱴᱷᱤᱠ ᱦᱟᱸᱜ ᱵᱚᱱ ᱴᱮᱠᱮᱞ ᱫᱟᱨᱟᱢᱟ, ᱴᱷᱤᱠ ᱜᱮᱭᱟ? ᱢᱮᱱᱠᱷᱟᱱ ᱟᱯᱮ ᱜᱮ ᱠᱷᱚᱡᱽ ᱠᱟᱛᱮ ᱦᱟᱸᱰᱮ ᱯᱮ ᱨᱤᱯᱳᱨᱴ ᱜᱚᱫ ᱠᱟᱫᱟ᱾ ᱟᱵᱚ ᱫᱚ ᱰᱩᱯᱞᱤᱠᱮᱴ ᱵᱚᱱ ᱠᱟᱹᱢᱤᱭᱮᱫ ᱠᱟᱱ ᱛᱮ᱾ ᱴᱷᱤᱠ ᱜᱮᱭᱟ? ᱠᱷᱚᱡᱽ ᱠᱟᱛᱮ ᱯᱮ ᱨᱤᱯᱳᱨᱴ ᱜᱚᱫ ᱠᱟᱫᱟ᱾ ᱪᱮᱫᱟᱜ ᱯᱮ ᱨᱤᱯᱳᱨᱴᱟ? ᱴᱷᱤᱠ ᱠᱟᱹᱢᱤ ᱞᱟᱹᱭ ᱠᱟᱹᱢᱤ ᱫᱚ ᱪᱮᱫ? ᱟᱨᱮ, ᱟᱢ ᱤᱧ ᱴᱷᱮᱱ ᱚᱛᱷᱚᱨᱤᱴᱤ ᱵᱮᱜᱚᱨ ᱠᱟᱛᱮ ᱟᱢ ᱪᱮᱫᱟᱜ ᱮᱢ ᱨᱤᱯᱳᱨᱴᱟ? ᱴᱷᱤᱠ ᱠᱟᱹᱢᱤ᱾ ᱵᱟᱝ, ᱵᱟᱝ, ᱤᱧᱟᱹᱜ ᱢᱮᱱ ᱫᱚ ᱱᱚᱣᱟ ᱦᱩᱭᱩᱜ ᱠᱟᱱᱟ, ᱴᱷᱤᱠ ᱠᱟᱹᱢᱤ ᱫᱚ ᱡᱟᱦᱟᱸ ᱩᱠᱩ ᱪᱩᱠᱩ ᱠᱟᱛᱮ ᱩᱠᱩ ᱪᱩᱠᱩ ᱫᱚ ᱵᱟᱝ, ᱚᱱᱟ ᱫᱚ ᱤᱧ ᱞᱟᱹᱭᱟ ᱥᱮ, ᱛᱤᱱ ᱥᱚᱢᱚᱭ ᱪᱤᱠᱟ ᱦᱩᱭᱩᱜᱼᱟ, ᱵᱟᱝ ᱪᱤᱠᱟ ᱦᱩᱭᱩᱜᱼᱟ, ᱚᱱᱟ ᱫᱚ ᱤᱧ ᱞᱟᱹᱭᱟ᱾ ᱟᱢ ᱫᱚ ᱪᱮᱫᱟᱜ ᱮᱢ ᱨᱤᱯᱳᱨᱴᱟ ᱚᱸᱰᱮ? ᱟᱵᱚ ᱫᱚ ᱩᱠᱩ ᱪᱩᱠᱩ ᱨᱮᱱᱟᱜ ᱠᱟᱛᱷᱟ ᱵᱟᱝ ᱠᱟᱱᱟ, ᱚᱠᱟᱴᱟᱜ ᱠᱟᱹᱢᱤᱜᱼᱟ, ᱚᱠᱟᱴᱟᱜ ᱵᱟᱝ ᱠᱟᱹᱢᱤᱜᱼᱟ, ᱚᱱᱟ ᱫᱚ ᱤᱧ ᱵᱟᱰᱟᱭᱟ ᱥᱮ᱾ ᱟᱵᱚᱣᱟᱜ ᱥᱚᱝᱜᱚᱴᱷᱚᱱ ᱵᱷᱤᱛᱨᱤ ᱨᱮ ᱚᱠᱟᱴᱟᱜ ᱪᱮᱫ ᱞᱮᱠᱟ ᱠᱟᱹᱢᱤᱜᱼᱟ, ᱚᱠᱟᱴᱟᱜ ᱵᱟᱝ ᱠᱟᱹᱢᱤᱜᱼᱟ, ᱚᱱᱟ ᱫᱚ ᱟᱯᱱᱟᱨ ᱵᱟᱰᱟᱭ ᱢᱮᱱᱟᱜᱼᱟ᱾ ᱚᱱᱟ ᱞᱟᱹᱜᱤᱫ ᱛᱮ ᱤᱧ ᱢᱟᱱᱟ ᱠᱟᱜ ᱯᱮᱭᱟ, ᱥᱴᱮᱴ, ᱥᱮᱱᱴᱨᱟᱞ ᱞᱮᱵᱮᱞ ᱫᱚ ᱟᱞᱚᱯᱮ ᱞᱟᱹᱭ ᱦᱟᱛᱟᱲᱟ᱾ ᱴᱷᱤᱠ ᱜᱮᱭᱟ? ᱩᱱ ᱦᱟᱸᱜ ᱵᱚᱱ ᱧᱮᱞᱟ ᱪᱮᱫ ᱪᱤᱠᱟ ᱵᱟᱝ ᱪᱤᱠᱟ, ᱚᱱᱟ ᱫᱚ ᱴᱷᱤᱠ ᱜᱮᱭᱟ, ᱤᱧ ᱛᱮᱜᱮᱧ ᱨᱤᱯᱳᱨᱴᱟ᱾ ᱵᱟᱝ, ᱩᱱ ᱨᱮᱫᱚ ᱴᱷᱤᱠ ᱜᱮᱭᱟ, ᱯᱚᱨᱚᱵᱚᱨᱛᱤ ᱠᱟᱞ ᱨᱮ ᱥᱩᱠᱞᱟᱞ ᱟᱡ ᱜᱮ ᱤᱫᱤ ᱠᱮᱫᱮᱭᱟ, ᱢᱮᱛᱟᱭ ᱠᱟᱱᱟ, "ᱛᱩᱭ ᱪᱟᱞᱟᱜ, ᱛᱩᱭ ᱪᱟᱞᱟᱜ ᱢᱮ᱾" ᱟᱸᱡᱚᱢ ᱢᱮ᱾ ᱟᱡ ᱜᱮ ᱴᱷᱮᱞᱟᱣ ᱤᱫᱤ ᱠᱮᱫᱤᱧᱟ᱾ ᱤᱧ ᱫᱚ ᱞᱟᱹᱭ ᱫᱚ ᱵᱟᱹᱧ ᱢᱮᱱ ᱞᱮᱫᱟ ᱤᱧ ᱫᱚ᱾ ᱟᱸᱡᱚᱢ ᱢᱮ, ᱡᱚᱠᱷᱚᱱ ᱱᱚᱰᱮ ᱵᱷᱟᱭᱞᱮᱱᱥ ᱨᱮᱱᱟᱜ ᱨᱤᱯᱳᱨᱴ ᱯᱮ ᱮᱢᱟᱣᱟᱫᱤᱧᱟ, ᱦᱮᱸ᱾ ᱨᱤᱯᱳᱨᱴ ᱠᱮ ᱵᱟᱫ ᱤᱧ ᱥᱮᱱᱴᱨᱟᱞ ᱤᱧ ᱨᱤᱯᱳᱨᱴ ᱠᱮᱫᱟ ᱡᱮ ᱱᱚᱝᱠᱟ ᱢᱤᱫᱴᱮᱡ ᱪᱟ ᱵᱟᱜᱟᱱ ᱨᱮ ᱱᱚᱝᱠᱟ ᱜᱚᱱᱰᱚᱜᱳᱞ ᱪᱟᱞᱟᱜ ᱠᱟᱱᱟ, ᱟᱵᱚᱨᱮᱱ ᱥᱨᱚᱢᱤᱠ ᱚᱱᱟ ᱞᱟᱹᱭ ᱨᱮᱱᱟᱜ ᱫᱷᱟᱨᱚᱱᱟ ᱢᱮᱱᱟᱜᱼᱟ, ᱥᱨᱚᱢᱤᱠ ᱠᱚ ᱠᱟᱹᱢᱤ ᱠᱟᱱᱟ, ᱱᱚᱝᱠᱟ ᱱᱚᱝᱠᱟ ᱵᱟᱠᱚ ᱠᱟᱹᱢᱤ ᱠᱟᱱᱟ, ᱛᱟᱦᱚᱞᱮ ᱴᱷᱤᱠ ᱜᱮᱭᱟ, ᱱᱤᱭᱟᱹ ᱵᱚᱱᱫ ᱨᱮᱵᱚᱱ ᱥᱮᱞᱮᱫᱟ ᱥᱮ ᱵᱟᱝ? ᱥᱟᱦᱮᱵ ᱮ ᱮᱠᱥᱮᱯᱴ ᱠᱮᱫᱟ, ᱴᱷᱤᱠ ᱜᱮᱭᱟ, ᱛᱟᱦᱚᱞᱮ ᱚᱱᱟ ᱵᱚᱱ ᱤᱭᱟᱹᱭᱟ, ᱥᱮᱞᱮᱫᱟ᱾ ᱴᱷᱤᱠ ᱜᱮᱭᱟ? ᱟᱫᱚ ᱚᱱᱟ ᱞᱟᱹᱭ ᱨᱮᱱᱟᱜ ᱥᱤᱥᱴᱮᱢ ᱢᱮᱱᱟᱜᱼᱟ ᱥᱮ, ᱦᱩᱴ ᱦᱟᱴᱮᱢ ᱞᱟᱹᱭ ᱞᱮᱠᱷᱟᱱ ᱦᱩᱭᱩᱜᱼᱟ? ᱢᱤᱫ ᱫᱤᱱ ᱟᱢ ᱪᱮᱫ ᱮᱢ ᱪᱤᱠᱟᱹ ᱠᱮᱫᱟ? 1000 ᱴᱟᱠᱟᱢ ᱠᱩᱞᱟ, ᱚᱱᱟ ᱞᱟᱹᱜᱤᱫ ᱥᱟᱦᱮᱵ ᱮᱢ ᱯᱷᱳᱱ ᱠᱟᱫᱮᱭᱟ, "ᱥᱟᱦᱮᱵ, ᱮᱠᱟᱣᱩᱱᱴ ᱱᱟᱢᱵᱟᱨ ᱨᱮ 1000 ᱴᱟᱠᱟᱧ᱾" ᱦᱮᱸ? ᱞᱤᱰᱟᱨᱟᱜ ᱫᱚ ᱱᱚᱣᱟ ᱫᱚ, ᱢᱟᱱᱮ, ᱟᱞᱮ ᱢᱟ ᱵᱟᱵᱥᱟ ᱜᱚᱢᱠᱮ ᱢᱤᱫ, ᱡᱟᱭᱦᱳᱠ, ᱤᱧᱟᱹᱜ ᱢᱮᱱ ᱛᱮᱜᱮ ᱢᱮᱛᱟ ᱫᱮᱭᱟ, "ᱵᱟᱝ, ᱚᱱᱛᱚᱛᱚ 50,000 ᱴᱟᱠᱟ, 20,000 ᱴᱟᱠᱟ ᱠᱩᱞ᱾" ᱴᱷᱤᱠ ᱜᱮᱭᱟ? ᱤᱧ ᱢᱟ ᱯᱨᱟᱭ ᱱᱚᱝᱠᱟ ᱢᱟᱡᱷᱮ ᱢᱟᱡᱷᱮ ᱜᱮ 10,000, 20,000 ᱴᱟᱠᱟᱧ ᱮᱢᱟ᱾ ᱴᱷᱤᱠ ᱜᱮᱭᱟ? ᱟᱫᱚ ᱮᱱᱛᱮ ᱨᱮᱦᱚᱸ ᱤᱧ ᱵᱟᱹᱧ ᱢᱮᱛᱟ ᱠᱟᱫᱮᱭᱟ, "ᱥᱟᱦᱮᱵ, ᱫᱮᱱ ᱥᱟᱦᱮᱵ ᱮᱠᱟᱣᱩᱱᱴ ᱱᱟᱢᱵᱟᱨ᱾" ᱴᱷᱤᱠ ᱜᱮᱭᱟ? ᱮᱢᱚᱱ, ᱢᱟᱱᱮ, ᱮᱠᱟᱣᱩᱱᱴ ᱱᱟᱢᱵᱟᱨ ᱫᱚ ᱩᱱ ᱥᱚᱢᱚᱭ ᱠᱚ ᱠᱚᱠᱚᱭᱟ ᱡᱮ ᱵᱩᱡᱷᱟᱹᱜ ᱠᱟᱱᱟ ᱡᱮ ᱟᱹᱰᱤ ᱢᱟᱨᱟᱝ ᱡᱤᱱᱤᱥ ᱦᱚᱭᱛᱳ ᱵᱷᱮᱡᱟ ᱟᱹᱧ ᱠᱟᱱᱟ᱾ ᱴᱷᱤᱠ ᱜᱮᱭᱟ? ᱩᱱ ᱥᱚᱢᱚᱭ ᱫᱚ ᱠᱚᱭ ᱠᱮᱫᱟ, "ᱜᱚᱢᱠᱮ, ᱦᱟᱱᱛᱮ ᱱᱟᱛᱮ ᱠᱟᱜ ᱢᱮᱥᱮ, ᱱᱤᱱᱟᱹᱜ ᱤᱧ ᱠᱩᱞ ᱞᱟᱹᱜᱤᱫ, ᱞᱟᱹᱭ ᱜᱮᱭᱟ 50,000 ᱜᱟᱱ ᱮᱢ ᱞᱮᱱᱠᱷᱟᱱ ᱵᱮᱥ ᱠᱚᱜᱼᱟ, ᱚᱱᱟ ᱫᱚ ᱢᱤᱫᱴᱮᱱ ᱥᱚᱵᱷᱟᱵ ᱜᱮᱭᱟ᱾ ᱟᱫᱚ ᱮᱢᱚᱱ ᱪᱮᱫ ᱤᱧ ᱢᱮᱱᱟ? ᱛᱚᱵᱮ ᱜᱚᱢᱠᱮ, ᱱᱮᱛᱟᱨ ᱱᱚᱣᱟ ᱰᱤᱡᱤᱴᱟᱞ ᱡᱩᱜᱽ ᱨᱮᱫᱚ ᱞᱟᱠᱷ ᱨᱮᱦᱚᱸ 1 ᱴᱟᱠᱟ ᱠᱚ ᱠᱩᱞ ᱞᱟᱦᱟᱭᱮᱫᱟ᱾ ᱴᱷᱤᱠ ᱜᱮᱭᱟ? ᱠᱚᱱᱯᱷᱟᱨᱢ ᱞᱮᱠᱟ᱾ ᱦᱳᱭ, ᱟᱫᱚ ᱚᱱᱟ ᱞᱟᱹᱜᱤᱫ ᱢᱟ ᱛᱚᱠᱷᱚᱱ ᱥᱟᱹᱨᱤᱭᱟ ᱥᱮ ᱵᱟᱝ? ᱟᱵᱚ ᱵᱚᱱ ᱠᱩᱞ ᱮᱫᱟ, ᱠᱩᱞ ᱠᱟᱛᱮ ᱚᱱᱟ ᱢᱟᱯᱮ ᱧᱟᱢᱮᱫ ᱠᱟᱱ ᱜᱮᱪᱚ᱾ ᱟᱫᱚ 20,000 ᱚᱱᱟ 1,000 ᱛᱮ ᱜᱨᱩᱯ ᱨᱮ ᱥᱮᱭᱟᱨᱚᱜ ᱠᱟᱱᱟ ᱥᱮ? 1,000 ᱛᱮ ᱠᱚᱱᱯᱷᱟᱨᱢ ᱫᱟ ᱮᱠᱟᱣᱩᱱᱴ ᱥᱟᱹᱨᱤᱭᱟ ᱥᱮ ᱵᱟᱝ? ᱮᱨᱯᱚᱨ ᱛᱚ ᱱᱚᱝᱠᱟ ᱪᱟᱞᱟᱜᱼᱟ᱾ 1,000 ᱛᱮ ᱡᱟᱠ ᱜᱮ᱾ ᱛᱚ ᱡᱟᱭᱦᱳᱠ, ᱞᱟᱸᱫᱟ ᱨᱮᱱᱟᱜ ᱠᱤᱥᱟᱹ ᱠᱟᱱᱟ᱾ ᱥᱟᱦᱮᱵ ᱴᱷᱮᱡ ᱠᱚ ᱠᱚᱱᱯᱷᱟᱨᱢᱚᱜ ᱠᱟᱱᱟ, ᱤᱧ ᱠᱩᱞᱟᱭ ᱠᱟᱹᱱᱟᱹᱧ ᱥᱮ ᱟᱨᱮ ᱵᱟᱝ, ᱮᱴᱟᱜ ᱥᱮᱫ ᱵᱚᱞᱚ ᱞᱮᱱᱠᱷᱟᱱ ᱫᱚ ᱥᱟᱱᱟᱭᱮᱫ ᱠᱚᱣᱟ᱾ ᱵᱟᱝ, ᱱᱤᱭᱟᱹ ᱦᱚᱸ ᱴᱷᱤᱠ ᱜᱮᱭᱟ᱾ ᱩᱱᱤ ᱢᱮᱱᱫᱟ ᱡᱮ 1,000 ᱛᱮᱜᱮᱧ ᱞᱟᱹᱜᱤᱫ ᱥᱮ, ᱯᱟᱥᱮᱡ ᱛᱟᱭᱚᱢ ᱛᱮ 10 ᱞᱟᱠᱷ, 10,000 ᱤᱧ ᱠᱩᱞ ᱫᱟᱲᱮᱭᱟᱜᱼᱟ, 5 ᱞᱟᱠᱷ ᱦᱚᱸᱛᱚᱧ ᱠᱩᱞ ᱫᱟᱲᱮᱭᱟᱜᱼᱟ, ᱴᱟᱭᱤᱢ ᱚᱱᱩᱡᱟᱭᱤ᱾ ᱚᱱᱟ ᱞᱟᱹᱜᱤᱫ ᱛᱮᱫᱚ ᱟᱵᱚᱨᱮᱱ ᱞᱤᱰᱟᱨ ᱢᱮᱱᱟᱜ ᱠᱚᱣᱟ᱾ ᱱᱚᱣᱟ ᱫᱚ ᱪᱤᱠᱟᱹᱜ ᱠᱟᱱᱟ, ᱟᱢ ᱞᱤᱰᱟᱨ ᱮᱢ ᱵᱮᱵᱚᱦᱟᱨ ᱠᱟᱛᱮᱢ ᱪᱟᱞᱟᱜ ᱠᱟᱱᱟ᱾ ᱫᱚᱱ ᱯᱟᱨᱚᱢ᱾ ᱫᱚᱱ ᱯᱟᱨᱚᱢ ᱫᱚ᱾ ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱟᱞᱮ ᱴᱷᱮᱱ ᱠᱷᱚᱱ ᱜᱚᱢᱠᱮ ᱱᱤᱭᱟᱹ ᱥᱟᱹᱦᱤ ᱜᱮᱭᱟ ᱥᱮ ᱵᱟᱝ ᱥᱟᱹᱦᱤ ᱜᱮᱭᱟ᱾ ᱴᱷᱤᱠ ᱜᱮᱭᱟ, ᱟᱫᱚ ᱱᱮᱛᱟ ᱫᱚ ᱟᱵᱚᱨᱮᱱ ᱱᱩᱭ ᱥᱟᱞᱠᱷᱟᱱ ᱢᱩᱨᱢᱩ ᱫᱚ ᱚᱠᱚᱭ ᱱᱮᱛᱟ ᱥᱟᱞᱟᱜ ᱵᱟᱭ ᱡᱩᱨᱤᱭᱟ᱾ ᱱᱮᱥᱱᱟᱞ ᱞᱮᱵᱮᱞ ᱨᱮ ᱟᱹᱫᱤᱵᱟᱹᱥᱤ ᱨᱮᱱ ᱞᱟᱦᱟ ᱞᱮᱠᱟ ᱱᱮᱛᱟ ᱫᱚ ᱢᱤᱫᱴᱤᱡ ᱜᱮ, ᱩᱱᱤ ᱪᱷᱟᱲᱟ ᱫᱚ ᱵᱟᱹᱱᱩᱜ ᱠᱚᱣᱟ᱾ ᱩᱱᱤ ᱫᱚ ᱨᱮᱥᱯᱚᱱᱥᱤᱵᱤᱞᱤᱴᱤ ᱟᱨ ᱨᱮᱥᱯᱮᱠᱴ ᱮᱢᱟᱭ ᱡᱟᱹᱨᱩᱲ ᱠᱟᱱᱟ ᱥᱮ᱾ ᱚᱱᱟ ᱫᱚ ᱜᱤᱫᱽᱨᱟᱹ ᱜᱟᱛᱮ ᱞᱮᱠᱟ ᱦᱩᱭᱩᱜ ᱠᱟᱱᱟ ᱵᱟᱝ? ᱴᱷᱤᱠ ᱜᱮᱭᱟ, ᱛᱚ ᱟᱵᱚ ᱜᱮ ᱡᱩᱫᱤ ᱩᱱᱤ ᱨᱮᱥᱯᱮᱠᱴ ᱵᱟᱵᱚᱱ ᱮᱢᱟᱭᱟ, ᱮᱴᱟᱜ ᱦᱚᱲ ᱫᱚ ᱚᱠᱚᱭ ᱮᱢᱟᱭᱟ ᱨᱮᱥᱯᱮᱠᱴ? ᱮᱴᱟᱜ ᱦᱚᱲᱮ ᱮᱢᱟᱭᱟ? ᱟᱫᱚ ᱤᱧᱟᱹᱜ ᱵᱤᱪᱟᱹᱨ ᱫᱚ ᱱᱚᱣᱟ ᱦᱩᱭᱱᱟ ᱡᱮ ᱥᱟᱦᱮᱵ ᱦᱚᱸ ᱨᱮᱥᱯᱚᱱᱥᱤᱵᱤᱞᱤᱴᱤ ᱢᱮᱱᱟᱜ ᱛᱤᱧᱟᱹ, ᱦᱚᱸ ᱯᱟᱣᱟᱨᱯᱷᱩᱞ ᱵᱚᱞᱟ ᱠᱟᱹᱱᱟᱹᱧ ᱥᱮ᱾ ᱟᱨᱮ, ᱨᱮᱥᱯᱚᱱᱥᱤᱵᱤᱞᱤᱴᱤ ᱢᱮᱱᱟᱜ ᱛᱟᱢ ᱠᱷᱟᱱ ᱚᱱᱠᱟ ᱴᱟᱠᱟ 1 ᱞᱟᱠᱷ ᱴᱟᱠᱟ ᱜᱟᱱ ᱥᱟᱦᱮᱵ ᱦᱚᱸ ᱤᱧᱟᱹᱜ ᱯᱷᱳᱱ ᱫᱚ ᱨᱤᱥᱤᱵᱷ ᱜᱮᱭᱟ, ᱵᱩᱡᱷᱟᱹᱣ? ᱟᱯᱮ ᱨᱮᱱ ᱯᱟᱥᱮ ᱟᱯᱮ ᱨᱮᱱ ᱦᱟᱭᱟᱨ ᱯᱷᱳᱱ ᱨᱤᱥᱤᱵᱷ ᱢᱟ᱾ ᱡᱚᱛᱚ ᱦᱚᱲᱟᱜ ᱯᱷᱳᱱ ᱨᱤᱥᱤᱵᱷᱟ᱾ ᱠᱟᱨᱚᱱ ᱚᱱᱟ ᱟᱞᱮ ᱱᱚᱣᱟ ᱠᱚᱨᱮ ᱢᱮᱱᱟᱜ ᱠᱚᱣᱟ ᱛᱚ ᱩᱱᱠᱩ ᱵᱤᱡᱮᱯᱤ ᱛᱚᱵᱮ ᱨᱮᱱ᱾ ᱱᱤᱛᱚᱜ ᱱᱚᱣᱟ ᱵᱩᱡᱷᱟᱹᱣ ᱟᱫᱚ ᱟᱹᱞᱤᱧ ᱩᱱᱠᱩ ᱥᱟᱵ ᱠᱚ ᱢᱮᱱᱟ ᱡᱮ ᱩᱱᱠᱩ ᱴᱷᱮᱱ ᱟᱯᱮ ᱥᱮᱫ ᱥᱟᱦᱮᱵ ᱴᱷᱮᱱ ᱯᱷᱳᱱ ᱦᱟᱭᱟᱨ ᱢᱟ, ᱨᱮᱥᱯᱚᱱᱥᱤᱵᱤᱞᱤᱴᱤ ᱯᱮ ᱵᱟᱯᱮ ᱫᱟᱲᱮᱭᱟᱜᱼᱟ᱾ ᱟᱨ ᱤᱧ ᱮᱢ ᱫᱟᱲᱮᱭᱟᱜ ᱠᱟᱱᱟ᱾ ᱥᱮ ᱪᱮᱫ? ᱱᱚᱜᱼᱚᱭ ᱧᱮᱞ ᱢᱮ᱾ ᱟᱪᱪᱷᱟ᱾ ᱤᱧᱟᱹᱜ ᱢᱳᱵᱟᱭᱤᱞ ᱨᱮ᱾ ᱛᱚᱵᱮ ᱱᱚᱝᱠᱟ ᱛᱮ ᱪᱮᱫᱟᱜ ᱴᱟᱠᱟ ᱠᱩᱞ ᱨᱮᱭᱟᱜ ᱦᱚᱲᱟᱜ ᱠᱚᱱᱯᱷᱤᱰᱮᱱᱥ ᱰᱷᱮᱨᱚᱜᱼᱟ᱾ ᱟᱫᱚ ᱡᱟᱭᱦᱳᱠ, ᱱᱚᱣᱟ ᱠᱚ ᱟᱵᱚ ᱠᱟᱹᱴᱤᱡ ᱵᱚᱱ ᱧᱮᱞ ᱧᱚᱜᱟ, ᱚᱱᱟ ᱠᱚᱫᱚ᱾ ᱴᱷᱤᱠ ᱜᱮᱭᱟ, ᱱᱚᱝᱠᱟ ᱟᱞᱚᱵᱚᱱ ᱠᱚᱨᱟᱣ ᱢᱟ ᱡᱮ ᱦᱩᱴ ᱦᱟᱴ ᱦᱟᱸᱰᱮ ᱱᱟᱰᱮ ᱵᱚᱱ ᱪᱟᱞᱟᱣ ᱜᱚᱫᱚᱜᱼᱟ᱾ ᱟᱨ ᱵᱟᱠᱷᱟᱡ ᱫᱚ ᱪᱮᱫ ᱠᱚ ᱢᱮᱛᱟᱜᱼᱟ, ᱪᱤᱠᱟᱹᱭ ᱞᱟᱹᱜᱤᱫ ᱫᱚ ᱟᱵᱚ ᱫᱚᱠᱚ ᱫᱚᱦᱚ ᱟᱠᱟᱫ ᱵᱚᱱᱟ? ᱥᱟᱹᱲᱤ ᱥᱟᱹᱲᱤ ᱯᱟᱴ ᱯᱟᱴ ᱫᱚ ᱪᱤᱠᱟᱹᱭ ᱞᱟᱹᱜᱤᱫ ᱠᱚ ᱫᱚᱦᱚ ᱟᱠᱟᱫ ᱵᱚᱱᱟ? ᱡᱚᱛᱚ ᱦᱚᱲ ᱜᱮ ᱚᱸᱰᱮ ᱵᱚᱱ ᱡᱳᱜᱟᱡᱳᱜᱽ, ᱥᱮ ᱵᱟᱝ? ᱤᱧ ᱦᱚᱧ ᱠᱚᱱᱯᱷᱟᱨᱢᱚᱜ ᱠᱟᱱᱟ, ᱥᱟᱦᱮᱵ ᱟᱪᱪᱷᱟ ᱧᱮᱞᱮᱧ ᱠᱟᱱᱟ ᱥᱮ, ᱟᱨ ᱟᱢ ᱠᱟᱹᱢᱤ ᱞᱮᱠᱷᱟᱱ ᱜᱮ ᱟᱨ ᱥᱟᱦᱮᱵ ᱮ ᱧᱮᱞ ᱢᱮᱭᱟ ᱡᱮ ᱟᱢ ᱛᱤᱱᱟᱹᱜ ᱮᱢ ᱠᱟᱹᱢᱤᱭᱟ, ᱛᱤᱱᱟᱹᱜ ᱵᱟᱢ ᱠᱟᱹᱢᱤᱭᱟ᱾ ᱛᱚ ᱴᱷᱤᱠ ᱜᱮᱭᱟ, ᱢᱟ ᱟᱫᱚ ᱚᱱᱟ ᱞᱟᱹᱜᱤᱫ ᱛᱮᱜᱮ ᱛᱮᱦᱮᱧ ᱱᱚᱜᱼᱚᱭ ᱟᱵᱚ ᱠᱚ ᱛᱟᱞᱟᱨᱮ ᱛᱮᱦᱮᱧ ᱜᱟᱞᱢᱟᱨᱟᱣ ᱵᱚᱱ ᱫᱩᱲᱩᱵ ᱟᱠᱟᱱᱟ᱾ ᱟᱨ ᱱᱤᱭᱟᱹ ᱜᱟᱞᱢᱟᱨᱟᱣ ᱤᱧ ᱟᱥᱚᱜᱼᱟ, ᱦᱮᱞᱳ᱾ ᱢᱤᱫ ᱞᱮᱠᱟ ᱛᱮᱫᱚ ᱱᱤᱭᱟᱹ ᱜᱟᱞᱢᱟᱨᱟᱣ ᱦᱩᱭ ᱟᱠᱟᱱᱟ᱾ ᱟᱫᱚ ᱟᱵᱚ ᱥᱟᱱᱟᱢ ᱦᱚᱲ ᱱᱚᱣᱟ ᱜᱟᱞᱢᱟᱨᱟᱣ ᱨᱮ ᱥᱚᱦᱢᱚᱛ ᱠᱟᱱᱟ᱾ ᱡᱚᱛᱚ ᱦᱚᱲᱟᱜ ᱪᱤᱱᱛᱟᱹ ᱧᱮᱞ ᱥᱮ ᱥᱟᱱᱟᱢ ᱦᱚᱲᱟᱜ ᱪᱤᱱᱛᱟᱹ ᱵᱷᱟᱵᱽᱱᱟ ᱠᱟᱛᱮᱫ ᱜᱮ, ᱢᱟᱱᱮ ᱯᱚᱨᱤᱥᱛᱷᱤᱛᱤ ᱧᱮᱞ ᱠᱟᱛᱮᱫ ᱜᱮ, ᱥᱟᱱᱟᱢᱟᱜ ᱪᱤᱱᱛᱟᱹ ᱵᱷᱟᱵᱽᱱᱟ ᱠᱟᱛᱮᱫ ᱜᱮ ᱱᱤᱭᱟᱹ ᱰᱤᱥᱤᱥᱚᱱ ᱦᱟᱛᱟᱣ ᱦᱩᱭᱩᱜ ᱠᱟᱱᱟ᱾ ᱟᱫᱚ ᱚᱱᱟᱜᱮ ᱛᱮᱦᱮᱧ ᱟᱯᱮ ᱠᱚ ᱛᱟᱞᱟᱨᱮ ᱥᱟᱱᱟᱢ ᱠᱚ ᱦᱚᱦᱚ, ᱟᱨ ᱱᱚᱰᱮ ᱫᱚ ᱚᱠᱚᱭ ᱦᱚᱸ ᱟᱵᱚ ᱪᱮᱫ ᱠᱚ ᱢᱮᱛᱟᱜ ᱠᱟᱱᱟ, ᱵᱮᱠᱛᱤᱜᱚᱛᱚ ᱥᱳᱪ ᱥᱮ ᱵᱮᱠᱛᱤᱜᱚᱛᱚ ᱪᱤᱱᱛᱟᱹ ᱵᱷᱟᱵᱽᱱᱟ ᱫᱚ ᱵᱟᱹᱱᱩᱜ ᱛᱟᱵᱚᱱᱟ᱾ ᱴᱷᱤᱠ ᱜᱮᱭᱟ, ᱱᱚᱛᱮ ᱟᱵᱚᱣᱟᱜ ᱥᱚᱝᱜᱚᱴᱷᱚᱱ ᱦᱚᱸ ᱴᱷᱤᱠ ᱴᱷᱟᱠ ᱛᱟᱦᱮᱱ ᱢᱟ, ᱞᱤᱰᱟᱨ ᱠᱚ ᱟᱯᱮ ᱡᱟᱦᱟᱸ ᱛᱤᱱᱟᱹᱜ ᱢᱮᱱᱟᱜ ᱯᱮ ᱛᱟᱵᱚᱱᱟ, ᱞᱤᱰᱟᱨ ᱠᱚ ᱟᱯᱮ ᱴᱷᱤᱠ ᱴᱷᱟᱠ ᱯᱮ ᱛᱟᱦᱮᱱ ᱛᱟᱵᱚᱱ ᱢᱟ, ᱛᱟᱠᱤ ᱚᱱᱠᱟ ᱟᱞᱚ ᱵᱷᱟᱭᱞᱮᱱᱥᱚᱜ ᱢᱟ, ᱡᱟᱛᱮ ᱢᱤᱫᱴᱮᱡ ᱜᱷᱚᱴᱚᱱᱟ ᱜᱷᱚᱴᱟᱣ ᱞᱮᱱᱠᱷᱟᱱ ᱯᱩᱨᱟᱹ ᱟᱵᱚ ᱚᱱᱟ ᱮᱨᱤᱭᱟ ᱨᱮᱵᱚ ᱪᱟᱵᱟ ᱩᱛᱟᱹᱨᱚᱜᱼᱟ᱾ ᱱᱚᱝᱠᱟᱱᱟᱜ ᱵᱷᱟᱭᱞᱮᱱᱥ ᱟᱞᱚ ᱦᱩᱭᱩᱜ ᱢᱟ᱾ ᱱᱚᱝᱠᱟᱱᱟᱜ ᱵᱷᱟᱭᱞᱮᱱᱥ ᱧᱮᱞ ᱧᱟᱢᱚᱜ ᱠᱟᱱᱟ, ᱡᱮᱭᱥᱮ ᱟᱯᱮ ᱠᱚ ᱛᱟᱞᱟᱨᱮ ᱱᱚᱢᱤᱱᱮᱥᱚᱱ ᱯᱷᱟᱭᱤᱞ ᱠᱮᱫᱟ ᱠᱚ, ᱥᱚᱢᱵᱷᱚᱵᱚᱛᱚ ᱩᱱᱠᱩ ᱠᱚ ᱴᱤᱢ ᱨᱮᱱ ᱠᱟᱱ ᱜᱮᱭᱟ ᱠᱚ, ᱚᱸᱰᱮ ᱠᱚ ᱜᱩᱞᱤ ᱠᱮᱫ ᱠᱚᱣᱟ, ᱜᱩᱞᱤ ᱦᱩᱭᱱᱟ᱾ ᱛᱤᱱᱟᱹᱜ ᱦᱚᱲ ᱠᱚ ᱜᱚᱡ ᱮᱱᱟ? ᱢᱤᱫᱴᱮᱡ ᱥᱮ ᱵᱟᱨ ᱡᱚᱱ? ᱯᱟᱸᱪ᱾ ᱯᱟᱸᱪ ᱡᱚᱱ? ᱚᱱᱟᱨᱮ ᱯᱟᱸᱪ ᱡᱚᱱ ᱠᱚ ᱜᱚᱡ ᱮᱱᱟ? ᱴᱳᱴᱟᱞ ᱯᱟᱸᱪᱴᱤ, ᱚᱱᱟ ᱱᱚᱢᱤᱱᱮᱥᱚᱱ ᱱᱤᱭᱮᱛᱮ ᱪᱚᱯᱲᱟ ᱵᱞᱚᱠ ᱨᱮ ᱯᱟᱸᱪᱴᱤ ᱠᱚ ᱜᱚᱡ ᱮᱱᱟ᱾ ᱥᱤᱞᱮᱠᱴᱮᱰ ᱠᱷᱚᱱ ᱮᱦᱚᱵ ᱠᱟᱛᱮ ᱱᱚᱢᱤᱱᱮᱥᱚᱱ ᱯᱟᱸᱪᱴᱤ᱾ ᱦᱮᱸ, ᱚᱱᱟ ᱢᱟᱱᱮ ᱪᱚᱯᱲᱟ ᱵᱞᱚᱠ ᱨᱮ᱾ ᱪᱚᱯᱲᱟ ᱵᱞᱚᱠ ᱨᱮ᱾ ᱵᱞᱚᱠ ᱨᱮ᱾ ᱦᱳᱭ, ᱟᱫᱚ ᱚᱱᱟ ᱞᱮᱠᱟᱛᱮ ᱟᱵᱚ ᱱᱚᱝᱠᱟ ᱟᱞᱚ ᱦᱩᱭᱩᱜ ᱢᱟ, ᱪᱟ ᱵᱟᱜᱟᱱ ᱨᱮ ᱢᱤᱫ ᱦᱚᱲᱮ ᱜᱚᱡ ᱮᱱ ᱛᱟᱵᱚᱱᱟ, ᱯᱩᱨᱟᱹ ᱡᱷᱚᱲ ᱦᱩᱭᱩᱜ ᱢᱟ ᱞᱳᱠᱥᱚᱵᱷᱟ ᱪᱮᱛᱟᱱ᱾ ᱤᱧᱟᱹᱜ ᱫᱚ ᱱᱚᱣᱟ ᱠᱟᱱᱟ, ᱯᱩᱨᱟᱹ ᱡᱷᱚᱲ ᱦᱩᱭᱩᱜ ᱢᱟ ᱥᱚᱨᱠᱟᱨ ᱪᱮᱛᱟᱱ ᱨᱮ, ᱱᱚᱝᱠᱟ ᱟᱞᱚ ᱦᱩᱭᱩᱜ ᱢᱟ᱾ ᱴᱷᱤᱠ ᱜᱮᱭᱟ, ᱱᱩᱠᱩ ᱫᱚ ᱚᱱᱠᱟᱱ ᱴᱟᱭᱤᱯ ᱦᱚᱲ ᱠᱟᱱᱟ ᱠᱚ᱾ ᱱᱚᱝᱠᱟ ᱵᱟᱝ ᱤᱭᱟᱹ ᱫᱚ ᱫᱤᱠᱩ ᱛᱮᱠᱚ ᱢᱮᱱ ᱠᱟᱜ ᱥᱟᱢ ᱫᱟᱢ ᱫᱚᱱᱰᱚ ᱵᱷᱮᱫ᱾ ᱯᱨᱚᱛᱷᱚᱢᱮ ᱥᱟᱢᱡᱷᱟᱣ ᱢᱮᱭᱟ, ᱫᱤᱛᱤᱭᱚ ᱢᱮ ᱫᱟᱢ᱾ ᱢᱮᱭᱟ, ᱦᱳᱭ, ᱫᱟᱢ ᱢᱮᱭᱟ᱾ ᱡᱩᱫᱤ ᱵᱟᱢ ᱵᱩᱡᱷᱟᱹᱣᱟ, ᱮᱱᱠᱷᱟᱱ ᱫᱚ ᱩᱱᱤ ᱫᱚ ᱢᱩᱪᱟᱹᱫ ᱠᱟᱱ ᱛᱟᱭᱟ ᱫᱚᱱᱰᱚ ᱵᱷᱮᱫ᱾ ᱴᱷᱤᱠ ᱜᱮᱭᱟ, ᱟᱫᱚ ᱚᱱᱠᱟ ᱫᱚᱱᱰᱚ ᱵᱷᱮᱫ ᱥᱮᱫ ᱟᱞᱚᱵᱚᱱ ᱪᱟᱞᱟᱜ ᱢᱟ᱾ ᱟᱵᱚᱣᱟᱜ ᱢᱟᱲᱟᱝ ᱥᱚᱝᱜᱚᱴᱷᱚᱱ ᱵᱚᱱ ᱠᱮᱴᱮᱡ ᱠᱮᱫ ᱜᱮ᱾ ᱥᱚᱝᱜᱚᱴᱷᱚᱱ ᱵᱚᱱ ᱠᱮᱴᱮᱡ ᱠᱮᱫ ᱜᱮ, ᱡᱟᱦᱟᱸ ᱛᱤᱱᱟᱹᱜ ᱡᱟ ᱩᱰᱤᱡ ᱵᱚᱱ ᱧᱟᱢ, ᱟᱵᱚ ᱢᱟᱲᱟᱝ ᱚᱱᱟ ᱛᱟᱦᱮᱸ ᱠᱟᱛᱮ ᱥᱛᱷᱟᱯᱤᱛᱚ ᱠᱟᱛᱮ ᱜᱮ ᱟᱵᱚ ᱚᱸᱰᱮ ᱥᱚᱝᱜᱚᱴᱷᱚᱱ ᱵᱚᱱ ᱠᱮᱴᱮᱡ ᱠᱮᱫ ᱜᱮ, ᱛᱟᱭᱱᱚᱢ ᱫᱟᱨᱟᱢ ᱡᱩᱫᱤ ᱡᱚᱠᱷᱚᱱ ᱠᱮᱴᱮᱡᱚᱜᱼᱟ, ᱚᱴᱳᱢᱮᱴᱤᱠ ᱟᱨ ᱚᱱᱠᱟ ᱵᱚᱱ ᱠᱚᱨᱟᱣ ᱫᱟᱲᱮᱭᱟᱜᱼᱟ᱾ ᱱᱤᱭᱟᱹ ᱠᱟᱱ ᱜᱮᱭᱟ ᱤᱧᱟᱹᱜ ᱢᱮᱱ ᱫᱚ, ᱟᱯᱮ ᱠᱚᱴᱷᱮᱱ ᱱᱮᱦᱚᱨ ᱟᱨ ᱟᱨᱫᱟᱥ᱾ ᱚᱱᱟ ᱞᱟᱹᱜᱤᱫ ᱛᱮᱜᱮ ᱛᱮᱦᱮᱧ ᱟᱵᱚ ᱠᱚ ᱛᱟᱞᱟᱨᱮ ᱜᱟᱞᱢᱟᱨᱟᱣ ᱢᱟ ᱫᱚᱦᱚ ᱦᱩᱭ ᱠᱟᱱᱟ, ᱟᱨ ᱚᱱᱟ ᱥᱟᱶᱛᱮ ᱩᱱᱠᱩ ᱠᱚ ᱧᱟᱯᱟᱢ ᱠᱟᱛᱮ ᱩᱱᱠᱩ ᱟᱞᱮ ᱠᱚ ᱦᱤᱡᱩᱜ ᱥᱮᱴᱮᱨᱚᱜ ᱠᱟᱱᱟ᱾ ᱚᱠᱚᱭ ᱛᱟᱠᱚ? ᱩᱱᱠᱩ ᱪᱟ ᱵᱟᱜᱟᱱ ᱨᱮ ᱡᱟᱦᱟᱸᱭ ᱛᱟᱠᱚ᱾ ᱫᱤᱠᱩ ᱥᱚᱸᱜᱮ ᱟᱵᱚ ᱱᱤᱛᱚᱜ ᱵᱚᱱ ᱫᱩᱲᱩᱵᱼᱟ᱾ ᱦᱳᱭ, ᱟᱵᱚ ᱱᱚᱰᱮ ᱵᱚᱱ ᱜᱟᱞᱢᱟᱨᱟᱣᱟ, ᱜᱟᱞᱢᱟᱨᱟᱣ ᱠᱮ ᱵᱟᱫ ᱫᱤᱠᱩ ᱥᱚᱸᱜᱮ᱾ ᱟᱨ ᱢᱤᱫ ᱫᱚᱢ ᱞᱟᱹᱭ ᱢᱮ᱾ ᱪᱮᱫ ᱞᱮᱠᱟ? ᱚᱱᱟ ᱠᱟᱛᱷᱟ ᱟᱨ ᱢᱤᱫ ᱫᱚᱢ ᱞᱟᱹᱭ ᱢᱮ᱾ ᱚᱠᱟᱴᱟᱜ? ᱪᱮᱫ ᱞᱮᱠᱟ ᱢᱮᱱ ᱦᱚᱪᱚ ᱠᱮᱫᱟ ᱦᱟᱸᱜ? ᱚᱠᱟᱴᱟᱜ? ᱚᱱᱟ ᱪᱚᱯᱲᱟ ᱪᱟ ᱵᱟᱜᱟᱱ ᱥᱮ ᱪᱮᱫ ᱠᱟᱱᱟ? ᱥᱮ ᱤᱞᱮᱠᱥᱚᱱ ᱨᱮᱭᱟᱜ ᱮᱢ ᱞᱟᱹᱭ ᱠᱮᱫᱟ? ᱥᱮ ᱚᱠᱟᱴᱟᱜ ᱮᱢ ᱞᱟᱹᱭ ᱠᱮᱫᱟ? ᱟᱨ ᱫᱚᱦᱲᱟ ᱞᱟᱹᱭ ᱢᱮ ᱥᱮ᱾ ᱟᱪᱪᱷᱟ, ᱢᱟᱱᱮ ᱤᱞᱮᱠᱥᱚᱱ ᱨᱮ ᱯᱟᱸᱪ ᱡᱚᱱ ᱠᱚ, ᱩᱱᱤ ᱢᱮᱱᱛᱮ ᱵᱟᱨ ᱦᱚᱲ ᱠᱚ ᱜᱚᱡ ᱠᱮᱫᱟ, ᱤᱧ ᱫᱚ ᱯᱟᱸᱪ ᱡᱚᱱ ᱠᱚ ᱜᱚᱡ ᱠᱮᱫᱟ, ᱵᱟᱝ? ᱟᱫᱚ ᱚᱱᱟ ᱥᱮ ᱚᱱᱟ ᱪᱟ ᱵᱟᱜᱟᱱ ᱨᱮ ᱞᱟᱹᱭ ᱠᱮᱫᱟ? ᱟᱨᱮ, ᱚᱱᱟ ᱥᱟᱞᱟᱜ ᱛᱮ ᱤᱧ ᱢᱮᱱ ᱠᱮᱫᱟ, ᱚᱱᱠᱟᱱᱟᱜ ᱵᱷᱟᱭᱞᱮᱱᱥ ᱟᱞᱚ ᱦᱩᱭᱩᱜ ᱢᱟ ᱪᱟ ᱵᱟᱜᱟᱱ ᱠᱚᱨᱮ ᱦᱚᱸ, ᱴᱷᱤᱠ ᱜᱮᱭᱟ? ᱯᱚᱨᱚᱵᱚᱨᱛᱤ ᱫᱤᱱ ᱨᱮ ᱯᱚᱨᱚᱵᱚᱨᱛᱤ ᱫᱤᱱ ᱨᱮ ᱫᱮᱠᱷᱟ ᱜᱮᱞᱚ ᱪᱟ ᱵᱟᱜᱟᱱ ᱨᱮ ᱢᱤᱫ ᱦᱚᱲ ᱠᱚ ᱜᱚᱡ ᱠᱮᱫᱮᱭᱟ, ᱥᱟᱯᱳᱡ ᱴᱩᱴᱤ ᱜᱚᱡ ᱠᱮᱫᱮᱭᱟ ᱠᱚ, ᱡᱟᱦᱟᱸ ᱛᱮ ᱞᱟᱹᱲᱦᱟᱹᱭ ᱠᱷᱟᱡ ᱫᱚᱢ ᱜᱩᱡᱩᱜ ᱜᱮᱭᱟ᱾ ᱞᱟᱹᱲᱦᱟᱹᱭ ᱫᱚ ᱵᱟᱢ ᱜᱩᱡᱩᱜᱼᱟ? ᱫᱩᱨᱜᱷᱚᱴᱚᱱᱟ ᱦᱩᱭᱩᱜᱼᱟ᱾ ᱦᱚᱭᱛᱳ ᱩᱱᱠᱩ ᱠᱚ ᱞᱟᱹᱲᱦᱟᱹᱭ ᱠᱟᱱᱟ, ᱟᱢ ᱦᱚᱸᱢ ᱞᱟᱹᱲᱦᱟᱹᱭ ᱠᱟᱱᱟ, ᱛᱚ ᱚᱴᱳᱢᱮᱴᱤᱠ ᱦᱚᱭᱛᱳ ᱩᱱᱤ ᱨᱮᱱ ᱮ ᱜᱚᱡ ᱮᱱᱟ, ᱟᱢ ᱨᱮᱱ ᱮ ᱜᱚᱡ ᱫᱟᱲᱮᱭᱟᱜᱼᱟ, ᱦᱮᱸ ᱥᱮ ᱵᱟᱝ? ᱚᱱᱟ ᱫᱚ ᱵᱟᱝ, ᱮᱢᱱᱤ ᱛᱮᱢᱟ ᱵᱟᱨ ᱢᱟᱲᱟᱝ ᱠᱚ ᱯᱷᱟᱭᱟᱨ ᱞᱮᱫᱟ, ᱯᱷᱟᱭᱟᱨ ᱞᱮᱫᱟ ᱠᱚ ᱥᱮ ᱵᱟᱝ? ᱦᱳᱭ᱾ ᱟᱫᱚ ᱩᱱᱠᱩ ᱫᱚ ᱪᱮᱫ ᱞᱟᱹᱜᱤᱫ ᱠᱚ ᱯᱷᱟᱭᱟᱨ ᱠᱟᱫᱟ? ᱮᱭᱥᱮ ᱠᱚ ᱯᱷᱟᱭᱟᱨ ᱠᱟᱫᱟ? ᱦᱚᱲ ᱵᱚᱛᱚᱨ ᱦᱚᱪᱚ? ᱥᱮ ᱦᱚᱲ ᱠᱚ ᱜᱚᱡ ᱞᱟᱹᱜᱤᱫ ᱠᱚ ᱯᱷᱟᱭᱟᱨ ᱠᱟᱫᱟ? ᱜᱚᱡ ᱞᱟᱹᱜᱤᱫ ᱵᱟᱠᱚ ᱡᱚᱥ ᱞᱮᱱ ᱛᱟᱵᱚᱱᱟ? ᱢᱟᱱᱮ ᱩᱱ ᱜᱷᱟᱹᱲᱤᱡ ᱫᱚ ᱡᱟᱥᱴ ᱵᱚᱛᱚᱨ ᱦᱚᱪᱚ ᱞᱟᱹᱜᱤᱫ ᱟᱨᱠᱤ᱾ ᱵᱚᱛᱚᱨ ᱦᱚᱪᱚ᱾ ᱱᱚᱝᱠᱟᱱ ᱦᱚᱸ ᱦᱩᱭ ᱫᱟᱲᱮᱭᱟᱜᱼᱟ, ᱵᱟᱵᱚᱱ ᱞᱟᱹᱭ ᱫᱟᱲᱮᱭᱟᱜᱼᱟ᱾ ᱱᱚᱝᱠᱟᱱ ᱦᱚᱸ ᱦᱩᱭ ᱞᱮᱱᱠᱷᱟᱱ ᱫᱚ ᱪᱮᱫ ᱪᱤᱠᱟᱹᱜᱼᱟ? ᱱᱤᱛᱚᱜ ᱚᱸᱰᱮ ᱪᱟ ᱵᱟᱜᱟᱱ ᱨᱮ ᱚᱠᱚᱭ ᱤᱫᱤ ᱠᱚᱣᱟ? ᱞᱚᱯᱥᱟ? ᱚᱠᱚᱭ ᱤᱫᱤ ᱠᱚᱣᱟ? ᱥᱚᱨᱠᱟᱨ? ᱴᱷᱤᱠ ᱥᱮ ᱵᱟᱝ? ᱤᱫᱤ ᱠᱚᱣᱟ᱾ ᱱᱚᱣᱟ ᱫᱚ ᱵᱟᱠᱚ ᱢᱮᱱ ᱫᱟ, ᱱᱚᱣᱟ ᱫᱚ᱾ ᱚᱠᱚᱭ, ᱚᱠᱚᱭ ᱢᱮᱱ ᱫᱟ ᱱᱚᱣᱟ? ᱥᱤᱸᱜᱟᱹᱲ ᱚᱵᱷᱤᱡᱟᱱ ᱟᱨ ᱢᱟᱱᱮ ᱥᱤᱸᱜᱟᱹᱲ ᱚᱵᱷᱤᱡᱟᱱᱮ ᱢᱮᱱ ᱫᱟ ᱥᱮ ᱩᱱᱠᱩ ᱠᱚ ᱢᱮᱱ ᱫᱟ? ᱟᱨᱮ ᱵᱷᱟᱭ, ᱱᱤᱛᱚᱜ ᱫᱚ ᱪᱮᱫ ᱢᱮᱱᱟᱜᱼᱟ? ᱱᱮᱛᱨᱤᱛᱵ ᱫᱚ ᱚᱠᱚᱭ ᱮᱢ ᱫᱟ ᱚᱸᱰᱮ? ᱚᱠᱚᱭ ᱮᱢ ᱫᱟ? ᱚᱸᱰᱮᱱ ᱠᱚ ᱦᱚᱲ ᱠᱚ ᱢᱮᱱᱟᱜᱼᱟ᱾ ᱚᱠᱚᱭ ᱮᱢ ᱫᱟ? ᱚᱠᱚᱭ ᱮᱢ ᱫᱟ? ᱚᱸᱰᱮᱱ ᱠᱚ ᱦᱚᱲ ᱢᱮᱱᱟᱜ ᱠᱚᱣᱟ, ᱚᱠᱚᱭ ᱫᱩᱲᱩᱵ ᱠᱟᱜ ᱠᱚᱣᱟ? ᱤᱧ ᱢᱮᱱ ᱫᱟ? ᱥᱮ ᱟᱵᱚ ᱢᱮᱱᱟᱜ? ᱦᱳᱭ, ᱚᱠᱚᱭ ᱢᱮᱱᱟᱜ? ᱚᱸᱰᱮᱱ ᱠᱚ ᱦᱚᱲ ᱠᱚ ᱢᱮᱱᱟᱜᱼᱟ᱾ ᱦᱳᱭ, ᱚᱸᱰᱮᱱ ᱠᱚ ᱢᱮᱱᱟ ᱠᱚ᱾ ᱦᱮᱸ᱾ ᱚᱠᱚᱭ ᱢᱮᱱᱟᱜ? ᱚᱸᱰᱮᱱ ᱠᱚ ᱦᱚᱲ ᱠᱚ ᱢᱮᱱᱟᱜᱼᱟ᱾ ᱚᱸᱰᱮᱱ ᱠᱚ ᱦᱚᱲ ᱢᱮᱱᱟᱜ, ᱚᱠᱚᱭ ᱤᱫᱤ ᱟᱠᱟᱫ ᱠᱚᱣᱟ? ᱚᱠᱚᱭ ᱩᱱᱠᱩ ᱠᱚ ᱢᱮᱱᱟᱜᱼᱟ᱾ ᱚᱠᱚᱭ ᱩᱱᱠᱩ ᱠᱚ ᱞᱟᱹᱭᱟ, ᱚᱠᱚᱭ ᱤᱫᱤ ᱟᱠᱟᱫ ᱠᱚᱣᱟ? ᱚᱠᱚᱭ ᱢᱮᱱᱟᱜ? ᱩᱱᱠᱩ ᱠᱚ ᱞᱟᱹᱭᱟ, ᱚᱠᱚᱭ ᱤᱫᱤ ᱟᱠᱟᱫ ᱠᱚᱣᱟ? ᱦᱳᱭ᱾ ᱟᱫᱚ ᱩᱱᱠᱩ ᱠᱚ ᱞᱟᱹᱭ ᱞᱮᱠᱷᱟᱡ, ᱫᱚᱥᱟᱨ ᱞᱮᱠᱷᱟᱡ ᱫᱚ ᱞᱚᱯᱥᱟᱭ ᱤᱫᱤ ᱟᱠᱟᱫ ᱞᱮᱭᱟ᱾ ᱦᱳᱭ᱾ ᱥᱚᱨᱠᱟᱨᱮ ᱤᱫᱤ ᱟᱠᱟᱫ ᱞᱮᱭᱟ᱾ ᱦᱳᱭ, ᱩᱱᱠᱩ ᱠᱚ ᱞᱟᱹᱭᱟ᱾ ᱦᱮᱸ, ᱩᱱᱠᱩ ᱠᱚ ᱞᱟᱹᱭᱟ, ᱩᱱᱠᱩ ᱠᱚ ᱞᱟᱹᱭ ᱞᱮᱠᱷᱟᱱ᱾ ᱩᱱᱠᱩ ᱠᱚ ᱞᱟᱹᱭᱟ᱾ ᱟᱫᱚ ᱞᱟᱥᱴ ᱨᱮ ᱚᱱᱟ ᱫᱚ ᱪᱮᱫ ᱪᱤᱠᱟᱹᱜᱼᱟ? ᱞᱚᱯᱥᱟ ᱠᱚ ᱞᱟᱹᱭᱟ᱾ ᱞᱚᱯᱥᱟ ᱠᱚ ᱞᱟᱹᱭᱟ᱾ ᱦᱮᱸ, ᱛᱚ ᱚᱠᱚᱭ ᱤᱫᱤ ᱠᱚᱣᱟ ᱩᱱᱠᱩ ᱠᱚ ᱞᱟᱹᱭᱟ᱾ ᱦᱮᱸ, ᱛᱮ ᱩᱫᱟᱦᱚᱨᱚᱱ ᱥᱚᱨᱩᱯ ᱞᱟᱹᱭ ᱵᱮᱱ᱾ ᱩᱫᱟᱦᱚᱨᱚᱱ ᱥᱚᱨᱩᱯ ᱞᱟᱹᱭ ᱵᱮᱱ, ᱞᱚᱯᱥᱟ ᱠᱚ ᱞᱟᱹᱭᱟ᱾ ᱟᱫᱚ ᱚᱱᱟ ᱜᱮᱢᱟᱞᱤᱧ ᱞᱟᱹᱭᱮᱫ ᱠᱟᱱ, ᱞᱚᱯᱥᱟ ᱠᱚ ᱞᱟᱹᱭᱟ᱾ ᱴᱷᱤᱠ ᱜᱮᱭᱟ? ᱚᱸᱰᱮᱱ ᱠᱚ ᱦᱚᱲ ᱤᱫᱤ ᱟᱠᱟᱫ ᱠᱚᱣᱟ ᱠᱚ, ᱮᱱᱠᱷᱟᱱ ᱫᱚ ᱟᱭᱰᱮᱱᱴᱤᱴᱤ ᱫᱚ ᱚᱠᱚᱭ ᱴᱷᱮᱱ ᱪᱟᱞᱟᱜᱼᱟ? ᱞᱚᱯᱥᱟ ᱤᱫᱤ ᱟᱠᱟᱫ ᱠᱚᱣᱟ, ᱥᱚᱨᱠᱟᱨᱮ ᱤᱫᱤ ᱟᱠᱟᱫ ᱠᱚᱣᱟ᱾ ᱴᱷᱤᱠ ᱜᱮᱭᱟ? ᱛᱟᱦᱞᱮ ᱱᱩᱭ ᱜᱮ ᱟᱞᱮ ᱨᱮᱱ ᱦᱚᱲ ᱫᱚᱭ ᱜᱚᱡ ᱦᱚᱪᱚ ᱠᱮᱫ ᱠᱚᱣᱟ᱾ ᱚᱸᱰᱮ ᱡᱟᱦᱟᱸᱭ ᱱᱮᱛᱨᱤᱛᱵ ᱮ ᱮᱢ ᱮᱫᱟ, ᱩᱱᱠᱩ ᱪᱮᱛᱟᱱ ᱨᱮ ᱱᱮᱛᱨᱤᱛᱵ ᱢᱟᱱᱮ ᱦᱩᱭᱩᱜ ᱜᱮᱭᱟ ᱚᱱᱟ ᱫᱚ᱾ ᱱᱤᱭᱟᱹ ᱫᱚ ᱞᱟᱹᱭᱚᱜᱼᱟ ᱥᱮ ᱵᱟᱝ? ᱛᱟᱦᱞᱮ ᱱᱤᱭᱩᱡᱽ ᱠᱚᱫᱚ ᱥᱮ ᱢᱚᱡᱽ ᱛᱮ ᱵᱟᱵᱚᱱ ᱧᱮᱞ ᱠᱟᱜᱼᱟ ᱥᱮ ᱵᱟᱝ? ᱪᱮᱫ ᱞᱮᱠᱟ? ᱱᱤᱭᱩᱡᱽ ᱠᱚ? ᱦᱮᱸ᱾ ᱥᱮ ᱪᱮᱫ? ᱚᱸᱰᱮ ᱡᱟᱦᱟᱸ ᱠᱚᱱᱰᱤᱥᱚᱱ ᱛᱟᱦᱮᱸ ᱠᱟᱱᱟ, ᱱᱚᱣᱟ ᱥᱮᱸᱜᱮᱞ ᱚᱵᱷᱤᱡᱟᱱ ᱴᱷᱮᱱ ᱠᱚ ᱫᱟᱨᱚᱥᱛᱷᱚ ᱞᱮᱱᱟ ᱩᱱᱠᱩ ᱦᱚᱲ᱾ ᱩᱱᱠᱩ ᱯᱨᱚᱥᱟᱥᱚᱱ ᱴᱷᱮᱱ ᱱᱚᱣᱟ ᱠᱟᱛᱷᱟᱭ ᱤᱫᱤ ᱠᱮᱫᱟ᱾ ᱵᱚᱦᱩ ᱫᱤᱱ ᱚᱛᱤᱠᱨᱚᱢ ᱠᱟᱛᱮ ᱨᱮᱦᱚᱸ ᱯᱨᱚᱥᱟᱥᱚᱱ ᱠᱚ ᱠᱳᱱᱳ ᱠᱟᱨᱡᱚᱠᱟᱨᱤ ᱵᱟᱝ ᱦᱩᱭ ᱞᱮᱱᱟ᱾ ᱵᱟᱫᱽᱫᱷᱚ ᱦᱚᱭᱮ ᱚᱸᱰᱮᱱ ᱠᱚ ᱦᱚᱲ ᱟᱠᱚ ᱛᱮ ᱟᱠᱚ ᱚᱱᱟ ᱠᱟᱹᱢᱤ ᱠᱚ ᱥᱤᱫᱽᱫᱷᱟᱱᱛᱚ ᱟᱠᱟᱫᱟ᱾ ᱟᱨ ᱡᱟᱦᱟᱸ ᱠᱚ ᱥᱤᱫᱽᱫᱷᱟᱱᱛᱚ ᱠᱟᱫᱟ, ᱚᱱᱟ ᱫᱚ ᱟᱠᱚ ᱴᱷᱮᱱ ᱜᱮ ᱥᱩᱯᱨᱤᱢ ᱯᱟᱣᱟᱨ ᱢᱮᱱᱟᱜᱼᱟ᱾ ᱚᱱᱟ ᱯᱚᱨᱮ ᱟᱞᱮ ᱦᱚᱸᱞᱮ ᱪᱟᱞᱟᱣ ᱞᱮᱱᱟ, ᱯᱨᱚᱥᱟᱥᱚᱱ ᱯᱚᱠᱠᱷᱚ ᱠᱚ ᱤᱫᱤᱭᱮᱫ ᱞᱮᱭᱟ, ᱟᱞᱮ ᱯᱚᱨᱡᱚᱱᱛᱚ ᱵᱟᱞᱮ ᱵᱚᱞᱚ ᱫᱟᱲᱮ ᱠᱟᱣᱫᱟ᱾ ᱟᱨ ᱱᱤᱛᱚᱜ ᱠᱚ ᱢᱮᱱᱟ ᱡᱮ ᱞᱳᱠᱥᱟᱭ ᱫᱩᱲᱩᱵ ᱠᱟᱜ ᱠᱚᱣᱟ, ᱥᱚᱨᱠᱟᱨᱮ ᱫᱩᱲᱩᱵ ᱠᱟᱜ ᱠᱚᱣᱟ᱾ ᱛᱚ ᱮᱵᱟᱨ ᱚᱸᱰᱮᱱ ᱦᱚᱲ ᱠᱚ ᱢᱮᱱ ᱢᱟ ᱡᱮ ᱚᱠᱚᱭ ᱫᱩᱲᱩᱵ ᱠᱟᱜ ᱠᱚᱣᱟ᱾ ᱱᱚᱣᱟ ᱫᱚ ᱟᱵᱚ ᱵᱚᱱ ᱢᱮᱱ ᱮᱫᱟ᱾ ᱦᱮᱸ᱾ ᱟᱨ ᱱᱚᱣᱟ ᱫᱚ ᱟᱵᱚ ᱯᱞᱮᱱᱤᱝ ᱠᱟᱛᱮ ᱜᱮᱵᱚᱱ ᱠᱚᱨᱟᱣ ᱠᱟᱫᱟ᱾ ᱟᱵᱚ ᱥᱮ ᱪᱮᱫ ᱵᱚᱱ ᱮᱵᱟᱨ ᱩᱱᱠᱩ ᱠᱚ ᱢᱮᱱ ᱢᱟ᱾ ᱛᱟᱦᱞᱮ ᱪᱮᱫᱟᱜ ᱵᱟᱠᱚ ᱵᱚᱞᱚ ᱦᱚᱪᱚᱣᱟᱜ ᱠᱚ ᱛᱟᱦᱞᱮ ᱥᱚᱝᱜᱚᱴᱷᱚᱱ ᱨᱮ? ᱟᱵᱚ ᱫᱚ ᱱᱚᱣᱟ ᱫᱚ ᱪᱮᱫ, ᱟᱵᱚ ᱫᱚ ᱯᱞᱮᱱᱤᱝ ᱠᱟᱛᱮ ᱜᱮᱛᱚ ᱵᱚᱱ ᱢᱮᱱᱟ᱾ ᱥᱮ ᱡᱟᱦᱟᱸ ᱠᱟᱛᱮ ᱵᱚᱱ ᱢᱮᱱᱮᱫ ᱠᱟᱱ ᱜᱮ᱾ ᱟᱨᱮ ᱵᱷᱟᱹᱭ, ᱱᱚᱣᱟ ᱞᱟᱦᱟ ᱨᱮ ᱞᱟᱹᱭ ᱞᱮᱢ ᱥᱮ᱾ ᱦᱮᱸ᱾ ᱟᱵᱚ ᱫᱚ ᱚᱱᱟ ᱫᱚ ᱯᱞᱮᱱᱤᱝ ᱠᱟᱛᱮ ᱚᱱᱟ ᱫᱚᱵᱚᱱ ᱠᱚᱨᱟᱣ ᱮᱫᱟ ᱥᱮ ᱵᱟᱝ? ᱪᱮᱫ ᱨᱮᱭᱟᱜ ᱯᱞᱮᱱᱤᱝ? ᱪᱮᱫᱟᱜ ᱯᱞᱮᱱᱤᱝ? ᱪᱮᱫ ᱯᱞᱮᱱᱤᱝ ᱠᱟᱱᱟ? ᱪᱮᱫ ᱦᱚᱸ ᱯᱞᱮᱱᱤᱝ ᱠᱟᱛᱮ ᱵᱟᱵᱚᱱ ᱠᱚᱨᱟᱣᱟ᱾ ᱪᱮᱫ ᱯᱞᱮᱱᱤᱝ ᱠᱟᱱᱟ? ᱢᱟ ᱛᱚ ᱢᱮᱱ, ᱩᱱᱠᱩ ᱦᱚᱸᱠᱚ ᱢᱮᱱ ᱢᱟ ᱡᱮ ᱟᱞᱮ ᱱᱩᱭ ᱫᱩᱲᱩᱵ ᱠᱟᱜ ᱞᱮᱭᱟ᱾ ᱥᱚᱝᱜᱚᱴᱷᱚᱱ ᱤᱫᱤ ᱠᱟᱜ ᱠᱚᱣᱟ᱾ ᱛᱟᱦᱞᱮ ᱤᱧ ᱫᱚ ᱚᱪᱚᱜ ᱯᱮ, ᱥᱮ ᱵᱟᱝ? ᱟᱹᱫᱤᱵᱟᱹᱥᱤ ᱥᱮᱸᱜᱮᱞ ᱚᱵᱷᱤᱡᱟᱱ ᱫᱩᱲᱩᱵ ᱠᱟᱜ ᱠᱚᱣᱟ᱾ ᱥᱮᱸᱜᱮᱞ ᱚᱵᱷᱤᱡᱟᱱ ᱠᱚ ᱦᱮᱡ ᱟᱠᱟᱱᱟ, ᱢᱟ ᱜᱚᱲᱚ ᱟᱞᱮ ᱯᱮ᱾ ᱟᱫᱚ ᱛᱟᱦᱞᱮ ᱪᱮᱫ ᱟᱵᱚ ᱥᱮᱸᱜᱮᱞ ᱚᱵᱷᱤᱡᱟᱱ ᱨᱮ ᱠᱚ ᱦᱮᱡ ᱟᱠᱟᱱᱟ, ᱜᱚᱲᱚ ᱟᱞᱮ ᱯᱮ, ᱟᱞᱮ ᱠᱚ ᱫᱟᱞᱮᱫ ᱞᱮᱭᱟ ᱠᱚ, ᱛᱚᱞᱮᱫ ᱞᱮᱭᱟ ᱠᱚ, ᱢᱟ ᱟᱯᱮ ᱟᱞᱮ ᱜᱚᱲᱚ ᱟᱞᱮ ᱯᱮ, ᱱᱚᱣᱟ ᱠᱚ ᱠᱷᱚᱡᱚᱜ ᱠᱟᱱᱟ᱾ ᱜᱚᱲᱚ᱾ ᱵᱟᱝ, ᱛᱟᱦᱞᱮ ᱟᱵᱚ ᱪᱮᱫ ᱟᱵᱚ ᱵᱚᱱ ᱜᱚᱲᱚ ᱟᱠᱚᱣᱟ ᱥᱮ ᱵᱟᱝ? ᱵᱟᱝ, ᱵᱟᱝ, ᱵᱟᱝ᱾ ᱱᱚᱣᱟ ᱠᱟᱱᱟ ᱠᱟᱛᱷᱟ᱾ ᱛᱟᱦᱞᱮ ᱟᱵᱚ ᱪᱮᱫ, ᱛᱟᱦᱞᱮ ᱱᱚᱰᱮ ᱫᱚ ᱥᱚᱝᱜᱚᱴᱷᱚᱱ ᱨᱮᱱᱟᱜ ᱠᱳᱭ ᱵᱷᱩᱢᱤᱠᱟ ᱜᱮ ᱵᱟᱹᱱᱩᱜᱼᱟ ᱥᱮ ᱪᱮᱫ? ᱵᱟᱹᱱᱩᱜᱼᱟ᱾ ᱵᱟᱹᱱᱩᱜᱼᱟ? ᱟᱨ ᱥᱚᱝᱜᱚᱴᱷᱚᱱ ᱨᱮᱱᱟᱜ ᱵᱷᱩᱢᱤᱠᱟ ᱵᱟᱹᱱᱩᱜᱼᱟ? ᱟᱵᱚᱣᱟᱜ ᱫᱩᱲᱩᱵ ᱨᱮᱭᱟᱜ ᱫᱚ ᱵᱷᱩᱢᱤᱠᱟ ᱵᱟᱹᱱᱩᱜᱼᱟ᱾ ᱪᱮᱫ ᱵᱟᱹᱱᱩᱜᱼᱟ? ᱫᱩᱲᱩᱵ ᱨᱮᱭᱟᱜ ᱫᱚ ᱠᱳᱱᱳ ᱵᱷᱩᱢᱤᱠᱟ ᱵᱟᱹᱱᱩᱜᱼᱟ᱾ ᱟᱵᱚ ᱵᱚᱱ ᱜᱚᱲᱚ ᱟᱠᱚ ᱠᱟᱱᱟ, ᱱᱚᱣᱟ ᱜᱮ ᱜᱚᱲᱚ ᱟᱠᱚᱣᱟ ᱵᱚᱱ ᱟᱹᱫᱤᱵᱟᱹᱥᱤ ᱠᱚ, ᱱᱚᱣᱟ ᱫᱚ ᱡᱮᱦᱮᱛᱩ ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱢᱤᱫᱴᱮᱱ ᱮᱡᱮᱱᱰᱟ ᱠᱟᱱᱟ ᱥᱚᱝᱜᱚᱴᱷᱚᱱ, ᱥᱮ ᱵᱟᱝ? ᱡᱟᱦᱟᱸᱭ ᱟᱹᱫᱤᱵᱟᱹᱥᱤ ᱠᱚ ᱱᱟᱦᱟᱪᱟᱨ ᱠᱚᱣᱟ, ᱩᱱᱠᱩ ᱜᱚᱲᱚ ᱠᱚ ᱨᱮᱭᱟᱜ ᱱᱚᱣᱟ ᱫᱚ ᱟᱵᱚᱣᱟᱜ ᱠᱟᱹᱢᱤ ᱠᱟᱱᱟ᱾ ᱠᱚᱨᱛᱚᱵᱵᱚ᱾ ᱢᱮᱱᱠᱷᱟᱱ ᱟᱹᱰᱤ ᱢᱟᱨᱟᱝ ᱵᱷᱩᱞ ᱵᱮᱱ ᱢᱮᱱ ᱠᱮᱫᱟ ᱱᱤᱭᱟᱹ᱾ ᱛᱟᱦᱞᱮ ᱚᱠᱚᱭ ᱵᱚᱱ ᱜᱚᱲᱚ ᱠᱚᱣᱟ? ᱱᱤᱭᱟᱹ ᱞᱮᱠᱟᱱ ᱵᱷᱩᱞ ᱫᱚ ᱛᱤᱥ ᱦᱚᱸ ᱵᱟᱝ ᱦᱩᱭᱩᱜᱼᱟ ᱠᱤᱱᱛᱩ᱾ ᱛᱟᱦᱞᱮ ᱚᱠᱚᱭ ᱵᱚᱱ ᱜᱚᱲᱚ ᱠᱚᱣᱟ? ᱛᱟᱦᱞᱮ ᱢᱩᱥᱞᱟᱹ ᱥᱮ ᱪᱮᱫ ᱞᱮᱠᱟ? ᱱᱤᱭᱟᱹ ᱞᱮᱠᱟ ᱵᱷᱩᱞ ᱫᱚ ᱛᱤᱥ ᱦᱚᱸ ᱟᱞᱚᱵᱮᱱ ᱠᱚᱨᱟᱣᱟ᱾ ᱱᱮᱛᱟ ᱠᱟᱱᱟ ᱵᱮᱱ, ᱱᱮᱛᱟ ᱞᱮᱠᱟ ᱞᱟᱹᱭ ᱵᱮᱱ ᱵᱷᱟᱹᱭ᱾ ᱪᱮᱫᱟᱜ ᱯᱮ ᱞᱟᱹᱭ ᱫᱟ ᱥᱚᱝᱜᱚᱴᱷᱚᱱ ᱨᱮᱱᱟᱜ ᱵᱷᱩᱢᱤᱠᱟ ᱵᱟᱹᱱᱩᱜᱼᱟ ᱚᱸᱰᱮ? ᱢᱟ ᱛᱚᱵᱮ ᱞᱟᱹᱭ ᱟᱵᱚ ᱵᱤᱱ᱾ ᱫᱩᱲᱩᱵ ᱨᱮ ᱫᱚ ᱠᱳᱱᱳ ᱵᱷᱩᱢᱤᱠᱟ, ᱟᱵᱚ ᱫᱚ ᱵᱚᱱ ᱫᱩᱲᱩᱵ ᱠᱟᱜ ᱠᱚᱣᱟ ᱛᱚ᱾ ᱥᱚᱝᱜᱚᱴᱷᱚᱱ ᱨᱮ ᱟᱵᱚᱣᱟᱜ ᱵᱷᱩᱢᱤᱠᱟ ᱡᱩᱫᱤ ᱵᱟᱝ ᱛᱟᱦᱮᱱ ᱠᱷᱟᱡ, ᱥᱚᱝᱜᱚᱴᱷᱚᱱ ᱫᱚ ᱵᱟᱵᱚᱱ ᱫᱩᱲᱩᱵ ᱟᱵᱮᱱ ᱪᱮᱫᱟᱜ ᱵᱮᱱ ᱵᱟᱰᱟᱭ ᱦᱚᱪᱚ ᱠᱮᱭᱟ? ᱪᱮᱫᱟᱜ ᱢᱮᱢᱳᱨᱮᱱᱰᱟᱢ ᱵᱚᱱ ᱚᱞ ᱠᱮᱭᱟ? ᱚᱠᱚᱭ? ᱟᱹᱫᱤᱵᱟᱹᱥᱤ ᱠᱟᱱᱟ ᱠᱚ᱾ ᱟᱹᱫᱤᱵᱟᱹᱥᱤ ᱚᱱᱠᱟ ᱫᱚ ᱵᱟᱝ, ᱥᱚᱝᱜᱚᱴᱷᱚᱱ ᱤᱧ ᱫᱷᱟᱹᱵᱤᱡ, ᱛᱤᱱ ᱫᱷᱟᱹᱵᱤᱡ ᱵᱟᱭ ᱦᱤᱡᱩᱜᱼᱟ, ᱢᱟᱱᱮ ᱩᱱ ᱫᱷᱟᱹᱵᱤᱡ ᱫᱚ ᱤᱧ ᱫᱚ ᱥᱚᱝᱜᱚᱴᱷᱚᱱ ᱫᱚ ᱵᱟᱹᱧ ᱢᱚᱱᱮᱭᱟ᱾ ᱵᱟᱝ, ᱥᱚᱝᱜᱚᱴᱷᱚᱱ ᱨᱮᱠᱚ ᱦᱮᱡ ᱮᱱᱟ ᱛᱚ ᱩᱱᱠᱩ᱾ ᱱᱟᱥᱮᱭᱟᱜ ᱛᱟᱨᱯᱚᱨᱮ ᱦᱚᱸᱛᱚ ᱵᱚᱱ ᱜᱚᱲᱚ ᱟᱠᱟᱫ ᱠᱚᱣᱟ᱾ ᱦᱳᱭ, ᱟᱫᱚ ᱚᱱᱟ ᱞᱟᱹᱭ ᱵᱮᱱ, ᱥᱚᱝᱜᱚᱴᱷᱚᱱ ᱨᱮᱱᱟᱜ ᱵᱷᱩᱢᱤᱠᱟ ᱵᱮᱱ ᱞᱟᱹᱭ ᱫᱚ ᱵᱟᱹᱱᱩᱜ ᱫᱚ᱾ ᱵᱟᱝ, ᱥᱚᱝᱜᱚᱴᱷᱚᱱ ᱵᱷᱩᱢᱤᱠᱟ ᱵᱟᱝ ᱞᱟᱹᱭ ᱦᱩᱭᱩᱜ ᱠᱟᱱᱟ ᱛᱚ᱾ ᱫᱩᱲᱩᱵ ᱨᱮᱭᱟᱜ ᱠᱳᱱᱳ ᱵᱷᱩᱢᱤᱠᱟ ᱵᱟᱹᱱᱩᱜᱼᱟ᱾ ᱱᱤᱛᱚᱜ ᱡᱩᱫᱤ ᱢᱮᱱᱟ ᱵᱮᱱ, ᱦᱮᱸ᱾ ᱫᱩᱲᱩᱵ ᱨᱮᱭᱟᱜ ᱠᱟᱛᱷᱟ ᱫᱚ ᱠᱳᱱᱳ ᱵᱷᱩᱢᱤᱠᱟ ᱥᱚᱝᱜᱚᱴᱷᱚᱱ ᱢᱟᱱᱮ ᱵᱟᱯᱮ ᱵᱩᱡᱷᱟᱹᱣᱮᱫ ᱛᱟᱵᱚᱱᱟ, ᱵᱟᱝ ᱠᱚ ᱵᱩᱡᱷᱟᱹᱣ ᱠᱟᱱᱟ᱾ ᱟᱯᱮ ᱱᱚᱰᱮ ᱢᱟ ᱥᱚᱝᱜᱚᱴᱷᱚᱱ ᱯᱮ ᱯᱷᱟᱥᱟᱣ ᱫᱮᱭᱟ, ᱥᱚᱝᱜᱚᱴᱷᱚᱱ ᱫᱚ ᱚᱸᱰᱮ ᱵᱟᱭ ᱯᱷᱟᱥᱟᱣ ᱠᱟᱱᱟ᱾ ᱟᱸᱡᱚᱢ ᱢᱮ, ᱢᱟᱥᱮ, ᱥᱚᱝᱜᱚᱴᱷᱚᱱ ᱤᱧ ᱱᱚᱰᱮ ᱡᱟᱦᱟᱸᱭ ᱢᱤᱫ ᱦᱚᱲᱤᱧ ᱠᱟᱹᱢᱤ ᱠᱟᱫ ᱛᱟᱭᱟ, ᱠᱟᱹᱢᱤ ᱠᱟᱹᱢᱤ ᱛᱮ ᱵᱟᱹᱧ ᱠᱟᱹᱢᱤ ᱯᱩᱨᱟᱹᱣ ᱫᱟᱲᱮᱭᱟᱜ ᱛᱟᱭᱟ᱾ ᱟᱲᱟᱜ ᱜᱤᱰᱤ ᱠᱟᱫᱮᱭᱟ᱾ ᱟᱨ ᱮᱵᱟᱨ ᱚᱱᱟ ᱠᱟᱹᱢᱤ ᱨᱮ ᱤᱧᱟᱹᱜ ᱚᱝᱜᱤ ᱵᱷᱚᱝᱜᱤ ᱛᱟᱦᱮᱱ ᱛᱤᱧ ᱜᱮᱭᱟ ᱟᱡᱤᱵᱚᱱ᱾ ᱪᱮᱫ ᱞᱮᱠᱟ? ᱱᱚᱣᱟ ᱚᱲᱟᱜ ᱤᱧ ᱞᱟᱹᱭ ᱤᱧ ᱵᱮᱱᱟᱣ ᱠᱮᱫᱟ, ᱵᱷᱟᱭ ᱟᱢᱤᱧ ᱯᱟᱨᱵᱚ ᱱᱟ᱾ না, তোমাকে করতেই হবে, এটা কোনো বাধ্য আছে? ᱵᱟᱝ, ᱟᱫᱚ ᱛᱟᱦᱚᱞᱮ ᱪᱮᱫ ᱟᱵᱚ ᱫᱚ ᱠᱚ ᱢᱮᱱ ᱠᱟᱫᱟ, ᱟᱵᱚ ᱫᱚ ᱯᱟᱨᱵᱚ ᱱᱟ, ᱚᱱᱠᱟ ᱠᱮᱫᱟ ᱠᱚ? ᱛᱟᱦᱚᱞᱮ? ᱦᱮᱸ, ᱟᱵᱚ ᱵᱟᱵᱚᱱ ᱫᱟᱲᱮᱭᱟᱫᱟ ᱛᱚ᱾ ᱦᱮᱸ᱾ ᱟᱵᱚ ᱜᱚᱴᱟ ᱵᱚᱱ ᱰᱮᱯᱩᱴᱮᱥᱚᱱ ᱠᱮᱫᱟ, ᱟᱱᱫᱳᱞᱚᱱ ᱠᱮᱫᱟ, ᱵᱟᱵᱚᱱ ᱫᱟᱲᱮᱭᱟᱫᱟ᱾ ᱢᱟᱭᱟ ᱵᱟᱞᱮ ᱫᱟᱲᱮᱭᱟᱫᱟ, ᱪᱮᱫ ᱞᱮᱠᱟ ᱫᱚ ᱚᱱᱠᱟ ᱜᱮ᱾ ᱟᱯᱮ ᱡᱤᱱᱤᱥ ᱟᱯᱮ ᱵᱮᱯᱟᱨ ᱫᱚ᱾ ᱛᱚᱠᱷᱚᱱ ᱩᱱᱠᱩ ᱠᱚ ᱵᱟᱹᱜᱤ ᱫᱟ, ᱩᱱᱠᱩ ᱛᱚᱠᱷᱚᱱ ᱠᱚ ᱧᱤᱨ ᱠᱷᱟᱹᱛᱤᱨ ᱵᱚᱞᱚᱭᱮᱱᱟ ᱠᱚ᱾ ᱟᱫᱚ ᱥᱚᱝᱜᱚᱴᱷᱚᱱ ᱜᱚᱲᱚ ᱠᱚ ᱦᱟᱛᱟᱣ ᱠᱚᱣᱟ ᱥᱮ ᱵᱟᱝ? ᱦᱟᱛᱟᱣ ᱞᱮᱫᱟ ᱠᱚ, ᱟᱵᱚ ᱵᱚᱱ ᱵᱟᱹᱜᱤ ᱟᱠᱟᱫ ᱠᱚᱣᱟ᱾ ᱛᱟᱨᱯᱚᱨᱮ ᱵᱚᱱ ᱪᱟᱞᱟᱣ ᱠᱟᱱᱟ᱾ ᱟᱵᱚ ᱵᱟᱵᱚᱱ ᱦᱩᱠᱩᱢ ᱠᱟᱜ ᱠᱚᱣᱟ, ᱵᱟᱵᱚᱱ ᱤᱫᱤ ᱠᱟᱜ ᱠᱚᱣᱟ᱾ ᱥᱟᱞᱟ ᱵᱟᱝ ᱦᱩᱭᱩᱜ ᱠᱟᱱᱟ, ᱫᱮᱞᱟ ᱵᱚᱱ ᱡᱳᱜᱽ ᱫᱤᱱ, ᱵᱷᱳᱴ ᱫᱤᱱ, ᱡᱷᱟᱸᱰᱟ ᱵᱚᱱ ᱵᱤᱫ ᱠᱮᱫᱟ, ᱚᱱᱠᱟ ᱵᱟᱵᱚᱱ ᱠᱚᱨᱟᱣ ᱠᱟᱜᱼᱟ᱾ ᱡᱷᱟᱸᱰᱟ ᱫᱚ ᱛᱟᱭᱱᱚᱢ ᱛᱮᱠᱚ ᱦᱮᱡ ᱠᱟᱱᱟ ᱩᱱᱠᱩ ᱫᱚ᱾ ᱛᱟᱭᱱᱚᱢ ᱛᱮ ᱟᱵᱚ ᱴᱷᱮᱱ ᱠᱚ ᱫᱟᱨᱚᱥᱛᱷᱚ ᱮᱱᱟ, ᱫᱚᱨᱠᱷᱟᱥᱛᱚ ᱠᱚ ᱮᱢ ᱠᱟᱱᱟ᱾ ᱫᱚᱨᱠᱷᱟᱥᱛᱚ ᱠᱚ ᱮᱢ ᱮᱱᱟ, ᱟᱵᱚ ᱚᱱᱟ ᱵᱚᱱ ᱮᱯᱨᱩᱵᱷ ᱠᱮᱫᱟ, ᱥᱟᱵ ᱰᱤᱵᱷᱤᱥᱚᱱ ᱠᱩᱞ ᱦᱩᱭᱱᱟ, ᱡᱮᱞᱟ ᱠᱩᱞ ᱦᱩᱭᱱᱟ, ᱛᱟᱨᱯᱚᱨᱮ ᱦᱮᱸ ᱛᱚ, ᱟᱫᱚ ᱟᱵᱚ ᱴᱷᱮᱱ ᱠᱚ ᱮᱯᱞᱤᱠᱮᱥᱚᱱ ᱠᱟᱫᱟ, ᱢᱟᱱᱮ ᱮᱯᱞᱤᱠᱮᱥᱚᱱ ᱠᱟᱫᱟ ᱠᱚ, ᱦᱮᱸ᱾ ᱠᱚ ᱥᱮ ᱵᱟᱝ? ᱦᱮᱸ, ᱱᱤᱛᱚᱜ ᱠᱚ ᱮᱯᱞᱤᱠᱮᱥᱚᱱ ᱠᱟᱫᱟ, ᱵᱟᱠᱚ ᱫᱟᱲᱮ ᱠᱟᱱᱟ, ᱫᱟᱞ ᱡᱚᱢ ᱠᱟᱛᱮ᱾ ᱫᱟᱞ ᱞᱟᱦᱟ ᱨᱮᱫᱚ ᱟᱹᱣᱨᱤ᱾ ᱫᱟᱞᱮᱨ ᱯᱚᱨᱮ ᱟᱵᱚ ᱴᱷᱮᱱ ᱠᱚ ᱦᱮᱡ ᱠᱟᱱᱟ ᱩᱱᱠᱩ᱾ ᱟᱵᱚ ᱵᱚᱱ ᱢᱮᱱ ᱠᱮᱫᱟ ᱵᱚᱱ ᱫᱩᱲᱩᱵ ᱠᱟᱜ ᱠᱚᱣᱟ ᱥᱚᱝᱜᱚᱴᱷᱚᱱ᱾ ᱚᱸᱰᱮ ᱜᱮ ᱠᱟᱛᱷᱟ ᱫᱚ ᱛᱷᱚᱲᱟ ᱵᱟᱝ ᱡᱩᱛ ᱠᱟᱱ ᱛᱟᱵᱚᱱᱟ᱾ ᱥᱚᱝᱜᱚᱴᱷᱚᱱ ᱵᱟᱵᱚᱱ ᱫᱩᱲᱩᱵ ᱠᱟᱜ ᱠᱚᱣᱟ᱾ ᱢᱟᱱᱮ ᱫᱩᱲᱩᱵ ᱠᱮᱫ ᱠᱚᱣᱟᱭ ᱚᱠᱚᱭ, ᱜᱚᱲᱚ ᱠᱚ ᱠᱟᱱᱟᱭ ᱚᱠᱚᱭ? ᱢᱟᱱᱮ ᱢᱤᱫᱴᱮᱱ ᱚᱸᱰᱮ ᱢᱟᱱᱮ ᱛᱷᱚᱲᱟ ᱦᱮᱸ᱾ ᱦᱳᱭ, ᱟᱫᱚ ᱛᱟᱦᱚᱞᱮ ᱪᱮᱫ ᱥᱚᱝᱜᱚᱴᱷᱚᱱ ᱚᱠᱚᱭ ᱵᱷᱩᱢᱤᱠᱟ ᱠᱚ ᱵᱟᱹᱱᱩᱜᱼᱟ ᱥᱮ ᱪᱮᱫ? ᱵᱷᱩᱢᱤᱠᱟ ᱫᱚ ᱟᱵᱮᱱ ᱫᱩᱲᱩᱵ ᱫᱚ ᱵᱟᱹᱱᱩᱜᱼᱟ᱾ ᱫᱩᱲᱩᱵ ᱫᱚ ᱪᱮᱫ ᱜᱮ ᱵᱟᱝ ᱠᱟᱱᱟ᱾ ᱯᱩᱨᱟᱹ ᱵᱚᱱ ᱜᱚᱲᱚ ᱢᱟᱱᱮ ᱟᱵᱚᱣᱟᱜ ᱮᱦᱚᱵ ᱱᱤᱛᱚᱜ ᱥᱚᱝᱜᱚᱴᱷᱚᱱ ᱫᱚ ᱱᱤᱛᱚᱜ ᱥᱚᱝᱜᱚᱴᱷᱚᱱ ᱜᱮ ᱢᱮᱱᱟᱭᱟ ᱛᱚ ᱚᱸᱰᱮ᱾ ᱦᱮᱸ, ᱦᱮᱸ᱾ ᱚᱸᱰᱮ ᱫᱚ ᱥᱚᱝᱜᱚᱴᱷᱚᱱ ᱜᱮ ᱫᱳᱥᱚᱜᱼᱟ, ᱡᱟᱦᱟᱸ ᱥᱮᱫ ᱜᱮᱢ ᱪᱟᱞᱟᱜᱼᱟ ᱥᱚᱝᱜᱚᱴᱷᱚᱱ ᱠᱟᱱ ᱜᱮᱭᱟ᱾ ᱟᱨ ᱥᱩᱫᱷᱩ ᱫᱚ ᱢᱤᱫ ᱦᱚᱲ ᱵᱟᱝ, ᱟᱫᱚ ᱟᱢ ᱡᱩᱫᱤ ᱵᱟᱢ ᱚᱛᱷᱚᱨᱤᱴᱤ ᱵᱟᱢ ᱜᱤᱫᱽᱨᱟᱹ ᱡᱟᱱᱟᱢ ᱟᱨ ᱜᱤᱫᱽᱨᱟᱹ ᱟᱹᱥᱩᱞ ᱯᱷᱟᱨᱟᱠ ᱠᱟᱱᱟ ᱠᱟᱛᱷᱟ᱾ ᱜᱤᱫᱽᱨᱟᱹ ᱡᱟᱱᱟᱢ ᱮ ᱡᱩᱫᱟᱹ ᱱᱟᱯᱟᱛ ᱠᱟᱱᱟ, ᱟᱹᱥᱩᱞ ᱮ ᱡᱩᱫᱟᱹ ᱱᱟᱯᱟᱛ ᱠᱟᱱᱟ᱾ ᱜᱚᱜᱚᱭ ᱡᱩᱫᱟᱹ ᱜᱮᱭᱟ᱾ ᱦᱮᱸ᱾ ᱩᱱᱤ ᱚᱠᱚᱭ ᱨᱮᱱ ᱦᱚᱸ ᱵᱟᱝ ᱠᱟᱱᱟ᱾ ᱟᱵᱚ ᱫᱚ ᱵᱟᱵᱚᱱ ᱡᱟᱱᱟᱢ ᱠᱟᱜ ᱠᱚᱣᱟ ᱩᱱᱠᱩ ᱫᱚ᱾ ᱡᱟᱱᱟᱢ ᱫᱚ ᱟᱵᱚ ᱨᱮᱱ ᱠᱚ ᱵᱟᱝ ᱠᱟᱱᱟ᱾ ᱩᱱᱠᱩ ᱫᱚ ᱚᱠᱚᱭ ᱡᱟᱱᱟᱢ ᱞᱮᱫ ᱠᱚᱣᱟ ᱩᱱᱠᱩ ᱠᱚ ᱵᱟᱲᱟᱭᱟ᱾ ᱢᱮᱱᱠᱷᱟᱱ ᱟᱵᱚ ᱵᱚᱱ ᱟᱹᱥᱩᱞ ᱦᱟᱨᱟᱭᱮᱫ ᱠᱚᱣᱟ, ᱜᱚᱲᱚ ᱟᱠᱚ ᱠᱟᱱᱟ ᱵᱚᱱ ᱱᱤᱛ ᱫᱷᱟᱹᱨᱤᱡ᱾ ᱛᱮᱦᱮᱧ ᱦᱚᱸᱵᱚᱱ ᱜᱚᱲᱚ ᱟᱠᱟᱫ ᱠᱚᱣᱟ᱾ ᱟᱵᱚᱣᱟᱜ ᱡᱟᱦᱟᱸ ᱰᱮᱯᱩᱴᱮᱥᱚᱱ ᱛᱟᱦᱮᱸ ᱞᱮᱱᱟ, ᱦᱮᱸ᱾ ᱥᱮ ᱯᱟᱨᱞᱟᱢᱮᱱᱴ ᱨᱮ ᱠᱚᱭᱮᱠ ᱫᱤᱱ ᱞᱟᱦᱟ ᱟᱵᱚᱣᱟᱜ ᱡᱟᱦᱟᱸ ᱨᱳᱰ ᱵᱞᱚᱠ ᱛᱟᱦᱮᱸ ᱞᱮᱱᱟ, ᱵᱚᱱᱫ᱾ ᱩᱱᱠᱩ ᱵᱚᱱᱫ᱾ 17 ᱛᱟᱹᱨᱤᱠᱷ᱾ 17 ᱛᱟᱹᱨᱤᱠᱷ ᱨᱮ᱾ ᱩᱱᱠᱩ ᱦᱚᱲ ᱚᱸᱰᱮ ᱞᱟᱦᱟ ᱠᱚ ᱫᱩᱲᱩᱵ ᱠᱟᱱ ᱛᱟᱦᱮᱱᱟ ᱥᱮ ᱛᱟᱭᱚᱢ ᱠᱚ ᱪᱟᱞᱟᱣ ᱠᱟᱱᱟ? 17, 17 ᱠᱚ ᱞᱟᱦᱟ ᱜᱮ᱾ ᱞᱟᱦᱟ᱾ 17᱾ ᱛᱚ ᱟᱵᱚ ᱪᱮᱫ ᱤᱥᱩ ᱠᱚ ᱫᱚᱦᱚ ᱞᱮᱫᱟ ᱚᱸᱰᱮ? ᱡᱮ ᱚᱱᱟ ᱮᱨᱤᱭᱟ ᱨᱮᱱ ᱦᱚᱲ ᱠᱚ ᱩᱪᱪᱷᱮᱫ ᱮᱫ ᱠᱚᱣᱟ ᱱᱚᱝᱠᱟ᱾ ᱦᱮᱸ, ᱱᱚᱣᱟ ᱫᱚ ᱚᱱᱟ ᱠᱟᱛᱷᱟ ᱦᱩᱭᱩᱜ ᱠᱟᱱᱟ, ᱠᱟᱛᱷᱟ ᱱᱚᱰᱮ ᱜᱮ ᱵᱩᱡᱷᱟᱹᱣ ᱵᱮᱱ ᱢᱮᱱᱛᱮ᱾ ᱫᱩᱲᱩᱵ ᱨᱮᱭᱟᱜ ᱠᱟᱛᱷᱟ ᱨᱚᱲ ᱠᱟᱱᱟ, ᱫᱩᱲᱩᱵ᱾ ᱟᱹᱞᱤᱧ ᱢᱩᱪᱟᱹᱫ ᱦᱚᱪᱚ ᱟᱹᱞᱤᱧ᱾ ᱩᱪᱪᱷᱮᱫ ᱮᱫ ᱠᱚᱣᱟ ᱠᱚ, ᱢᱟᱱᱮ ᱩᱪᱪᱷᱮᱫ ᱮᱫ ᱠᱚᱣᱟ ᱠᱚ ᱮᱴᱟᱜ ᱠᱚ, ᱟᱵᱚ ᱵᱚ ᱯᱨᱚᱴᱮᱥᱴ ᱠᱮᱫ ᱠᱚᱣᱟ᱾ ᱢᱤᱰᱤᱭᱟ ᱨᱮ ᱞᱟᱹᱴᱩ ᱞᱟᱹᱴᱩ ᱨᱮ ᱪᱷᱟᱯᱟᱭᱮᱱᱟ ᱡᱮ ᱞᱚᱫᱷᱟᱵᱟᱲᱤ ᱟᱢᱵᱟᱲᱤ ᱚᱱᱟ ᱤᱥᱩ ᱨᱮ ᱥᱮᱸᱜᱮᱞ ᱚᱵᱷᱤᱡᱟᱱ ᱟᱡ ᱞᱤᱰᱤᱝ ᱮᱫ ᱠᱟᱱᱟ, ᱱᱮᱛᱨᱤᱛᱵ ᱮ ᱮᱢᱮᱫ ᱠᱟᱱᱟ, ᱛᱟᱠᱤ ᱚᱸᱰᱮᱱ ᱦᱚᱲ ᱱᱮᱭ ᱧᱟᱢ᱾ ᱟᱫᱚ ᱟᱨ ᱚᱠᱟ ᱞᱮᱠᱟ ᱯᱮ ᱢᱮᱱᱟ ᱥᱮᱸᱜᱮᱞ ᱚᱵᱷᱤᱡᱟᱱ ᱨᱮ ᱤᱱᱵᱷᱚᱞᱵᱷ ᱟᱹᱵᱤᱱ? ᱵᱟᱝ, ᱵᱟᱝ, ᱤᱱᱵᱷᱚᱞᱵᱷ ᱨᱮᱭᱟᱜ ᱠᱟᱛᱷᱟ ᱵᱟᱝ ᱨᱚᱲᱚᱜ ᱠᱟᱱᱟ᱾ ᱜᱨᱩᱯ ᱨᱮᱭᱟᱜ ᱠᱟᱛᱷᱟ᱾ ᱩᱪᱪᱷᱮᱫ ᱫᱚ ᱢᱟᱱᱮ ᱪᱮᱫ? ᱚᱞᱨᱮᱰᱤ ᱢᱮᱱᱟᱜ ᱠᱚᱣᱟ, ᱩᱱᱠᱩ ᱠᱚ ᱚᱪᱚᱜ ᱮᱫ ᱠᱚᱣᱟ᱾ ᱠᱟᱛᱷᱟ ᱫᱚ ᱱᱚᱣᱟ ᱨᱚᱲᱚᱜ ᱠᱟᱱᱟ᱾ ᱩᱪᱪᱷᱮᱫ ᱫᱚ ᱚᱱᱟᱜᱮ ᱢᱮᱱᱟᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱹᱰᱤ ᱵᱟᱭ ᱫᱚᱦᱚᱭ ᱦᱟᱯᱮ, ᱮᱭ ᱞᱚᱥᱟ ᱜᱚᱢᱠᱮ, ᱟᱸᱡᱚᱢ ᱢᱮ᱾ ᱱᱤᱭᱟᱹ ᱟᱵᱮᱱ ᱡᱟᱦᱟᱸ ᱛᱤᱱᱟᱹᱜ ᱵᱮᱱ ᱨᱚᱲ ᱥᱮᱴᱮᱨ, ᱠᱟᱛᱷᱟ ᱫᱚ ᱦᱩᱭᱩᱜ ᱠᱟᱱᱟ, ᱥᱟᱹᱨᱤ ᱠᱟᱛᱷᱟ ᱞᱟᱹᱭ ᱠᱟᱛᱮ ᱪᱮᱫ? ᱥᱟᱹᱨᱤ ᱠᱟᱛᱷᱟ ᱫᱚ ᱱᱚᱣᱟ ᱠᱟᱱᱟ, ᱟᱵᱚ ᱵᱚᱱ ᱜᱚᱲᱚ ᱟᱠᱟᱫ ᱠᱚᱣᱟ, ᱱᱚᱣᱟ ᱫᱚ ᱟᱞᱮ ᱵᱟᱞᱮ ᱟᱹᱞᱤᱧ ᱞᱤᱧ ᱞᱟᱹᱭ ᱢᱩᱪᱟᱹᱫ ᱠᱟᱜ ᱞᱮᱜᱮ ᱥᱮ᱾ ᱠᱟᱛᱷᱟ ᱫᱚ ᱦᱩᱭᱩᱜ ᱠᱟᱱᱟ, ᱟᱢ ᱟᱨ ᱤᱧ ᱟᱨ ᱫᱩᱨᱜᱟ ᱡᱩᱫᱤ ᱵᱟᱵᱚᱱ ᱯᱞᱮᱱᱤᱝ ᱠᱮᱭᱟ, ᱛᱟᱦᱞᱮ ᱚᱸᱰᱮ ᱩᱱᱠᱩ ᱦᱚᱲ ᱠᱚ ᱫᱩᱲᱩᱵ ᱫᱟᱲᱮ ᱠᱮᱭᱟ? ᱱᱚᱣᱟ ᱫᱩᱲᱩᱵ ᱫᱟᱲᱮ ᱠᱮᱭᱟ ᱥᱮ ᱵᱟᱠᱚ ᱫᱩᱲᱩᱵ ᱫᱟᱲᱮ ᱠᱮᱭᱟ, ᱱᱚᱣᱟ ᱫᱚ ᱟᱞᱟᱫᱟ ᱠᱟᱛᱷᱟ ᱠᱟᱱᱟ᱾ ᱵᱟᱝ, ᱟᱫᱚ ᱟᱵᱚ ᱵᱚᱱ ᱟᱸᱡᱚᱢ ᱵᱮᱱ, ᱟᱵᱮᱱ ᱱᱚᱣᱟ, ᱚᱱᱟ ᱩᱠᱩ ᱪᱩᱠᱩ ᱠᱟᱛᱷᱟ ᱫᱚ ᱟᱞᱟᱫᱟ ᱠᱟᱛᱷᱟ ᱠᱟᱱᱟ᱾ ᱟᱵᱚ ᱡᱩᱫᱤ ᱥᱤᱫᱽᱫᱷᱟᱱᱛᱚ ᱠᱟᱛᱮ ᱵᱚᱱ ᱫᱩᱲᱩᱵ ᱠᱮᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ, ᱛᱟᱦᱞᱮ ᱚᱱᱟ ᱥᱮᱸᱜᱮᱞ ᱚᱵᱷᱤᱡᱟᱱ ᱨᱮᱱᱟᱜ ᱥᱤᱫᱽᱫᱷᱟᱱᱛᱚ ᱦᱩᱭ ᱠᱚᱜᱼᱟ᱾ ᱠᱞᱤᱭᱟᱨ ᱠᱚᱜᱼᱟ᱾ ᱠᱞᱤᱭᱟᱨ ᱠᱚᱜᱼᱟ᱾ ᱠᱞᱤᱭᱟᱨ ᱠᱟᱴ ᱠᱚᱜᱼᱟ, ᱥᱮᱸᱜᱮᱞ ᱚᱵᱷᱤᱡᱟᱱ ᱠᱚ ᱫᱩᱲᱩᱵ ᱠᱟᱜ ᱠᱚᱣᱟ᱾ ᱥᱮᱸᱜᱮᱞ ᱚᱵᱷᱤᱡᱟᱱ ᱮ ᱜᱚᱲᱚ ᱟᱠᱟᱫ ᱠᱚᱣᱟ ᱟᱨ ᱜᱚᱲᱚ ᱨᱮ ᱢᱮᱱᱟᱭᱟ, ᱱᱚᱣᱟ ᱫᱚ ᱵᱟᱞᱮ ᱚᱥᱤᱠᱟᱹᱨ ᱫᱟ, ᱚᱠᱚᱭ ᱦᱚᱸ ᱵᱟᱠᱚ ᱚᱥᱤᱠᱟᱹᱨᱟ᱾ ᱜᱚᱡ ᱦᱚᱲᱮ ᱵᱟᱧᱪᱟᱣ ᱠᱮᱫᱮᱭᱟ ᱥᱮᱸᱜᱮᱞ ᱚᱵᱷᱤᱡᱟᱱ᱾ ᱚᱱᱟ ᱛᱮᱜᱮ ᱛᱚ ᱱᱤᱛᱚᱜ ᱦᱮᱸ, ᱱᱚᱣᱟ ᱠᱟᱛᱷᱟ ᱢᱮᱱᱚᱜ ᱠᱟᱱᱟ᱾ ᱛᱚ ᱢᱮᱱᱠᱷᱟᱱ ᱡᱟᱱᱟᱢ, ᱱᱚᱣᱟ ᱟᱯᱮ ᱟᱞᱚᱯᱮ ᱢᱮᱱᱟ ᱡᱮ ᱥᱮᱸᱜᱮᱞ ᱚᱵᱷᱤᱡᱟᱱ ᱮ ᱡᱟᱱᱟᱢ ᱟᱠᱟᱫ ᱠᱚᱣᱟ᱾ ᱡᱟᱱᱟᱢ ᱫᱚ ᱵᱟᱭ ᱡᱟᱱᱟᱢ ᱟᱠᱟᱫ ᱠᱚᱣᱟ, ᱡᱟᱱᱟᱢ ᱫᱚ ᱵᱟᱧᱪᱟᱣ ᱟᱠᱟᱫ ᱠᱚᱣᱟ᱾ ᱨᱩᱣᱟᱹ ᱡᱚᱠᱷᱚᱱ ᱵᱟᱧᱪᱟᱣ ᱟᱠᱟᱫ ᱠᱚᱣᱟ, ᱴᱷᱤᱠ᱾ ᱱᱚᱣᱟ ᱠᱟᱛᱷᱟ ᱡᱩᱠᱛᱤ, ᱱᱚᱣᱟ ᱠᱟᱛᱷᱟ ᱡᱩᱠᱛᱤ ᱠᱟᱛᱷᱟ ᱠᱟᱱᱟ᱾ ᱱᱚᱣᱟ ᱫᱚᱞᱤᱧ ᱥᱚᱢᱚᱨᱛᱷᱚᱱ ᱮᱫᱟ᱾ ᱥᱮᱸᱜᱮᱞ ᱮ ᱵᱟᱧᱪᱟᱣ ᱠᱟᱫᱮᱭᱟ᱾ ᱦᱮᱸ, ᱥᱮᱸᱜᱮᱞ ᱮ ᱵᱟᱧᱪᱟᱣ ᱠᱟᱫᱮᱭᱟ᱾ ᱵᱟᱧᱪᱟᱣ ᱢᱟᱱᱮ ᱛᱚ ᱵᱷᱟᱹᱭ ᱢᱮᱱᱟᱭᱟ᱾ ᱦᱳᱭ, ᱢᱮᱱᱟᱭᱟ᱾ ᱦᱳᱭ, ᱟᱨ ᱩᱱᱤ ᱡᱩᱫᱤ ᱵᱟᱭ ᱵᱟᱧᱪᱟᱣ ᱠᱮᱭᱟ, ᱮᱱᱠᱷᱟᱱ ᱛᱚᱵᱮ ᱵᱮᱱ ᱢᱮᱱᱟ ᱵᱟᱝ, ᱟᱹᱞᱤᱧ ᱜᱮᱞᱤᱧ ᱡᱟᱱᱟᱢ ᱠᱟᱫᱮᱭᱟ᱾ ᱛᱟᱦᱮᱸ ᱫᱟᱲᱮ ᱜᱮᱭᱟᱭ᱾ ᱡᱟᱱᱟᱢ ᱠᱟᱛᱷᱟ ᱫᱚ ᱟᱞᱟᱫᱟ ᱠᱟᱱᱟ᱾ ᱱᱤᱭᱟᱹ ᱫᱚ ᱩᱞᱴᱟᱹ ᱯᱟᱞᱴᱟ ᱵᱚᱱ ᱜᱟᱞᱢᱟᱨᱟᱜ ᱠᱟᱱᱟ᱾ ᱤᱧᱟᱹᱜ ᱫᱚ ᱥᱟᱯᱷᱟ ᱠᱟᱛᱷᱟ, ᱵᱩᱡᱷᱟᱹᱣ? ᱦᱮᱸ᱾ ᱟᱨᱮ ᱵᱷᱟᱹᱭ, ᱢᱤᱫ ᱦᱚᱲᱮ ᱜᱩᱡᱩᱜ ᱠᱟᱱᱟ, ᱤᱧ ᱩᱱᱤ ᱪᱟᱞᱟᱣ ᱠᱟᱛᱮ ᱨᱟᱱ ᱠᱮᱫᱮ, ᱵᱮᱥ ᱦᱚᱪᱚ ᱠᱮᱫᱮᱭᱟ, ᱢᱟᱱᱮ ᱛᱚᱧ ᱵᱟᱧᱪᱟᱣ ᱠᱮᱫᱮᱭᱟ᱾ ᱦᱮᱸ᱾ ᱥᱮ ᱪᱮᱫ? ᱦᱮᱸ᱾ ᱥᱮ ᱪᱮᱫ ᱫᱚᱧ ᱵᱟᱧᱪᱟᱣ ᱠᱮᱫᱮ ᱠᱟᱱᱟ? ᱥᱮ ᱪᱮᱫ ᱮᱢ ᱞᱟᱹᱭ ᱮᱫᱟ? ᱦᱮᱸ᱾ ᱛᱚᱵᱮ ᱥᱮ ᱤᱧ ᱫᱚ ᱵᱟᱵᱟᱣᱟᱹᱧᱟ᱾ ᱦᱮᱸ᱾ ᱟᱨ ᱠᱟᱪᱟᱭ ᱵᱟᱵᱟᱣᱟᱹᱧᱟ᱾ ᱵᱟᱭ ᱵᱟᱵᱟᱣᱟ, ᱦᱚᱯᱚᱱ ᱵᱟ ᱫᱚ ᱵᱟᱵᱟᱣᱟᱢᱟ᱾ ᱡᱟᱦᱟᱸ ᱜᱮ ᱦᱳᱭ᱾ ᱮᱱ ᱦᱚᱸᱛᱚ ᱵᱟᱵᱟᱣᱟᱹᱧᱟ, ᱥᱮ ᱪᱮᱫ? ᱟᱫᱚ ᱩᱱᱤ ᱛᱟᱨ ᱢᱟᱱᱮ ᱫᱚ ᱤᱧᱟᱹᱜ ᱵᱷᱩᱢᱤᱠᱟ ᱠᱟᱱᱟ᱾ ᱟᱥᱛᱮ ᱧᱚᱜ ᱨᱚᱲ ᱛᱟᱵᱚᱱ ᱢᱮ᱾ ᱦᱮᱸ, ᱛᱟᱨ ᱢᱟᱱᱮ ᱫᱚ ᱪᱮᱫ? ᱤᱧᱟᱹᱜ ᱵᱷᱩᱢᱤᱠᱟ ᱠᱟᱱ ᱜᱮᱭᱟ᱾ ᱱᱤᱭᱟᱹ ᱜᱮᱛᱚᱧ ᱢᱮᱱᱟ᱾ ᱪᱮᱫ ᱤᱧ ᱢᱮᱱᱟ? ᱦᱮᱸ, ᱪᱮᱫᱟᱜ ᱵᱟᱝ? ᱵᱟᱵᱟ ᱟᱨ ᱦᱚᱯᱚᱱ ᱵᱟ ᱯᱟᱥᱟᱯᱟᱥᱤ ᱜᱮ᱾ ᱵᱟᱵᱟ ᱠᱟᱱ ᱜᱮᱭᱟ᱾ ᱟᱫᱚ ᱛᱚᱵᱮ ᱚᱱᱟ ᱜᱮ ᱩᱱᱤ ᱵᱟᱝ ᱦᱤᱞᱳᱜ ᱥᱤᱸᱫᱩᱨ ᱥᱟᱠᱟᱢ ᱫᱚ ᱟᱛᱟᱝ ᱫᱟᱲᱮᱭᱟᱜ ᱜᱮᱭᱟ᱾ ᱚᱱᱟ ᱜᱤᱧ ᱢᱮᱱᱫᱟ, ᱛᱟᱨ ᱢᱟᱱᱮ ᱫᱚ ᱤᱧ ᱨᱮᱱ ᱜᱤᱫᱽᱨᱟᱹ ᱠᱟᱱ ᱜᱮᱭᱟ᱾ ᱛᱟᱦᱞᱮ ᱤᱧ ᱨᱮᱱ ᱜᱤᱫᱽᱨᱟᱹ ᱪᱮᱫᱟᱜ ᱤᱧ ᱜᱚᱡ ᱦᱚᱪᱚᱭᱮᱭᱟ? ᱦᱮᱸ, ᱱᱚᱣᱟ ᱯᱨᱚᱛᱷᱚᱢ ᱠᱚᱨᱛᱚᱵᱵᱚ᱾ ᱯᱨᱚᱛᱷᱚᱢ ᱠᱚᱨᱛᱚᱵᱵᱚ᱾ ᱪᱮᱫᱟᱜ ᱤᱧ ᱜᱚᱡ ᱦᱚᱪᱚᱭᱮᱭᱟ? ᱥᱟᱹᱨᱤ ᱠᱟᱛᱷᱟ᱾ ᱦᱮᱸ, ᱵᱟᱹᱧ ᱡᱟᱱᱟᱢ ᱟᱠᱟᱫᱮ ᱛᱮᱜᱮᱧ ᱵᱟᱹᱧ ᱜᱚᱡ, ᱵᱟᱹᱧ ᱡᱟᱱᱟᱢ ᱟᱠᱟᱫᱮ ᱛᱮᱜᱮᱧ ᱜᱚᱡ ᱦᱚᱪᱚᱭᱮᱭᱟ? ᱵᱟᱢ ᱡᱟᱱᱟᱢ ᱟᱠᱟᱫᱮ ᱫᱚ ᱟᱢ ᱫᱚ᱾ ᱵᱟᱢ ᱡᱟᱱᱟᱢ ᱠᱟᱛᱮ ᱨᱮᱦᱚᱸ ᱵᱟᱢ ᱜᱚᱡ ᱦᱚᱪᱚᱭᱮᱭᱟ᱾ ᱦᱳᱭ, ᱵᱟᱹᱧ ᱜᱚᱡ ᱦᱚᱪᱚᱭᱟ, ᱚᱱᱟ ᱞᱟᱹᱜᱤᱫ ᱛᱮᱜᱮ ᱛᱚ ᱤᱧᱟᱹᱜ ᱜᱟᱞᱢᱟᱨᱟᱣ᱾ ᱟᱫᱚ ᱚᱱᱟ ᱵᱮᱱ ᱞᱟᱹᱭ ᱞᱮ, ᱢᱤᱫ ᱨᱚᱠᱚᱢ ᱜᱟᱞᱢᱟᱨᱟᱣ ᱦᱩᱭ ᱠᱟᱱᱟ, ᱚᱱᱟ ᱵᱮᱱ ᱨᱚᱲ ᱧᱚᱜ, ᱚᱱᱟ ᱜᱮ ᱞᱟᱹᱭ ᱵᱮᱱ᱾ ᱦᱳᱭ, ᱜᱟᱞᱢᱟᱨᱟᱣ ᱦᱩᱭ ᱧᱚᱜ ᱟᱠᱟᱱᱟ᱾ ᱟᱫᱚ ᱜᱟᱞᱢᱟᱨᱟᱣ ᱫᱚ ᱱᱚᱝᱠᱟ ᱦᱩᱭ ᱟᱠᱟᱱᱟ ᱟᱵᱚ ᱠᱚ ᱛᱟᱞᱟᱨᱮ, ᱡᱮ ᱩᱱᱠᱩ ᱟᱯᱮ ᱠᱚ ᱡᱟᱦᱟᱸ ᱯᱮ ᱰᱤᱢᱟᱱᱰ ᱮᱫ ᱛᱟᱦᱮᱱᱚᱜᱼᱟ, ᱡᱮ ᱟᱵᱚ ᱡᱟᱦᱟᱸ ᱵᱚᱱ ᱰᱤᱢᱟᱱᱰ ᱮᱫ ᱛᱟᱦᱮᱱᱟ ᱩᱱ ᱥᱚᱢᱚᱭ, ᱡᱮ 50-50 ᱵᱚᱱ ᱦᱟᱛᱟᱣᱟ᱾ ᱚᱠᱚᱭ ᱰᱤᱢᱟᱱᱰ ᱠᱟᱜ 50? ᱚᱠᱚᱭ ᱰᱤᱢᱟᱱᱰ ᱠᱮᱫᱟ 50? ᱢᱤᱫ ᱫᱚᱢ ᱵᱚᱱ ᱜᱟᱞᱢᱟᱨᱟᱣ ᱠᱮᱫᱟ᱾ ᱚᱱᱟ ᱠᱟᱛᱷᱟ ᱜᱮᱛᱚ ᱞᱟᱜᱟᱜᱼᱟ, ᱚᱠᱚᱭ ᱰᱤᱢᱟᱱᱰ ᱠᱮᱫᱟ? ᱢᱤᱫ ᱫᱚᱢ ᱜᱟᱞᱢᱟᱨᱟᱣ ᱦᱩᱭᱱᱟ᱾ ᱠᱟᱛᱮ ᱞᱟᱵᱷ ᱵᱟᱝ ᱦᱩᱭᱩᱜᱼᱟ᱾ ᱦᱟᱯᱮ, ᱢᱤᱫ ᱫᱚᱢ ᱜᱟᱞᱢᱟᱨᱟᱣ ᱪᱮᱫᱟᱜ ᱵᱚᱱ ᱫᱚᱥᱟᱨᱟ? ᱢᱤᱫ ᱫᱚᱢ ᱜᱟᱞᱢᱟᱨᱟᱣ ᱦᱩᱭᱱᱟ 50-50, ᱴᱷᱤᱠ ᱜᱮᱭᱟ? ᱛᱚ ᱚᱱᱟ ᱜᱟᱞᱢᱟᱨᱟᱣ ᱨᱮ ᱵᱟᱝ ᱦᱩᱭ ᱞᱮᱱᱟ, ᱵᱟᱨ ᱫᱚᱢ ᱜᱟᱱ ᱜᱟᱞᱢᱟᱨᱟᱣ ᱦᱩᱭᱱᱟ᱾ ᱯᱚᱨᱮ ᱫᱚ ᱟᱨᱦᱚᱸ ᱪᱮᱫ ᱞᱮᱠᱟ ᱵᱚᱱ ᱦᱟᱛᱟᱣᱟ? ᱛᱟᱦᱞᱮ ᱥᱚᱨᱠᱟᱨᱟᱜ ᱡᱟᱦᱟᱸ ᱩᱱᱠᱩ ᱠᱳᱢᱯᱟᱱᱤᱭᱟᱜ ᱡᱟᱭᱜᱟ, ᱢᱩᱥᱞᱟᱹ ᱠᱚ ᱦᱟᱛᱟᱣᱟ, ᱵᱮᱥ ᱞᱮᱱ ᱡᱟᱭᱜᱟ, ᱵᱟᱹᱠᱤ ᱟᱵᱚ ᱵᱚᱱ ᱦᱟᱛᱟᱣᱟ᱾ ᱴᱷᱤᱠ ᱜᱮᱭᱟ, ᱱᱤᱭᱟᱹ ᱫᱚ ᱟᱵᱚ ᱠᱚ ᱛᱟᱞᱟ ᱨᱮ ᱵᱚᱱ ᱜᱟᱞᱢᱟᱨᱟᱣᱟ᱾ ᱱᱤᱭᱟᱹ ᱜᱮ ᱠᱟᱛᱷᱟ ᱦᱩᱭ ᱠᱟᱱᱟ᱾ ᱱᱤᱭᱟᱹ ᱜᱮ ᱠᱳᱢᱯᱟᱱᱤ ᱡᱟᱭᱜᱟ ᱩᱱᱠᱩ ᱠᱚ ᱦᱟᱛᱟᱣᱟ, ᱩᱱᱠᱩ ᱠᱚ ᱦᱟᱛᱟᱣᱟ᱾ ᱵᱮᱥ ᱡᱚᱢᱤ ᱟᱵᱚ ᱵᱚᱱ ᱵᱮᱥ ᱡᱚᱢᱤ ᱟᱵᱚ ᱵᱚᱱ ᱦᱟᱛᱟᱣᱟ᱾ ᱱᱤᱭᱟᱹ ᱜᱮ, ᱱᱤᱭᱟᱹ ᱜᱮ ᱜᱟᱞᱢᱟᱨᱟᱣ᱾ ᱩᱱᱠᱩᱣᱟᱜ ᱵᱚᱠᱛᱚᱵᱚ ᱦᱩᱭᱩᱜ ᱠᱟᱱᱟ, ᱩᱱᱠᱩᱣᱟᱜ ᱵᱚᱠᱛᱚᱵᱚ ᱛᱟᱦᱮᱸ ᱠᱟᱱᱟ ᱡᱮ ᱟᱞᱮ ᱱᱤᱭᱟᱹ ᱥᱚᱢᱯᱚᱛᱤ ᱞᱮ ᱠᱤᱨᱤᱧ ᱠᱮᱫᱟ, ᱯᱨᱟᱭ 8-9 ᱢᱟᱥ ᱜᱟᱱ ᱞᱮ ᱪᱟᱹᱞᱩ ᱠᱮᱫᱟ, ᱯᱟᱛᱟ ᱠᱚᱞᱮ ᱜᱚᱫ ᱠᱮᱫᱟ᱾ ᱩᱱ ᱥᱚᱢᱚᱭ ᱟᱞᱮ ᱢᱟᱲᱟᱝ ᱨᱮ ᱵᱟᱠᱚ ᱰᱤᱥᱴᱟᱨᱵ ᱞᱮᱫ ᱞᱮᱭᱟ᱾ ᱡᱚᱠᱷᱚᱱ ᱴᱟᱠᱟ ᱛᱮ ᱟᱞᱮ ᱞᱮ ᱠᱤᱨᱤᱧ ᱠᱮᱫᱟ, ᱵᱮᱥ ᱛᱮ ᱠᱤᱨᱤᱧ ᱟᱨ ᱨᱟᱭ ᱛᱮ ᱠᱤᱨᱤᱧ, ᱟᱞᱮ ᱴᱟᱠᱟ ᱛᱮᱞᱮ ᱠᱤᱨᱤᱧ ᱠᱮᱫᱟ, ᱯᱚᱨᱮ ᱟᱞᱮ ᱱᱩᱠᱩ ᱠᱚ ᱰᱤᱥᱴᱟᱨᱵ ᱠᱮᱫ ᱞᱮᱭᱟ᱾ ᱢᱟᱱᱮ ᱰᱤᱥᱴᱟᱨᱵ ᱱᱚᱜᱼᱚᱭ ᱠᱚ ᱫᱚᱠᱷᱚᱞ ᱠᱟᱫᱟ᱾ ᱫᱚᱠᱷᱚᱞ ᱵᱷᱤᱛᱤᱨ ᱨᱮ ᱨᱮᱦᱚᱸ ᱡᱮ ᱡᱟᱦᱟᱸ ᱛᱤᱱᱟᱹᱜ ᱚᱸᱰᱮ ᱠᱚ ᱫᱚᱠᱷᱚᱞ ᱠᱟᱫᱟ, ᱱᱩᱭ ᱠᱳᱢᱯᱟᱱᱤᱭᱟᱜ ᱡᱟᱭᱜᱟ ᱟᱨᱦᱚᱸ ᱚᱱᱮ ᱵᱚᱱ ᱧᱮᱞ ᱠᱮᱫ, ᱚᱸᱰᱮ ᱫᱚ ᱵᱟᱠᱚ ᱪᱟᱞᱟᱣ ᱫᱟᱲᱮᱭᱟᱫᱟ ᱩᱱᱤ ᱢᱟᱹᱞᱤᱠ ᱴᱷᱮᱡ ᱫᱚ᱾ ᱩᱱᱤ ᱢᱟᱹᱞᱤᱠ ᱫᱚ ᱱᱤᱛ ᱦᱚᱸ ᱟᱨᱟᱢ ᱥᱮ ᱪᱟ ᱵᱟᱜᱟᱱ, ᱪᱟ ᱠᱚ ᱜᱚᱫ ᱠᱟᱛᱮ ᱟᱹᱠᱷᱨᱤᱧ ᱫᱟ, ᱩᱱᱤ ᱫᱚ ᱪᱟᱥ ᱟᱵᱟᱫ ᱠᱟᱱᱟ᱾ ᱢᱮᱱᱠᱷᱟᱱ ᱟᱞᱮ ᱡᱟᱦᱟᱸ ᱞᱮ ᱠᱤᱨᱤᱧ ᱟᱠᱟᱫᱟ, ᱟᱞᱮ ᱡᱟᱦᱟᱸ ᱴᱷᱮᱡ ᱢᱮᱱᱟᱜ ᱞᱮᱭᱟ, ᱱᱚᱸᱰᱮ ᱫᱚ ᱟᱞᱮ ᱠᱚ ᱰᱤᱥᱴᱟᱨᱵ ᱫᱟ᱾ ᱢᱮᱱᱠᱷᱟᱱ ᱟᱞᱮ ᱢᱟ ᱴᱟᱠᱟ ᱛᱮᱞᱮ ᱦᱟᱛᱟᱣ ᱠᱟᱫᱟ, ᱚᱱᱟ ᱢᱟᱲᱟᱝ ᱨᱮ ᱪᱮᱫᱟᱜ ᱟᱠᱚ ᱠᱳᱢᱯᱟᱱᱤ ᱴᱷᱮᱡ ᱠᱷᱚᱱ ᱵᱟᱠᱚ, ᱢᱟᱱᱮ, ᱦᱟᱛᱟᱣ ᱞᱮᱫᱟ ᱥᱮ ᱪᱮᱫᱟᱜ ᱵᱟᱠᱚ ᱫᱚᱠᱷᱚᱞ ᱞᱮᱫᱟ? ᱠᱟᱨᱚᱱ ᱟᱞᱮ ᱴᱟᱠᱟ ᱞᱮ ᱯᱷᱟᱥᱟᱣ ᱴᱷᱤᱠ ᱠᱮᱫᱟ, ᱱᱚᱣᱟ ᱱᱩᱠᱩ ᱦᱚᱸᱠᱚ ᱵᱟᱰᱟᱭᱟ ᱡᱮ ᱡᱟᱦᱟᱸᱭ ᱠᱚ ᱫᱚᱠᱷᱚᱞ ᱟᱠᱟᱫ ᱛᱟᱞᱮᱭᱟ, ᱱᱩᱠᱩ ᱦᱚᱸᱠᱚ ᱵᱟᱰᱟᱭᱟ ᱴᱟᱠᱟ ᱯᱩᱭᱥᱟᱹ ᱡᱟᱦᱟᱸ ᱛᱤᱱᱟᱹᱜ ᱱᱩᱠᱩ ᱪᱟ ᱵᱟᱜᱟᱱ ᱨᱮᱠᱚ ᱛᱟᱦᱮᱸ ᱠᱟᱱᱟ ᱥᱨᱚᱢᱤᱠ, ᱱᱩᱠᱩ ᱦᱚᱸ ᱴᱟᱠᱟ ᱛᱮᱞᱮ ᱢᱮᱴᱟᱣ ᱟᱠᱟᱫ ᱠᱚᱣᱟ᱾ ᱢᱤᱫ ᱵᱟᱨ ᱟᱠᱚᱣᱟᱜ ᱵᱚᱠᱛᱚᱵᱚ, ᱢᱤᱫ ᱵᱟᱨ ᱴᱟᱠᱟ ᱛᱮᱞᱮ ᱢᱮᱴᱟᱣ ᱟᱠᱟᱫ ᱠᱚᱣᱟ, ᱠᱤᱪᱷᱩ ᱜᱟᱱ ᱟᱠᱚ ᱵᱟᱠᱚ ᱦᱟᱛᱟᱣ ᱟᱠᱟᱫᱼᱟ᱾ ᱟᱨ ᱩᱱᱠᱩ ᱠᱚ ᱟᱛᱮ ᱱᱚᱜᱼᱚᱭ ᱠᱚ ᱫᱚᱠᱷᱚᱞ ᱠᱮᱫ ᱛᱟᱞᱮᱭᱟ, ᱢᱮᱱᱠᱷᱟᱱ ᱟᱞᱮ ᱴᱟᱠᱟ ᱞᱮ ᱮᱢ ᱟᱠᱟᱫᱼᱟ᱾ ᱟᱞᱮ ᱞᱮ ᱠᱤᱨᱤᱧ ᱠᱟᱫᱟ, ᱱᱚᱝᱠᱟ ᱟᱞᱮ ᱠᱚ ᱮᱨᱤᱭᱟ ᱨᱮ ᱦᱩᱭᱩᱜ ᱠᱟᱱᱟ ᱠᱤᱨᱤᱧ ᱟᱹᱠᱷᱨᱤᱧ, ᱱᱚᱝᱠᱟ ᱟᱹᱰᱤ ᱜᱟᱱ ᱵᱟᱜᱟᱱ ᱢᱮᱱᱟᱜᱼᱟ, ᱠᱤᱨᱤᱧ ᱟᱹᱠᱷᱨᱤᱧ ᱪᱟᱞᱟᱜ ᱠᱟᱱᱟ᱾ ᱚᱱᱟ ᱦᱤᱥᱟᱹᱵ ᱛᱮ ᱟᱞᱮ ᱞᱮ ᱠᱤᱨᱤᱧ ᱟᱠᱟᱫᱟ᱾ ᱢᱮᱱᱠᱷᱟᱱ ᱱᱤᱛᱚᱜ ᱟᱞᱮ ᱱᱩᱠᱩ ᱠᱚ ᱰᱤᱥᱴᱟᱨᱵ ᱠᱟᱱᱟ᱾ ᱚᱱᱟ ᱞᱮᱠᱟᱛᱮ ᱱᱩᱠᱩ ᱫᱚ ᱟᱞᱮ, ᱢᱟᱱᱮ, ᱡᱟᱦᱟᱸ ᱠᱚ ᱠᱚᱠᱚᱭ ᱠᱟᱱᱟ ᱵᱮᱥ ᱞᱮᱱᱰ, ᱩᱱᱟᱹᱜ ᱫᱚ ᱟᱞᱮ ᱵᱟᱞᱮ ᱮᱢᱟ᱾ ᱟᱞᱮ ᱡᱟᱦᱟᱸ ᱞᱮ ᱢᱮᱱ ᱞᱮᱫᱟ ᱡᱮ 8 ᱮᱠᱚᱨ, 8 ᱮᱠᱚᱨ ᱡᱟᱦᱟᱸ ᱚᱲᱟᱜ ᱢᱟᱠᱚ, 8 ᱮᱠᱚᱨ ᱞᱮ ᱮᱢᱟᱣ ᱠᱚᱣᱟ᱾ ᱟᱨ ᱚᱱᱟ ᱨᱮᱠᱚ ᱚᱲᱟᱜᱟ, ᱡᱟᱦᱟᱸ ᱛᱤᱱᱟᱹᱜ ᱱᱩᱠᱩ ᱠᱚ ᱪᱟᱞᱟᱣ ᱟᱠᱟᱱᱟ᱾ ᱱᱤᱛᱚᱜ ᱞᱟᱦᱟ ᱫᱚᱠᱚ ᱢᱮᱱᱮᱫ ᱛᱟᱦᱮᱱᱟ ᱵᱟᱨᱦᱮ ᱨᱮᱱ ᱫᱚ ᱪᱮᱫ ᱠᱚ ᱢᱮᱛᱟᱜ ᱠᱟᱱᱟ, ᱪᱮᱫ ᱞᱮᱠᱟ ᱠᱚ ᱵᱩᱡᱷᱟᱹᱣ ᱠᱚᱣᱟ, ᱵᱟᱠᱚ ᱵᱩᱡᱷᱟᱹᱣ ᱠᱚᱣᱟ, ᱵᱟᱠᱚ ᱵᱟᱰᱟᱭᱟ᱾ ᱢᱮᱱᱠᱷᱟᱱ ᱡᱟᱦᱟᱸᱭ ᱱᱩᱠᱩ ᱥᱨᱚᱢᱤᱠ ᱠᱚ ᱛᱟᱦᱮᱸ ᱠᱟᱱᱟ, ᱩᱱᱠᱩ ᱥᱛᱷᱟᱱᱤᱭᱚ ᱠᱟᱱᱟ ᱠᱚ, ᱩᱱᱠᱩ ᱡᱟᱛᱮ ᱠᱚ ᱚᱸᱰᱮ ᱠᱚ ᱚᱲᱟᱜ ᱞᱟᱹᱜᱤᱫ ᱚᱱᱟ ᱡᱟᱭᱜᱟ ᱞᱮ ᱮᱢᱟ ᱠᱚᱣᱟ᱾ ᱚᱱᱟ ᱫᱚ ᱩᱱ ᱥᱚᱢᱚᱭ ᱨᱮᱱᱟᱜ ᱜᱚᱞᱯᱚ ᱛᱟᱦᱮᱸ ᱠᱟᱱᱟ ᱡᱮ 8 ᱮᱠᱚᱨ᱾ ᱚᱱᱟ ᱫᱚ ᱞᱚᱯᱥᱟ ᱦᱚᱸᱭ ᱵᱟᱰᱟᱭ ᱜᱮᱭᱟ ᱥᱮ ᱞᱚᱯᱥᱟ ᱦᱚᱸᱠᱚ ᱞᱟᱹᱭ ᱠᱟᱫᱟ᱾ ᱴᱷᱤᱠ ᱜᱮᱭᱟ? ᱟᱫᱚ ᱱᱤᱛᱚᱜ 8 ᱮᱠᱚᱨ, 8 ᱮᱠᱚᱨ ᱨᱮᱜᱮ ᱱᱚᱜᱼᱚᱭ ᱩᱱᱟᱹᱜ ᱫᱤᱱ ᱠᱷᱚᱱ ᱢᱮᱱᱟᱜᱼᱟ᱾ ᱟᱵᱟᱨ ᱯᱩᱱᱚᱨᱟᱭ ᱦᱚᱞᱟ ᱢᱟᱦᱫᱮᱨ ᱢᱤᱫᱴᱮᱡ ᱜᱟᱞᱢᱟᱨᱟᱣ ᱦᱩᱭᱱᱟ᱾ ᱜᱟᱞᱢᱟᱨᱟᱣ ᱠᱟᱛᱮ ᱱᱩᱠᱩ ᱴᱳᱴᱟᱞ ᱩᱱᱠᱩ ᱟᱠᱚ ᱠᱚ ᱢᱮᱱᱫᱟ, ᱟᱞᱮ ᱡᱳᱨ ᱠᱟᱛᱮ ᱟᱞᱮ 10 ᱮᱠᱚᱨ ᱞᱮ ᱧᱟᱢᱟ᱾ ᱢᱟᱱᱮ 2 ᱮᱠᱚᱨ ᱰᱷᱮᱨ ᱠᱟᱱᱟ᱾ ᱦᱮᱸ, 2 ᱮᱠᱚᱨ ᱰᱷᱮᱨ ᱠᱟᱱᱟ᱾ 10 ᱮᱠᱚᱨ ᱡᱚᱢᱤ ᱞᱮ ᱮᱢᱚᱜᱼᱟ᱾ ᱟᱨ ᱚᱱᱟ ᱥᱟᱞᱟᱜ ᱛᱮ 4 ᱮᱠᱚᱨ ᱡᱚᱢᱤ ᱫᱚ ᱥᱚᱝᱜᱚᱴᱷᱚᱱ ᱞᱮ ᱮᱢᱟ᱾ ᱴᱳᱴᱟᱞ 14 ᱮᱠᱚᱨ ᱡᱚᱢᱤ ᱩᱱᱠᱩ ᱠᱚ ᱮᱢᱚᱜᱼᱟ᱾ ᱱᱤᱭᱟᱹ ᱪᱷᱟᱲᱟ ᱩᱱᱠᱩ ᱟᱨ ᱪᱮᱫ ᱜᱮ ᱵᱟᱠᱚ ᱮᱢᱚᱜᱼᱟ᱾ ᱡᱩᱫᱤ ᱱᱤᱭᱟᱹᱛᱮ ᱨᱮᱵᱮᱱ ᱠᱷᱟᱡ ᱨᱮᱵᱮᱱ ᱯᱮ, ᱟᱨ ᱵᱟᱠᱷᱟᱱ ᱫᱚ ᱴᱷᱤᱠ᱾ ᱱᱚᱜᱼᱚ ᱱᱚᱝᱠᱟᱱᱟᱜ ᱠᱚᱱᱰᱤᱥᱚᱱ ᱨᱮ ᱦᱮᱱᱟᱜᱼᱟ᱾ ᱟᱫᱚ ᱢᱟ ᱱᱤᱛᱚᱜ ᱟᱯᱮ ᱢᱟᱱᱮ ᱟᱨ ᱵᱟᱝᱠᱷᱟᱡ ᱫᱚ, ᱢᱟᱱᱮ, ᱦᱮᱸ, ᱵᱩᱡᱷᱟᱹᱣ᱾ ᱱᱚᱣᱟ ᱫᱚ ᱢᱟᱱᱮ ᱢᱩᱪᱟᱹᱫ ᱠᱟᱛᱷᱟ᱾ ᱦᱮᱸ, ᱢᱩᱪᱟᱹᱫ᱾ ᱧᱟᱢ ᱟᱠᱟᱱᱟ᱾ ᱜᱟᱞᱢᱟᱨᱟᱣ ᱫᱚ ᱱᱚᱝᱠᱟ ᱠᱟᱱᱟ, ᱱᱩᱠᱩ ᱢᱩᱥᱞᱟᱹ ᱦᱟᱸᱜ ᱠᱚ ᱱᱚᱝᱠᱟᱱ ᱠᱟᱱᱟ, ᱟᱨ ᱢᱩᱥᱞᱟᱹᱣᱟᱜ ᱯᱞᱟᱱᱤᱝ ᱱᱚᱝᱠᱟ ᱠᱟᱱᱟ, ᱩᱱᱠᱩ ᱡᱚᱠᱷᱚᱱ ᱵᱤᱵᱷᱩᱛᱤ ᱜᱚᱢᱠᱮ ᱴᱷᱮᱱ ᱠᱚ ᱦᱤᱡᱩᱜ ᱠᱟᱱᱟ, ᱫᱚᱥᱟᱨ ᱦᱤᱞᱳᱜ ᱞᱤᱧ ᱴᱷᱮᱱ ᱠᱚ ᱪᱟᱞᱟᱜ ᱠᱟᱱᱟ᱾ ᱟᱵᱮᱱ ᱡᱚᱠᱷᱚᱱ ᱜᱟᱡᱚᱞ ᱠᱚ ᱪᱟᱞᱟᱜ ᱠᱟᱱᱟ, ᱫᱚᱥᱟᱨ ᱦᱤᱞᱳᱜ ᱞᱤᱧ ᱴᱷᱮᱱ ᱠᱚ ᱪᱟᱞᱟᱜ ᱠᱟᱱᱟ᱾ ᱵᱟᱝ ᱜᱟᱯᱟ ᱠᱚ ᱪᱟᱞᱟᱜᱼᱟ, ᱞᱟᱦᱟ ᱦᱤᱞᱳᱜ ᱞᱤᱧ ᱴᱷᱮᱱ ᱠᱚ ᱪᱟᱞᱟᱜ ᱠᱟᱱᱟ᱾ ᱱᱚᱝᱠᱟ ᱟᱹᱞᱤᱧ ᱴᱷᱮᱱ ᱠᱚ ᱨᱚᱲ ᱮᱫᱟ, ᱛᱟᱨᱯᱚᱨ ᱟᱵᱮᱱ ᱠᱚ ᱞᱟᱹᱭᱟᱫ ᱵᱮᱱᱟ, ᱱᱩᱱᱟᱹᱜ ᱞᱮ ᱢᱮᱛᱟᱣ ᱵᱮᱱᱟ᱾ ᱟᱵᱮᱱ ᱡᱮᱢᱚᱱ ᱩᱱᱠᱩ 10 ᱮᱠᱚᱨ ᱚᱸᱰᱮ ᱵᱟᱠᱷᱨᱟ ᱠᱚ ᱮᱢᱚᱜᱼᱟ, 5 ᱮᱠᱚᱨ ᱟᱵᱮᱱ ᱵᱟᱠᱷᱨᱟ ᱠᱚ ᱮᱢᱚᱜᱼᱟ᱾ ᱛᱟᱨᱯᱚᱨᱮ 30 ᱛᱟᱹᱨᱤᱠᱷ ᱵᱟᱠᱷᱨᱟ ᱜᱟᱯᱟ ᱜᱟᱡᱚᱞ ᱞᱮ ᱤᱫᱤ ᱦᱚᱴᱚ ᱠᱟᱜ ᱠᱟᱱᱟ᱾ ᱡᱚᱛᱚ ᱠᱟᱛᱷᱟ ᱩᱱᱠᱩ ᱪᱮᱛᱟᱱ ᱞᱟᱛᱟᱨ ᱠᱚ ᱠᱟᱛᱷᱟ ᱠᱚ ᱤᱭᱟᱹᱭᱮᱫᱟ᱾ ᱢᱩᱥᱞᱟᱹᱣᱟᱜ ᱠᱟᱛᱷᱟ ᱠᱟᱱᱟ ᱱᱚᱣᱟ, ᱥᱟᱞᱟ ᱫᱮᱝᱜᱮ ᱞᱮᱠᱤᱱ ᱠᱷᱟᱱᱮ ᱱᱟᱦᱤ ᱫᱮᱝᱜᱮ᱾ ᱢᱩᱥᱞᱟᱹᱣᱟᱜ ᱫᱚ ᱱᱚᱣᱟ ᱴᱟᱨᱜᱮᱴ ᱠᱟᱱᱟ᱾ ᱛᱤᱱᱟᱹᱜ ᱫᱷᱟᱣ ᱚᱸᱰᱮ ᱠᱚ ᱪᱟᱞᱟᱜ ᱠᱟᱱᱟ, ᱟᱞᱮ ᱥᱮᱱ ᱞᱮᱱᱟ ᱦᱚᱞᱟ, ᱱᱚᱜᱼᱚ ᱱᱩᱠᱩ ᱱᱩᱠᱩ ᱠᱚ ᱛᱟᱦᱮᱸ ᱠᱟᱱᱟ᱾ ᱵᱮᱥ, ᱟᱢ ᱥᱟᱞᱟ ᱵᱟᱢ ᱟᱸᱡᱚᱢ ᱫᱟ ᱠᱟᱛᱷᱟ, ᱱᱚᱜᱼᱚᱭ ᱦᱟᱸᱜ ᱧᱟᱢ ᱟᱢ ᱫᱚ᱾ ᱵᱮᱥ, ᱥᱟᱞᱟ ᱮᱭ, ᱵᱮᱥ, ᱚᱸᱰᱮ ᱠᱷᱚᱡ ᱥᱮᱱ ᱮᱱᱟ, ᱪᱮᱫ ᱜᱟᱞᱢᱟᱨᱟᱣ ᱦᱩᱭᱱᱟ? ᱱᱚᱝᱠᱟ ᱱᱚᱝᱠᱟ ᱦᱩᱭᱱᱟ, ᱥᱟᱞᱟ ᱵᱟᱢ ᱟᱸᱡᱚᱢ ᱫᱟ, ᱵᱟᱞᱴᱟ ᱠᱟᱥᱛᱤ᱾ ᱢᱟᱱᱮ ᱢᱩᱥᱞᱟᱹ ᱟᱵᱮᱱ ᱴᱷᱮᱡ ᱟᱵᱮᱱ ᱞᱮᱠᱟ, ᱟᱹᱞᱤᱧ ᱴᱷᱮᱡ ᱟᱹᱞᱤᱧ ᱞᱮᱠᱟ᱾ ᱥᱮᱱ ᱱᱟᱠᱚ, ᱠᱟᱡᱚᱞ ᱠᱟᱞᱠᱮ ᱡᱮᱛᱮ ᱵᱚᱞᱮᱪᱷᱮ, "তুই কি বলছিস? টাকা দেবো কি দেবো না? বল।" শালা বোকাচোদা, তোর টাকা তুই দিবি, আমাকে জিজ্ঞাসা করতে আসছিস? এই তো তোর কথা উল্টা সিধা। বল, দিলে কিন্তু তোর কিন্তু হাওয়া। দেখ, কালকে তোর 30 তারিখ প্রোগ্রাম আছে, মোহনদা যাচ্ছে কাজে। বল, টাকা কিন্তু দিতে হবে তোর প্রোগ্রামের জন্য। তুই কি বলিস, দিব কি দেবো না? শালা বোকাচোদা, তুই কি টাকা দিবি তুই কাজলে? আর জিজ্ঞাসা করতে আসছিস এখানে? আমাকে? ᱫᱮᱠ, ᱢᱩᱥᱞᱟᱹ ᱱᱩᱱᱟᱹᱜ ᱠᱚ ᱪᱟᱞᱟᱜ ᱠᱟᱱᱟ᱾ ᱢᱟᱱᱮ ᱟᱵᱚ ᱛᱟᱞᱟ ᱨᱮ ᱨᱟᱹᱯᱩᱫ ᱵᱚᱱ ᱞᱟᱹᱜᱤᱫ ᱟᱹᱰᱤ ᱞᱟᱹᱴᱩ ᱪᱚᱠᱨᱟᱱᱛᱚ ᱪᱟᱞᱟᱜ᱾ ᱱᱚᱣᱟ ᱠᱤᱱᱛᱩ ᱵᱤᱥᱟᱞ ᱵᱮᱯᱟᱨ᱾ ᱟᱹᱰᱤ ᱞᱟᱹᱴᱩ ᱵᱮᱯᱟᱨ ᱪᱟᱞᱟᱜ ᱠᱟᱱᱟ᱾ ᱟᱫᱚ ᱡᱟᱠ, ᱟᱵᱚ ᱫᱚ ᱚᱸᱰᱮ ᱵᱚᱱ ᱜᱩᱱᱟᱹᱱᱚᱜ ᱠᱟᱱᱟ ᱥᱮ ᱦᱟᱸᱰᱮ ᱠᱚ ᱡᱟᱦᱟᱸ ᱞᱮᱠᱟ ᱜᱮ ᱟᱵᱚᱣᱟᱜ ᱦᱚᱞᱮ ᱦᱚᱵᱮ, ᱦᱟᱸᱰᱮ ᱠᱚ ᱢᱮᱱᱫᱟ ᱪᱮᱛᱟᱱ ᱨᱮ ᱵᱟᱝ ᱦᱚᱞᱮ ᱦᱚᱵᱮ, ᱮᱭᱨᱚᱠᱚᱢ ᱱᱩᱠᱩ ᱢᱩᱥᱞᱟᱹ ᱢᱟᱱᱮ ᱟᱹᱰᱤ ᱞᱟᱹᱴᱩ ᱡᱟᱹᱥᱛᱤ ᱪᱟᱞᱟᱜ ᱠᱟᱱᱟ ᱥᱮ᱾ ᱱᱩᱠᱩ᱾ ᱴᱷᱤᱠ ᱜᱮᱭᱟ? ᱟᱫᱚ ᱟᱵᱚ ᱛᱤᱱᱟᱹᱜ ᱵᱚᱱ ᱵᱟᱲᱟᱭᱟ, ᱵᱚᱱ ᱵᱟᱲᱟᱭᱟ, ᱡᱮᱦᱮᱛᱩ ᱥᱮᱱ ᱦᱮᱡ ᱠᱟᱱᱟ ᱜᱩᱨᱩ ᱟᱹᱞᱤᱧ ᱴᱷᱮᱱ, ᱟᱹᱞᱤᱧ ᱴᱷᱮᱱ ᱯᱚᱨᱮ ᱦᱮᱡ ᱩᱰᱩᱠ ᱱᱟᱭ, ᱦᱮᱸ, ᱳᱠᱮ, ᱮᱨᱚᱠᱚᱢ ᱵᱚᱞᱮ ᱫᱤᱞᱟᱢ, ᱠᱤᱱᱛᱩ ᱮᱭ ᱨᱚᱠᱚᱢ ᱢᱟᱱᱮ ᱪᱟᱞ ᱪᱟᱞᱚᱱ᱾ ᱟᱹᱞᱤᱧ ᱞᱤᱧ ᱞᱟᱹᱭ ᱠᱟᱜ ᱠᱚ, ᱟᱢ ᱤᱪᱪᱷᱟ যা করবে রাজ্য করবে, আমি কিন্তু কিছু করতে পারবো না। কেন? রাজ্য অব্দি পার চলে গেছিস, এখন আর আমি কিছু করার নেই, আমারটা তোরা পার করেছিস। ᱟᱯᱮᱧ ᱯᱮ ᱯᱟᱨᱚᱢ ᱤᱫᱤ ᱠᱟᱫᱤᱧᱟ ᱮᱱᱟᱱ ᱨᱮ, ᱟᱫᱚ ᱟᱢ ᱮᱱᱟᱱ ᱵᱟᱢ ᱛᱟᱦᱮᱸ ᱠᱟᱱᱟ, ᱵᱟᱫᱽᱫᱷᱚ ᱠᱟᱛᱮ ᱞᱮ ᱪᱟᱞᱟᱣ ᱠᱟᱱᱟ᱾ ᱡᱟᱦᱟᱸ ᱞᱮᱠᱟ ᱠᱟᱛᱮᱢ ᱪᱟᱞᱟᱜ, ᱤᱧ ᱠᱟᱵᱟᱰᱤ ᱠᱟᱵᱟᱰᱤ ᱟᱢ ᱯᱟᱨᱚᱢ ᱠᱮᱫᱟ ᱚᱱᱟ᱾ ᱟᱨ ᱱᱤᱛᱚᱜ ᱫᱚ ᱱᱚᱰᱮ ᱵᱟᱹᱱᱩᱜᱼᱟ ᱟᱢᱟᱜ ᱥᱩᱱᱱᱚ ᱫᱚ᱾ ᱱᱚᱰᱮ ᱦᱮᱡ ᱠᱟᱛᱮ ᱞᱟᱵᱷ ᱵᱟᱹᱱᱩᱜᱼᱟ᱾ যা করবে প্রসাদ ওখানে ঠিকঠাক পূজা কর, আর কম সম করে জেলাতে দে, আর কিছু বাচ্চা খতম করিস না, সাব ডিভিশনালে দে। এই পূজাগুলো যদি তোদের ঠিকঠাক হয়, তাহলে হতে পারে, না হলে হবে না। তাহলে বল কি আছে, কি আছে, ঠিক আছে। পার্সোনাল করে তুই মোহনকে কিছু দিবি। ᱟᱪᱪᱷᱟ, ᱟᱪᱪᱷᱟ, ᱴᱷᱤᱠ ᱟᱪᱷᱮ ᱛᱟᱦᱞᱮ᱾ ᱵᱮᱥ, ᱮᱭ ᱩᱱᱠᱩ ᱠᱚ ᱫᱷᱩᱨᱟᱹᱣ ᱮᱱᱟ ᱴᱨᱮᱱᱴᱟ᱾ ᱚᱠᱟᱨᱮ ᱵᱟᱹᱵᱤᱱ ᱪᱟᱥᱚᱜᱼᱟ, ᱚᱠᱟᱨᱮ? ᱚᱱᱠᱟ ᱵᱟᱲᱟᱭ ᱫᱟᱠᱚ᱾ ᱟᱨ ᱟᱹᱞᱤᱧ ᱢᱮᱱ ᱠᱟᱜ ᱠᱚ, ᱫᱮᱠ, ᱪᱟ ᱵᱟᱜᱟᱱ ᱨᱮ ᱵᱟᱹᱧ ᱛᱟᱦᱮᱸ ᱠᱟᱱᱟ, ᱟᱨ ᱱᱤᱛ ᱦᱚᱸ ᱵᱟᱹᱱᱩᱧᱟ᱾ ᱛᱚᱵᱮ ᱫᱟᱞ ᱠᱚᱣᱟ, ᱚᱠᱚᱭ ᱠᱚ ᱛᱟᱦᱮᱱᱟ, ᱵᱟᱠᱚ ᱛᱟᱦᱮᱱᱟ, ᱞᱩᱯᱥᱟᱭ ᱛᱟᱦᱮᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱛᱟᱦᱮᱱ ᱥᱮ ᱵᱟᱭ ᱛᱟᱦᱮᱱᱟ, ᱫᱮᱠᱷᱟ ᱫᱚᱨᱠᱟᱨ ᱱᱟᱭ᱾ ᱠᱤᱱᱛᱩ ᱡᱩᱫᱤ ᱯᱮ ᱫᱟᱞ ᱠᱚᱣᱟ, ᱞᱩᱯᱥᱟᱭ ᱫᱚᱭ ᱪᱟᱞᱟᱜ ᱜᱮᱭᱟ᱾ ᱪᱮᱫᱟᱜ? ᱚᱸᱰᱮ ᱤᱧᱟᱹᱜ ᱫᱚ ᱡᱟᱱᱟᱢ ᱚᱲᱟᱜ ᱠᱟᱱᱟ, ᱤᱧ ᱵᱚᱭᱦᱟ ᱢᱮᱱᱟᱭᱟ ᱚᱸᱰᱮ᱾ ᱤᱧ ᱵᱟᱹᱧ ᱪᱟᱞᱟᱜᱼᱟ? ᱤᱧ ᱵᱚᱭᱦᱟ ᱢᱮᱱᱟᱭᱟ ᱚᱸᱰᱮ, ᱤᱧ ᱜᱚᱜᱚ ᱦᱚᱸᱭ ᱪᱟᱞᱟᱣ ᱠᱟᱱᱟ, ᱦᱚᱞᱟ ᱢᱟᱦᱫᱮᱨ ᱛᱟᱞᱟ ᱜᱚᱡᱚᱜᱼᱟᱭ, ᱟᱨ ᱩᱱᱤ ᱦᱚᱸᱭ ᱪᱟᱞᱟᱣ ᱠᱟᱱᱟ, ᱚᱸᱰᱮ ᱢᱮᱱᱟᱭᱟ᱾ ᱟᱨ ᱤᱧ ᱵᱟᱹᱧ ᱪᱟᱞᱟᱜᱼᱟ? ᱟᱨ ᱤᱧ ᱚᱸᱰᱮ ᱵᱟᱹᱧ ᱪᱟᱞᱟᱜᱼᱟ, ᱤᱧ ᱜᱚᱜᱚ ᱫᱟᱞᱮ, ᱤᱧ ᱵᱚᱭᱦᱟ ᱠᱚ ᱫᱟᱞᱮ, ᱵᱟᱹᱧ ᱪᱟᱞᱟᱜᱼᱟ? ᱤᱧ ᱫᱚᱧ ᱪᱟᱞᱟᱜ ᱜᱮᱭᱟ᱾ ᱛᱚᱵᱮ ᱟᱢ ᱛᱤᱱᱟᱹᱜ ᱫᱟᱢ ᱛᱟᱢ, ᱤᱧᱟᱹᱜ ᱫᱟᱢ ᱟᱯᱮ ᱫᱚ ᱵᱟᱯᱮ ᱮᱢ ᱫᱟᱲᱮᱭᱟᱜᱼᱟ᱾ ᱤᱧᱟᱹᱜ ᱫᱟᱢ ᱜᱮ ᱵᱟᱯᱮ ᱮᱢ ᱫᱟᱲᱮᱭᱟᱜᱼᱟ, ᱠᱟᱨᱚᱱ ᱩᱱᱟᱹᱜ ᱡᱤᱱᱫᱮᱜᱤ ᱨᱮᱦᱚᱸ ᱵᱟᱯᱮ ᱠᱟᱢᱟᱣ ᱫᱟᱲᱮᱭᱟᱜᱼᱟ, ᱟᱨ ᱱᱚᱣᱟ ᱯᱨᱤᱛᱷᱤᱵᱤ ᱯᱮ ᱮᱢ ᱪᱟᱵᱟ ᱨᱮᱦᱚᱸ ᱟᱨ ᱵᱟᱯᱮ ᱠᱤᱨᱤᱧ ᱫᱟᱲᱮᱭᱟᱜᱼᱟ᱾ ᱤᱧ ᱴᱷᱮᱱ ᱠᱤᱨᱤᱧ ᱠᱟᱛᱮ ᱞᱟᱵᱷ ᱵᱟᱹᱱᱩᱜᱼᱟ᱾ ᱡᱟᱭᱜᱟ ᱢᱚᱛᱚ ᱚᱠᱟ ᱨᱮᱯᱮ ᱥᱟᱵ ᱠᱟᱜᱼᱟ, ᱚᱸᱰᱮ ᱜᱮ ᱵᱟᱹᱞᱩ ᱫᱮᱭᱟ ᱫᱚᱨ, ᱟᱨ ᱳᱠᱷᱟᱱᱮ ᱛᱚᱨᱚᱡ ᱫᱮᱭᱟ ᱫᱚᱨ, ᱳᱠᱷᱟᱱᱮ ᱴᱷᱤᱠ ᱴᱷᱟᱠ ᱠᱚᱨᱮ ᱫᱚᱨ᱾ 14 ᱡᱟᱭᱜᱟ ᱫᱷᱩᱨᱤᱥ ᱱᱟ, ᱱᱟᱦᱞᱮ ᱥᱚᱵ ᱞᱚᱴᱚᱨ ᱯᱚᱴᱚᱨ ᱠᱚ ᱩᱰᱩᱠ ᱠᱟᱱᱟ᱾ ᱟᱹᱞᱤᱧ ᱞᱤᱧ ᱢᱮᱱ ᱠᱟᱜ ᱠᱚ, ᱢᱤᱫ ᱴᱷᱮᱡ ᱜᱮᱯᱮ ᱥᱟᱵ ᱠᱟᱜ ᱠᱚᱨᱮ, ᱚᱸᱰᱮ ᱜᱮ ᱥᱟᱵ ᱩᱨᱤᱡ ᱢᱮ᱾ 14 ᱴᱷᱮᱡ ᱮᱢ ᱪᱟᱞᱟᱜᱼᱟ, ᱵᱟᱹᱲᱤᱡ ᱮᱢ ᱯᱤᱲᱟᱹᱣ ᱠᱟᱜᱼᱟ᱾ ᱡᱮᱦᱮᱛᱩ ᱤᱧ ᱯᱮ ᱯᱟᱨᱚᱢ ᱤᱫᱤ ᱠᱟᱹᱫᱤᱧᱟ ᱱᱤᱛᱚᱜ, ᱤᱧ ᱩᱱᱠᱩ ᱪᱷᱩᱴ ᱠᱟᱛᱮ ᱵᱟᱹᱧ ᱠᱚᱨᱟᱣ ᱫᱟᱲᱮᱭᱟᱜᱼᱟ᱾ ᱛᱚ ᱦᱮᱡ ᱠᱟᱛᱮ ᱪᱮᱫ ᱞᱟᱵᱷ ᱦᱩᱭᱩᱜᱼᱟ? ᱠᱳᱱᱳ ᱞᱟᱵᱷ ᱵᱟᱝ ᱦᱩᱭᱩᱜᱼᱟ᱾ ᱚᱸᱰᱮ ᱜᱮ ᱠᱚᱨᱟᱣ ᱯᱮ, ᱮᱭ ᱦᱩᱭᱱᱟ ᱠᱟᱛᱷᱟ᱾ ᱛᱚ ᱡᱟᱠ, ᱚᱱᱟ ᱫᱚ ᱟᱹᱞᱤᱧ ᱚᱠᱟ ᱞᱮᱠᱟ ᱞᱤᱧ ᱢᱮᱱ ᱫᱟᱲᱮᱭᱟᱜᱼᱟ, ᱪᱮᱫ ᱠᱚ ᱦᱮᱡ ᱠᱟᱱᱟ, ᱛᱤᱨᱚᱠᱚᱢ ᱦᱮᱡ ᱠᱟᱱᱟ, ᱡᱚᱛᱚ ᱴᱷᱮᱱ ᱟᱹᱞᱤᱧ ᱫᱚᱠᱚ ᱞᱟᱹᱭ ᱦᱚᱴᱚ ᱠᱟᱜ ᱞᱤᱧᱟ᱾ ᱮᱠ᱾ ᱫᱩᱭ ᱱᱚᱢᱵᱚᱨ ᱫᱚ ᱦᱩᱭᱱᱟ, ᱟᱵᱚᱨᱮᱱ ᱡᱚᱠᱷᱚᱱ ᱟᱯᱮ ᱯᱮ ᱠᱩᱞ ᱠᱟᱹᱫᱤᱧᱟ ᱚᱲᱟᱜ, ᱟᱯᱮ ᱪᱮᱫ ᱯᱮ ᱪᱤᱠᱟ ᱠᱮᱫᱟ, ᱛᱤᱱᱟᱹᱜ ᱫᱷᱟᱹᱨᱤᱡ ᱯᱮ ᱪᱤᱠᱟ ᱠᱮᱫᱟ, ᱚᱱᱟ ᱫᱮᱱ ᱞᱟᱹᱭ ᱛᱟᱵᱚᱱ ᱯᱮ᱾ ᱟᱯᱮ ᱡᱮᱦᱮᱛᱩ ᱯᱮ ᱢᱮᱱ ᱠᱮᱫᱟ, ᱞᱩᱠᱥᱟ ᱩᱠᱩ ᱪᱩᱠᱩ ᱠᱟᱛᱮ ᱠᱟᱹᱢᱤ ᱨᱮᱭᱟᱜ ᱠᱳᱱᱳ ᱡᱚᱨᱩᱨ ᱵᱟᱹᱱᱩᱜᱼᱟ, ᱥᱟᱢᱟᱝ ᱨᱮ ᱠᱟᱹᱢᱤ ᱢᱮ᱾ ᱟᱢ ᱡᱩᱫᱤ ᱠᱳᱱᱳ ᱨᱚᱠᱚᱢ ᱡᱚᱢ ᱩᱠᱩ ᱠᱚ ᱡᱚᱢ ᱨᱮᱭᱟᱜ ᱠᱳᱱᱳ ᱩᱫᱽᱫᱮᱥᱥᱚ ᱡᱮᱦᱮᱛᱩ ᱵᱟᱹᱱᱩᱜᱼᱟ ᱱᱚᱰᱮ, ᱛᱟᱦᱞᱮ ᱟᱢ ᱪᱮᱫᱟᱜ ᱮᱢ ᱪᱩᱠᱩ ᱵᱟᱲᱟᱭ ᱠᱟᱱᱟ? ᱟᱢ ᱪᱟᱞᱟᱜ ᱢᱮ ᱥᱟᱢᱟᱝ ᱨᱮ᱾ ᱛᱟᱦᱞᱮ ᱟᱯᱮ ᱱᱤᱛᱚᱜ ᱡᱮᱞᱟ ᱥᱮ ᱨᱟᱡᱽᱡᱚ, ᱟᱯᱮ ᱠᱮᱱᱫᱨᱚ, ᱟᱯᱮ ᱛᱤᱱᱟᱹᱜ ᱫᱷᱟᱹᱨᱤᱡ ᱯᱮ ᱠᱟᱹᱢᱤ ᱠᱮᱫ ᱛᱟᱵᱚᱱᱟ ᱩᱱᱠᱩᱣᱟᱜ? ᱟᱯᱮ ᱛᱤᱱᱟᱹᱜ ᱫᱷᱟᱹᱨᱤᱡ ᱯᱮ ᱠᱟᱹᱢᱤ ᱥᱟᱹᱛ ᱠᱮᱫ ᱛᱟᱵᱚᱱᱟ? ᱱᱚᱣᱟ ᱡᱮᱦᱮᱛᱩ ᱨᱟᱡᱽᱡᱚ ᱨᱮ ᱵᱚᱱ ᱥᱤᱫᱽᱫᱷᱟᱱᱛᱚ ᱠᱮᱫᱟ, ᱟᱢ ᱚᱲᱟᱜ ᱪᱟᱞᱟᱜ ᱢᱮ᱾ ᱟᱨ ᱡᱮᱦᱮᱛᱩ ᱟᱵᱚ ᱱᱚᱰᱮ ᱠᱳᱱᱳ ᱨᱚᱠᱚᱢ ᱢᱚᱠᱥᱚᱫ ᱵᱟᱹᱱᱩᱜᱼᱟ ᱡᱮᱦᱮᱛᱩ ᱠᱟᱢᱟᱣ ᱨᱮᱭᱟᱜ, ᱛᱟᱦᱞᱮ ᱪᱩᱯᱪᱟᱯ ᱚᱲᱟᱜ ᱪᱟᱞᱟᱜ ᱢᱮ᱾ ᱟᱞᱮ ᱢᱩᱥᱞᱟᱹ ᱚᱸᱰᱮ ᱠᱚ ᱛᱷᱩᱵᱲᱟᱹᱭᱮᱫ ᱞᱮᱭᱟ, ᱱᱩᱠᱩ ᱧᱮᱞᱮ, ᱛᱟᱦᱞᱮ ᱱᱩᱠᱩ ᱧᱮᱞᱮ ᱚᱸᱰᱮ ᱠᱚ ᱪᱟᱞᱟᱜᱼᱟ, ᱛᱟᱦᱞᱮ ᱱᱚᱣᱟ ᱛᱷᱩᱵᱲᱟᱹ ᱡᱷᱟᱢᱮᱞᱟ ᱠᱷᱚᱱ ᱡᱚᱛᱚ ᱦᱚᱲ ᱵᱚᱱ ᱵᱟᱧᱪᱟᱜᱼᱟ᱾ ᱛᱟᱦᱞᱮ ᱟᱹᱞᱤᱧ ᱚᱲᱟᱜ ᱞᱤᱧ ᱪᱟᱞᱟᱣ ᱮᱱᱟ᱾ ᱱᱤᱛᱚᱜ ᱛᱟᱦᱞᱮ ᱟᱹᱞᱤᱧ ᱞᱤᱧ ᱞᱟᱹᱭ ᱠᱮᱫᱟ, ᱚᱲᱟᱜ ᱞᱤᱧ ᱪᱟᱞᱟᱣ ᱠᱷᱟᱱ ᱟᱹᱞᱤᱧ ᱛᱟᱦᱞᱮ ᱱᱚᱣᱟ ᱡᱟᱞᱤᱧ ᱠᱟᱹᱢᱤ, ᱵᱟᱹᱞᱤᱧ ᱠᱟᱹᱢᱤ ᱫᱟᱲᱮᱭᱟᱜᱼᱟ᱾ ᱛᱟᱦᱞᱮ ᱱᱚᱣᱟ ᱟᱯᱮ ᱱᱤᱛᱚᱜ ᱛᱤᱱᱟᱹᱜ ᱯᱮ ᱠᱟᱹᱢᱤ ᱠᱮᱫ ᱛᱟᱵᱚᱱᱟ, ᱚᱠᱟ ᱴᱷᱮᱱ ᱫᱷᱟᱹᱨᱤᱡ ᱯᱮ ᱤᱫᱤ ᱟᱠᱟᱫᱼᱟ, ᱮᱨᱯᱚᱨᱮ ᱜᱟᱹᱰᱤ ᱰᱷᱟᱝ ᱠᱟᱱᱟ ᱥᱮ ᱪᱟᱞᱟᱜ ᱠᱟᱱᱟ? ᱚᱠᱟᱴᱟᱜ ᱠᱟᱱᱟ? ᱱᱚᱜᱼᱚᱭ ᱡᱮ ᱱᱩᱠᱩ ᱡᱮ ᱵᱚᱱ ᱫᱩᱲᱩᱵ ᱟᱠᱟᱱ ᱠᱚ, ᱱᱩᱠᱩ ᱵᱚᱱ ᱜᱚᱲᱚ ᱟᱠᱚ ᱠᱟᱱ, ᱛᱚ ᱜᱚᱲᱚ ᱟᱠᱚ ᱠᱟᱱ ᱫᱚ ᱩᱱᱠᱩ ᱫᱚ ᱴᱤᱠᱟᱹᱣ ᱦᱚᱪᱚ ᱠᱚ ᱦᱩᱭᱩᱜᱼᱟ ᱛᱚ? ᱦᱳᱭ, ᱟᱫᱚ ᱚᱱᱟ ᱴᱤᱠᱟᱹᱣ ᱞᱟᱹᱜᱤᱫ ᱛᱤᱱᱟᱹᱜ ᱫᱷᱟᱹᱨᱤᱡ ᱯᱮ ᱤᱫᱤ ᱠᱮᱫ ᱛᱟᱵᱚᱱᱟ ᱨᱟᱡᱽᱡᱚ ᱨᱮ? ᱚᱱᱟ ᱞᱟᱹᱜᱤᱫ ᱛᱮ ᱚᱱᱟ ᱫᱚ ᱟᱞᱮ ᱛᱤᱱᱟᱹᱜ ᱥᱟᱺᱜᱤᱧ ᱞᱮ ᱤᱫᱤ ᱫᱟᱲᱮᱭᱟᱜᱼᱟ? ᱦᱮᱸ, ᱛᱤᱱᱟᱹᱜ ᱥᱟᱺᱜᱤᱧ ᱯᱮ ᱤᱫᱤ ᱫᱟᱲᱮᱭᱟᱜᱼᱟ? ᱚᱱᱟ ᱠᱷᱮᱛᱨᱮ ᱛᱤᱱᱟᱹᱜ ᱥᱟᱺᱜᱤᱧ ᱞᱮ ᱤᱫᱤ ᱫᱟᱲᱮᱭᱟᱜᱼᱟ, ᱚᱱᱟ ᱫᱚ ᱟᱞᱮ ᱵᱟᱞᱮ ᱤᱫᱤ ᱫᱟᱲᱮᱭᱟᱜᱼᱟ ᱛᱚ᱾ ᱟᱞᱮ ᱫᱚ ᱤᱫᱤ ᱨᱮᱱᱟᱜ ᱠᱷᱚᱢᱚᱛᱟ ᱫᱚ ᱵᱟᱹᱱᱩᱜᱼᱟ᱾ ᱪᱮᱫ ᱞᱮᱠᱟ ᱵᱟᱝ, ᱵᱟᱝ᱾ ᱦᱳᱭ, ᱡᱩᱫᱤ ᱵᱟᱯᱮ ᱤᱫᱤ ᱫᱟᱲᱮᱭᱟᱜ ᱠᱷᱟᱱ, ᱛᱟᱦᱞᱮ ᱟᱞᱮ, ᱤᱧ ᱱᱚᱣᱟ ᱫᱚ ᱞᱟᱹᱭ ᱨᱩᱣᱟᱹᱲ ᱦᱩᱭᱩᱜ ᱛᱟᱯᱮᱭᱟ ᱛᱚ, ᱡᱮ ᱜᱚᱢᱠᱮ, ᱟᱢᱟᱜ ᱚᱲᱟᱜ ᱞᱮ ᱠᱩᱞ ᱠᱮᱫ ᱢᱮ, ᱟᱢ ᱛᱤᱱᱟᱹᱜ ᱫᱤᱱᱮᱢ ᱠᱟᱹᱢᱤ ᱠᱮᱫᱟ, ᱦᱟᱸᱰᱮ ᱠᱷᱚᱱ ᱵᱟᱞᱮ ᱠᱟᱹᱢᱤ ᱠᱮᱫᱟ᱾ ᱪᱮᱫᱟᱜ ᱠᱟᱜᱚᱡᱽ ᱦᱚᱸ ᱥᱩᱠᱞᱟᱞ ᱮ ᱡᱤᱢᱢᱟᱹ ᱤᱫᱤᱭᱟ? ᱥᱩᱠᱞᱟᱞ ᱪᱮᱫ ᱮ ᱢᱮᱱ ᱠᱮᱫ ᱛᱟᱵᱚᱱᱟ? ᱡᱮ ᱱᱚᱣᱟ ᱫᱚ ᱥᱟᱞᱠᱷᱟᱱ ᱜᱚᱢᱠᱮ ᱜᱮ ᱵᱟᱰᱟᱭᱟ, ᱚᱱᱠᱟᱱ ᱠᱟᱛᱷᱟ ᱫᱚ ᱵᱟᱝ ᱠᱟᱱᱟ, ᱡᱚᱛᱚ ᱦᱚᱲ ᱵᱚᱱ ᱵᱟᱰᱟᱭᱟ᱾ ᱛᱟᱦᱞᱮ ᱠᱟᱜᱚᱡᱽ ᱵᱟᱨ ᱵᱟᱨ ᱠᱷᱚᱡᱚᱜ ᱠᱟᱱᱟ, ᱵᱟᱯᱮ ᱮᱢᱚᱜ ᱠᱟᱱᱟ᱾ ᱛᱚ ᱥᱤᱥᱴᱮᱢ ᱞᱮᱠᱟᱛᱮ ᱞᱮ ᱮᱢᱟ ᱫᱮᱭᱟ, ᱥᱟᱵ ᱰᱤᱵᱷᱤᱥᱚᱱᱟᱞ ᱡᱮᱞᱟ ᱵᱟᱝ ᱪᱟᱞᱟᱜ ᱠᱟᱱᱟ, ᱯᱟᱨᱥᱚᱱᱟᱞ ᱛᱮ ᱟᱨᱚ ᱠᱳᱞᱠᱟᱛᱟ ᱨᱮ ᱩᱱᱟᱹᱜ ᱥᱩᱠᱞᱟᱞ ᱞᱮ ᱮᱢᱟ ᱫᱮᱭᱟ ᱚᱱᱟ ᱠᱟᱜᱚᱡᱽ᱾ ᱛᱚᱵᱮ ᱩᱱᱠᱩ ᱦᱚᱲᱟᱜ ᱧᱩᱛᱩᱢ ᱨᱮ ᱡᱮᱢᱚᱱ ᱠᱟᱜᱚᱡᱽ ᱦᱩᱭᱩᱜ᱾ ᱟᱫᱚ ᱯᱟᱦᱴᱟ ᱫᱚ ᱚᱱᱟ ᱫᱚ ᱥᱟᱵ, ᱚᱱᱟ ᱫᱚ ᱦᱮᱸ᱾ ᱟᱯᱮ ᱚᱱᱟ ᱛᱤᱱ ᱫᱷᱟᱹᱨᱤᱡ ᱯᱮ ᱠᱟᱹᱢᱤ ᱠᱮᱫᱟ? ᱟᱯᱮ ᱱᱚᱣᱟ ᱵᱟᱯᱮ ᱞᱟᱹᱭ ᱞᱮᱠᱷᱟᱱ ᱪᱤᱠᱟᱹ ᱛᱮᱞᱮ ᱵᱩᱡᱷᱟᱹᱣᱟ? ᱞᱟᱸᱜᱟᱭᱮᱱᱟ ᱯᱮ? ᱞᱟᱸᱜᱟᱭᱮᱱᱟ ᱯᱮ ᱥᱮ ᱵᱟᱯᱮ ᱴᱷᱮᱞᱟᱣ ᱟᱠᱟᱫ ᱜᱟᱹᱰᱤ? ᱦᱮᱸ ᱪᱮ? ᱚᱱᱟ ᱵᱚᱱ ᱧᱮᱞᱟ, ᱵᱟᱵᱚᱱ ᱫᱟᱲᱮᱭᱟᱜ ᱠᱷᱟᱱ ᱫᱚᱵᱚᱱ ᱵᱷᱟᱜᱟᱜᱼᱟ᱾ ᱥᱮ ᱪᱮᱫ ᱪᱤᱠᱟᱹᱭ ᱦᱩᱭᱩᱜᱼᱟ? ᱪᱮᱫ ᱪᱤᱠᱟᱹᱭ ᱦᱩᱭᱩᱜᱼᱟ? ᱧᱮᱞ ᱟᱵᱚᱱ ᱡᱚᱛᱚ ᱦᱚᱲ ᱵᱮᱵᱚᱥᱛᱷᱟ ᱦᱟᱛᱟᱣ ᱦᱩᱭᱩᱜᱼᱟ᱾ ᱨᱮᱡᱤᱥᱴᱟᱨᱚᱜ ᱠᱟᱱᱟ ᱥᱮ ᱵᱟᱝ? ᱯᱟᱹᱴᱩᱵᱟ ᱥᱮ ᱞᱟ ᱦᱚᱨᱟ ᱦᱩᱭᱩᱜᱼᱟ ᱡᱟᱦᱟᱱᱟᱜ᱾ ᱦᱮᱸ ᱜᱚᱢᱠᱮ, ᱟᱵᱮᱱ ᱪᱮᱫ ᱠᱚᱪᱚ ᱵᱮᱱ ᱚᱞ ᱠᱟᱫᱟ? ᱚᱱᱟᱴᱟᱜ ᱨᱩᱢ ᱨᱮᱱᱟᱜ ᱪᱷᱚᱵᱤ᱾ ᱢᱟᱥᱮ ᱞᱟᱹᱭ ᱵᱮᱱ᱾ ᱩᱱᱤ ᱢᱟ ᱵᱟᱭ ᱦᱮᱡ ᱞᱮᱱ ᱛᱤᱧ ᱢᱟ᱾ ᱚᱠᱚᱭᱴᱟᱜ ᱵᱟᱭ ᱦᱮᱡ ᱞᱮᱱᱟ? ᱚᱠᱚᱭ ᱵᱟᱭ ᱦᱮᱡ ᱞᱮᱱᱟ? ᱩᱱᱠᱤᱱ ᱵᱟᱨ ᱦᱚᱲ ᱠᱤᱱ ᱨᱚᱲ ᱡᱚᱝ ᱠᱟᱱ ᱛᱟᱦᱮᱸᱫ᱾ ᱚᱠᱟ ᱠᱤᱱ? ᱜᱚᱱᱮᱥ ᱜᱚᱢᱠᱮ ᱟᱨ ᱤᱭᱟᱹ᱾ ᱜᱚᱱᱮᱥ, ᱦᱮᱸ᱾ ᱜᱚᱱᱮᱥ ᱜᱚᱢᱠᱮ ᱟᱨ ᱢᱤᱫᱴᱮᱱ ᱛᱤᱱ ᱛᱟᱦᱮᱸ ᱠᱟᱱᱟ᱾ ᱵᱳᱭᱫᱚᱱᱟᱛᱷ ᱥᱚᱨᱮᱱ᱾ ᱩᱱᱠᱤᱱ ᱵᱟᱨ ᱦᱚᱲ ᱠᱤᱱ ᱠᱷᱚᱵᱚᱨ ᱠᱤᱱ ᱧᱟᱢ ᱟᱨ ᱱᱩᱭᱴᱟᱜ ᱢᱟᱨᱟᱝ ᱜᱚᱢᱠᱮ ᱦᱚᱸ ᱵᱟᱭ ᱨᱚᱲᱮᱫ ᱛᱟᱵᱚᱱᱟ, ᱮᱠᱫᱚᱢ ᱥᱟᱭᱞᱮᱱᱴ ᱞᱮᱱ ᱠᱷᱟᱱ ᱫᱚ᱾ ᱡᱚᱛᱚ ᱦᱚᱲ ᱨᱚᱲ ᱞᱮᱠᱷᱟᱡ ᱫᱚ ᱦᱮᱸ, ᱚᱠᱚᱭ ᱟᱫᱚ ᱮᱸᱰᱮ ᱢᱟ ᱰᱷᱟᱠᱮᱫ ᱟᱠᱟᱱ ᱜᱮ ᱞᱮᱠᱟ ᱵᱩᱡᱷᱟᱹᱜ ᱠᱟᱱᱟ᱾ ᱵᱟᱝ, ᱠᱟᱛᱷᱟ ᱫᱚ ᱚᱱᱟ ᱫᱚ ᱵᱟᱝ ᱠᱟᱱᱟ᱾ ᱢᱟᱱᱮ, ᱡᱮᱦᱮᱛᱩ ᱦᱚᱲᱟᱜ ᱠᱟᱹᱢᱤ ᱫᱟᱭᱤᱛᱛᱚ ᱛᱟᱦᱮᱸ ᱠᱟᱱᱟ, ᱟᱯᱱᱟᱨᱟᱜ ᱠᱟᱹᱢᱤ ᱛᱤᱱᱟᱹᱜ ᱫᱷᱟᱹᱨᱤᱡ ᱩᱠᱩ ᱪᱩᱠᱩ ᱠᱟᱛᱮ ᱠᱟᱹᱢᱤ ᱠᱮᱫᱟ᱾ ᱛᱟᱨᱯᱚᱨᱮ ᱤᱧ ᱡᱚᱠᱷᱚᱱ ᱚᱸᱰᱮ ᱠᱷᱚᱱ ᱯᱮ ᱠᱩᱞ ᱠᱟᱹᱫᱤᱧᱟ, ᱟᱢ ᱚᱲᱟᱜ ᱠᱟᱹᱢᱤᱭᱟ, ᱪᱟᱞᱟᱜ ᱢᱮ ᱚᱲᱟᱜ᱾ ᱮᱨᱯᱚᱨᱮ ᱡᱟᱦᱟᱱᱟᱜ ᱠᱟᱹᱢᱤᱭᱮᱱᱟ ᱥᱮ ᱵᱟᱝ ᱠᱟᱹᱢᱤ ᱠᱟᱱᱟ? ᱱᱚᱰᱮ ᱢᱟ ᱪᱮᱫ ᱞᱮᱠᱟ ᱵᱩᱡᱷᱟᱹᱣ ᱮᱱᱟ, ᱟᱵᱚ ᱛᱟᱞᱟᱨᱮ ᱠᱟᱛᱷᱟ ᱡᱩᱨᱤ ᱜᱮ ᱢᱟ ᱵᱟᱹᱱᱩᱜ ᱞᱮᱠᱟ ᱧᱟᱢ ᱜᱮ ᱵᱩᱡᱷᱟᱹᱣ ᱠᱮᱫᱟ᱾ ᱟᱵᱮᱱ ᱡᱮᱴᱟ ᱵᱮᱭᱟᱱ ᱵᱮᱱ ᱮᱢ ᱮᱫᱟ, ᱱᱚᱛᱮ ᱠᱷᱚᱱ ᱡᱮᱴᱟ ᱵᱮᱭᱟᱱ ᱮ ᱮᱢ ᱮᱫᱟ᱾ ᱵᱟᱝ, ᱱᱚᱣᱟ ᱡᱟᱦᱟᱸ ᱠᱚᱨᱟᱣ ᱞᱮᱱᱟ, ᱚᱱᱟ ᱫᱚ ᱟᱵᱚ ᱥᱤᱫᱽᱫᱷᱟᱱᱛᱚ ᱠᱟᱛᱮ ᱤᱧ ᱫᱚᱯᱮ ᱠᱩᱞ ᱠᱟᱫᱤᱧᱟ ᱥᱮ? ᱵᱟᱝ, ᱜᱚᱢᱠᱮ ᱢᱟᱭ ᱞᱟᱹᱭ ᱠᱮᱫ, ᱢᱳᱦᱚᱱ ᱜᱚᱢᱠᱮ, ᱡᱮ ᱟᱨ ᱪᱮᱫ ᱦᱚᱸ ᱵᱟᱝ ᱪᱤᱠᱟᱣ ᱠᱟᱱᱟ᱾